ᱤᱧ ᱨᱚᱲᱟ ᱟᱨ ᱟᱯᱮ ᱟᱸᱡᱚᱢ ᱛᱟᱵᱚᱱ ᱯᱮ᱾ ᱦᱟᱞᱮᱞᱩᱭᱟ᱾ ᱵᱟᱭᱵᱮᱞ ᱪᱮᱫ ᱮ ᱢᱮᱱᱫᱟ, ᱫᱮᱞᱟ ᱚᱱᱟ ᱠᱟᱛᱷᱟ ᱨᱮᱵᱚᱱ ᱪᱟᱞᱟᱜᱼᱟ᱾ ᱤᱥᱚᱨᱟᱜ ᱠᱟᱛᱷᱟ ᱟᱹᱰᱤ ᱠᱚᱢ ᱥᱚᱢᱚᱭ ᱨᱮ ᱟᱞᱚᱯᱮ ᱪᱤᱱᱛᱟᱹᱭᱟ, ᱪᱮᱛᱟᱱ ᱥᱮᱫ ᱟᱞᱚᱯᱮ ᱠᱚᱭᱚᱜᱟ᱾ ᱪᱮᱛᱟᱱ ᱥᱮᱫ ᱪᱮᱫᱟᱜ ᱟᱞᱚᱯᱮ ᱠᱚᱭᱚᱜᱟ? ᱪᱮᱫᱟᱜ ᱥᱮ ᱤᱧ ᱵᱩᱡᱽ ᱮᱫᱟ, ᱟᱯᱮ ᱯᱮ ᱢᱚᱱᱮᱭᱮᱫᱼᱟ, ᱚᱱᱠᱟ ᱯᱮ ᱵᱷᱟᱹᱵᱤᱭᱮᱫᱼᱟ, ᱨᱤᱢᱤᱞ ᱦᱤᱡᱩᱜ ᱠᱟᱱᱟ, ᱫᱟᱜ ᱦᱤᱡᱩᱜ ᱠᱟᱱᱟ᱾ ᱛᱤᱱ ᱫᱷᱟᱹᱵᱤᱡ ᱟᱵᱚᱣᱟᱜ ᱢᱤᱴᱤᱝ ᱪᱟᱹᱞᱩᱜᱼᱟ, ᱫᱟᱜ ᱵᱟᱭ ᱦᱤᱡᱩᱜᱼᱟ᱾ ᱦᱟᱞᱮᱞᱩᱭᱟ᱾ ᱦᱟᱞᱮᱞᱩᱭᱟ᱾ ᱵᱟᱭ ᱦᱤᱡᱩᱜᱼᱟ᱾ ᱪᱮᱫᱟᱜ ᱵᱟᱭ ᱦᱤᱡᱩᱜᱼᱟ? ᱪᱮᱫᱟᱜ ᱥᱮ ᱟᱵᱚ ᱫᱚ ᱡᱤᱣᱤᱫ ᱤᱥᱚᱨ ᱵᱚᱱ ᱥᱮᱵᱟᱣᱟᱭ ᱠᱟᱱᱟ᱾ ᱦᱟᱞᱮᱞᱩᱭᱟ᱾ ᱱᱚᱣᱟ ᱟᱵᱚ ᱥᱟᱱᱟᱢᱟᱜ ᱯᱟᱹᱛᱭᱟᱹᱣ ᱢᱮᱱᱟᱜ ᱛᱟᱵᱚᱱᱟ᱾ ᱦᱮᱸ, ᱫᱟᱜ ᱵᱟᱝ ᱦᱤᱡᱩᱜᱼᱟ, ᱛᱤᱱ ᱦᱚᱲ ᱯᱮ ᱯᱟᱹᱛᱭᱟᱹᱜ ᱠᱟᱱᱟ? ᱵᱟᱝ ᱦᱤᱡᱩᱜᱼᱟ? ᱵᱟᱝ᱾ ᱞᱟᱹᱭ ᱯᱮ, ᱦᱚᱭ ᱫᱟᱜ ᱵᱟᱝ ᱦᱤᱡᱩᱜᱼᱟ᱾ ᱦᱚᱭ ᱫᱟᱜ ᱵᱟᱝ ᱦᱤᱡᱩᱜᱼᱟ᱾ ᱦᱟᱞᱮᱞᱩᱭᱟ᱾ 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 ᱡᱤᱥᱩ ᱧᱩᱛᱩᱢ ᱛᱮᱞᱮ ᱢᱮᱱᱫᱟ᱾ ᱡᱤᱥᱩ ᱧᱩᱛᱩᱢ ᱛᱮᱞᱮ ᱢᱮᱱᱫᱟ᱾ ᱟᱢᱮᱱ᱾ ᱟᱢᱮᱱ᱾ ᱟᱵᱚ ᱫᱚ ᱵᱤᱥᱥᱟᱹᱥᱤ ᱠᱟᱱᱟ ᱵᱚᱱ ᱡᱤᱣᱤᱫ ᱤᱥᱚᱨ᱾ ᱡᱤᱥᱩᱭ ᱢᱮᱱ ᱠᱮᱫᱟ, ᱡᱩᱫᱤ ᱟᱢᱟᱜ ᱯᱟᱹᱛᱭᱟᱹᱣ ᱢᱮᱱᱟᱜ ᱛᱟᱢᱟ, ᱤᱥᱚᱨ ᱨᱮ ᱯᱟᱹᱛᱭᱟᱹᱜ ᱢᱮ᱾ ᱢᱟᱨᱠ 11 ᱦᱟᱹᱴᱤᱧ ᱨᱮᱭᱟᱜ 22, 23, 24 ᱠᱟᱹᱞᱤ ᱱᱟᱥᱮᱱᱟᱜ ᱵᱚᱱ ᱯᱟᱲᱦᱟᱣᱟ ᱞᱚᱜᱚᱱ ᱛᱮ᱾ ᱟᱨ ᱱᱚᱝᱠᱟ ᱡᱟᱦᱟᱱᱟᱜ ᱢᱤᱫᱴᱮᱱ ᱛᱷᱤᱢ ᱤᱫᱤ ᱠᱟᱛᱮ ᱫᱚ ᱵᱟᱹᱧ ᱨᱚᱲᱟ, ᱢᱮᱱᱠᱷᱟᱱ ᱟᱵᱚᱣᱟᱜ ᱫᱚᱨᱠᱟᱨ ᱞᱮᱠᱟ ᱠᱤᱪᱷᱩ ᱤᱢᱯᱚᱨᱴᱮᱱᱴ ᱠᱟᱛᱷᱟ ᱠᱚᱧ ᱞᱟᱹᱭ ᱛᱟᱵᱚᱱᱟ᱾ ᱟᱨ ᱚᱱᱟᱛᱮ ᱟᱹᱰᱤ ᱫᱷᱮᱭᱟᱱ ᱟᱛᱮ ᱵᱚᱱ ᱟᱸᱡᱚᱢᱟ᱾ ᱢᱟᱨᱠ ᱮ ᱚᱞ ᱟᱠᱟᱫ ᱵᱷᱟᱹᱜᱤ ᱥᱚᱝᱵᱟᱫ 11 ᱦᱟᱹᱴᱤᱧ ᱨᱮᱭᱟᱜ 22, 23, 24 ᱠᱟᱹᱞᱤ ᱵᱚᱱ ᱯᱟᱲᱦᱟᱣᱟ᱾ ᱱᱟᱥᱮᱱᱟᱜ ᱵᱚᱱ ᱯᱟᱲᱦᱟᱣᱟ ᱩᱲᱤᱭᱟᱹ ᱛᱮ᱾ ମୁଁ ତୁମ୍ଭମାନଙ୍କୁ ସତ୍ୟ କହୁଅଛି, ଯେ କେହି ଏହି ପର୍ବତକୁ ଉଠି ସମୁଦ୍ରରେ ଯା ପଡ଼ ବୋଲି କହିବ, ଆଉ ଆପଣା ହୃଦୟରେ ସନ୍ଦେହ ନ କରି ଯାହା କହୁଅଛି ତାହା ଘଟିବ ବୋଲି ବିଶ୍ୱାସ କରିବ, ତା ନିମନ୍ତେ ତାହା ଘଟିବ। ଅତଏବ ମୁଁ ତୁମ୍ଭମାନଙ୍କୁ କହୁଅଛି, ତୁମ୍ଭେମାନେ ଯାହା ଯାହା ପୃଥିବୀରେ ପ୍ରାର୍ଥନା କର ଓ ମାଗ, ସେସବୁ ପାଇଅଛ ବୋଲି ବିଶ୍ୱାସ କର, ସେଥିରେ ସେହି ସବୁ ପାଇବ। ଅତଏବ ମୁଁ ତୁମ୍ଭମାନଙ୍କୁ କହୁଅଛି, ତୁମ୍ଭେମାନେ ଯାହା ଯାହା ପ୍ରାର୍ଥନା କର ଓ ମାଗ, ସେହି ସବୁ ପାଇଅଛ ବୋଲି ବିଶ୍ୱାସ କର। ᱦᱚᱸ, 22 ᱠᱟᱱᱟ᱾ 24 ᱠᱟᱱᱟ᱾ 22 ᱵᱟ? ଯୀଶୁ ସେମାନଙ୍କୁ ଉତ୍ତର ଦେଲେ, ଈଶ୍ୱରଙ୍କଠାରେ ବିଶ୍ୱାସ ରଖ। ᱟᱢᱮᱱ᱾ ᱟᱢᱮᱱ᱾ ᱦᱟᱞᱮᱞᱩᱭᱟ᱾ ᱦᱟᱞᱮᱞᱩᱭᱟ᱾ ଈଶ୍ୱରଙ୍କଠାରେ ବିଶ୍ୱାସ ରଖ। ᱤᱥᱚᱨ ᱨᱮ ᱯᱟᱹᱛᱭᱟᱹᱜ ᱯᱮ᱾ ᱟᱨ ᱢᱤᱫ ᱡᱟᱭᱜᱟ ᱡᱤᱥᱩᱭ ᱢᱮᱱᱫᱟ, ᱤᱥᱚᱨ ᱨᱮ ᱯᱟᱹᱛᱭᱟᱹᱜ ᱯᱮ ᱟᱨ ᱤᱧ ᱨᱮᱦᱚᱸ ᱯᱟᱹᱛᱭᱟᱹᱜ ᱯᱮ᱾ ᱟᱨ ᱢᱤᱫ ᱡᱟᱭᱜᱟ ᱡᱤᱥᱩᱭ ᱢᱮᱱᱫᱟ, ᱥᱩᱥᱚᱢᱟᱪᱟᱨ ᱨᱮ ᱯᱟᱹᱛᱭᱟᱹᱜ ᱯᱮ᱾ ᱦᱟᱞᱮᱞᱩᱭᱟ᱾ ᱵᱷᱟᱜᱮ ᱥᱚᱝᱵᱟᱫ ᱨᱮ ᱯᱟᱹᱛᱭᱟᱹᱜ ᱯᱮ᱾ ᱵᱷᱟᱜᱮ ᱥᱚᱝᱵᱟᱫ ᱫᱚ ᱪᱮᱫ ᱠᱟᱱᱟ? ᱟᱵᱚ ᱞᱟᱹᱜᱤᱫ ᱛᱮ ᱱᱚᱣᱟ ᱠᱚᱜᱮ ᱵᱷᱟᱜᱮ ᱥᱚᱝᱵᱟᱫ ᱠᱟᱱᱟ᱾ ᱪᱮᱫ ᱠᱟᱱᱟ ᱵᱷᱟᱜᱮ ᱥᱚᱝᱵᱟᱫ? ᱡᱮ ᱡᱤᱥᱩ ᱟᱵᱚᱭ ᱫᱩᱞᱟᱹᱲ ᱟᱠᱟᱫ ᱵᱚᱱᱟ, ᱤᱥᱥᱚᱨ ᱟᱵᱚᱭ ᱫᱩᱞᱟᱹᱲ ᱟᱠᱟᱫ ᱵᱚᱱᱟ, ᱟᱵᱚ ᱞᱟᱹᱜᱤᱫ ᱛᱮ ᱥᱟᱱᱟᱢᱟᱜ ᱡᱟᱦᱟᱸ ᱫᱚᱨᱠᱟᱨ ᱠᱟᱱᱟ ᱩᱱᱤ ᱟᱭᱳᱡᱚᱱ ᱟᱠᱟᱫᱼᱟ᱾ ᱚᱱᱟ ᱦᱩᱭᱩᱜ ᱠᱟᱱᱟ ᱟᱵᱚ ᱞᱟᱹᱜᱤᱫ ᱛᱮ ᱵᱷᱟᱜᱮ ᱥᱚᱝᱵᱟᱫ᱾ ᱟᱵᱚᱣᱟᱜ ᱥᱟᱱᱟᱢ ᱥᱨᱟᱯ ᱠᱚ, ᱥᱟᱱᱟᱢ ᱫᱩᱠ ᱠᱚ, ᱥᱟᱱᱟᱢ ᱛᱟᱠᱞᱤᱯ ᱠᱚ, ᱥᱟᱱᱟᱢ ᱨᱩᱣᱟᱹ ᱠᱚ, ᱥᱟᱱᱟᱢ ᱦᱟᱹᱥᱩ ᱠᱚ ᱩᱱᱤ ᱫᱚ ᱠᱨᱩᱥ ᱪᱮᱛᱟᱱ ᱨᱮ ᱥᱟᱦᱟᱣ ᱟᱠᱟᱫᱟ᱾ ᱥᱟᱱᱟᱢ ᱟᱵᱚᱣᱟᱜ ᱠᱟᱹᱭ ᱠᱚ ᱩᱱᱤ ᱫᱚ, ᱟᱵᱚᱣᱟᱜ ᱵᱚᱡᱷᱟ ᱠᱚ ᱩᱱᱤ ᱫᱚᱭ ᱜᱚᱜ ᱠᱮᱫᱟ ᱟᱨᱮ ᱤᱫᱤ ᱠᱮᱫᱟ᱾ ᱟᱨ ᱩᱱᱤ ᱫᱚ ᱚᱱᱟ ᱱᱚᱨᱚᱠ ᱥᱮᱸᱜᱮᱞ ᱫᱷᱟᱹᱵᱤᱡ ᱮ ᱪᱟᱯᱟᱫ ᱜᱤᱰᱤ ᱦᱚᱴᱚ ᱠᱟᱫᱟ᱾ ᱱᱚᱨᱚᱠ ᱥᱚᱭᱛᱟᱱᱮ ᱪᱟᱵᱟ ᱠᱮᱫᱮᱭᱟ, ᱥᱚᱭᱛᱟᱱᱟᱜ ᱵᱚᱦᱚᱜ ᱮ ᱜᱮᱡᱮᱨ ᱠᱮᱫᱮᱭᱟ ᱟᱨᱮ ᱵᱟᱧᱪᱟᱣ ᱵᱮᱨᱮᱫ ᱮᱱᱟ᱾ ᱦᱟᱞᱮᱞᱩᱭᱟ᱾ ᱛᱚ ᱱᱚᱣᱟ ᱫᱚ ᱟᱵᱚ ᱞᱟᱹᱜᱤᱫ ᱛᱮ ᱵᱷᱟᱜᱮ ᱥᱚᱝᱵᱟᱫ ᱠᱟᱱᱟ᱾ ᱟᱨ ᱩᱱᱤ ᱡᱤᱛᱟᱹᱣ ᱮᱱᱟ, ᱚᱱᱟ ᱦᱚᱛᱮᱡ ᱛᱮ ᱵᱟᱭᱵᱮᱞ ᱯᱨᱚᱵᱷᱩᱣᱟᱜ ᱠᱟᱛᱷᱟᱭ ᱢᱮᱱᱫᱟ, ᱟᱡ ᱮ ᱡᱤᱛᱟᱹᱣ ᱮᱱ ᱤᱭᱟᱹᱛᱮ ᱱᱤᱛ ᱫᱚ ᱟᱵᱚ ᱦᱚᱸ ᱡᱤᱥᱩ ᱢᱟᱹᱥᱤ ᱥᱟᱶ ᱛᱮᱵᱚᱱ ᱡᱤᱛᱟᱹᱣ ᱟᱠᱟᱱᱟ᱾ ᱦᱟᱞᱮᱞᱩᱭᱟ᱾ ᱚᱱᱟᱛᱮ ᱛᱤᱥ ᱜᱮ ᱦᱟᱨᱟᱣ ᱫᱚ ᱟᱞᱚᱯᱮ ᱢᱚᱱᱮᱭᱟ, ᱨᱮᱦᱮ ᱨᱮᱦᱮ ᱟᱞᱚᱯᱮ ᱛᱟᱦᱮᱱᱟ᱾ ᱨᱩᱣᱟᱹᱭᱮᱫ ᱢᱮ, ᱡᱟᱦᱟᱸ ᱨᱮ ᱡᱩᱫᱤ ᱦᱟᱹᱥᱩᱭᱮᱫ ᱢᱮ ᱠᱷᱟᱡ ᱫᱚ ᱟᱢ ᱛᱮ, ᱟᱢ ᱚᱱᱟ ᱦᱟᱹᱥᱩ ᱴᱷᱟᱶ ᱨᱮ ᱛᱤ ᱫᱚᱦᱚ ᱠᱟᱛᱮ ᱟᱢ ᱫᱚ ᱯᱨᱟᱨᱛᱷᱚᱱᱟᱭ ᱢᱮ, ᱟᱢᱮᱢ ᱵᱩᱜᱤᱜᱼᱟ᱾ ᱟᱢᱟᱜ ᱟᱛᱳ ᱫᱤᱥᱚᱢ ᱨᱮ ᱡᱟᱦᱟᱸᱭ ᱠᱚ ᱨᱩᱣᱟᱹᱜ ᱠᱟᱱᱟ, ᱯᱨᱟᱨᱛᱷᱚᱱᱟ ᱟᱠᱚ ᱢᱮ, ᱩᱱᱠᱩ ᱠᱚ ᱵᱩᱜᱤᱜᱼᱟ᱾ ᱟᱢ ᱦᱚᱛᱮᱡ ᱛᱮ ᱯᱨᱚᱵᱷᱩᱣᱟᱜ ᱠᱟᱹᱢᱤ ᱦᱩᱭᱩᱜᱼᱟ᱾ ᱚᱱᱟ ᱯᱟᱹᱛᱭᱟᱹᱜ ᱢᱮ᱾ ᱢᱮᱱᱫᱟᱭ, ᱟᱢ ᱫᱚ ᱤᱥᱥᱚᱨ ᱨᱮ ᱯᱟᱹᱛᱭᱟᱹᱜ ᱢᱮ᱾ ᱟᱨ ᱱᱚᱰᱮ ᱢᱮᱱᱫᱟ, ᱡᱩᱫᱤ ᱟᱢᱟᱜ ᱯᱟᱹᱛᱭᱟᱹᱣ, ᱟᱢᱮᱢ ᱯᱟᱹᱛᱭᱟᱹᱜᱼᱟ, ᱟᱨ ᱡᱩᱫᱤ ᱱᱚᱰᱮ ᱟᱢ ᱱᱚᱣᱟ ᱵᱩᱨᱩᱢ ᱢᱮᱛᱟᱭᱟ ᱡᱮ ᱱᱚᱰᱮ ᱠᱷᱚᱱ ᱟᱢ ᱫᱚ ᱩᱴᱷᱟᱹᱜ ᱢᱮ ᱟᱨ ᱪᱟᱞᱟᱣ ᱠᱟᱛᱮ ᱚᱱᱟ ᱥᱚᱢᱩᱫᱨᱚ ᱨᱮ, ᱫᱟᱜ ᱨᱮ ᱪᱟᱞᱟᱣ ᱠᱟᱛᱮ ᱰᱩᱰᱩᱜ ᱢᱮ, ᱛᱟᱦᱞᱮ ᱟᱯᱮ ᱞᱟᱹᱜᱤᱫ ᱛᱮ ᱚᱱᱟᱜᱮ ᱦᱩᱭᱩᱜᱼᱟ᱾ ᱛᱤᱱ ᱢᱟᱨᱟᱝ ᱠᱟᱛᱷᱟ ᱠᱟᱱᱟ ᱱᱚᱣᱟ ᱫᱚ, ᱛᱤᱱ ᱢᱟᱨᱟᱝ ᱠᱟᱛᱷᱟ ᱠᱟᱱᱟ, ᱦᱮᱸ ᱥᱮ ᱵᱟᱝᱟ? ᱵᱟᱝ ᱯᱮ ᱜᱟᱱ ᱞᱮᱜᱼᱟ᱾ ᱛᱤᱱ ᱢᱟᱨᱟᱝ ᱠᱟᱛᱷᱟ ᱠᱟᱱᱟ? ᱟᱹᱰᱤ ᱢᱟᱨᱟᱝ ᱠᱟᱛᱷᱟ ᱠᱟᱱᱟ᱾ ᱦᱮᱸ ᱥᱮ ᱵᱟᱝᱟ? ᱵᱟᱝ ᱦᱩᱭ ᱞᱮᱱᱟ᱾ ᱦᱮᱸ ᱥᱮ ᱵᱟᱝᱟ? ᱡᱳᱨ ᱛᱮ ᱞᱟᱹᱭ ᱯᱮ, ᱦᱮᱸ᱾ ᱦᱚᱸ ᱛᱚ ᱵᱚᱱ ᱞᱟᱹᱭ ᱫᱟᱲᱮᱭᱟᱜᱼᱟ, ᱦᱮᱸ ᱥᱮ ᱵᱟᱝ? ᱤᱧ ᱩᱱᱟᱹᱜ ᱤᱧ ᱨᱚᱲ ᱮᱫᱟ, ᱟᱯᱮ ᱫᱚ ᱢᱤᱫᱴᱮᱱ ᱠᱟᱛᱷᱟ ᱨᱮ ᱨᱚᱲ ᱯᱮ, ᱦᱚᱸ᱾ ᱦᱟᱞᱮᱞᱩᱭᱟ᱾ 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 ᱵᱟᱹᱧ ᱡᱟᱹᱯᱤᱫ ᱦᱚᱪᱚ ᱯᱮᱭᱟ, ᱚᱱᱟ ᱩᱭᱦᱟᱹᱨ ᱛᱟᱦᱮᱱ ᱛᱟᱯᱮ ᱢᱟ᱾ ᱦᱟᱞᱮᱞᱩᱭᱟ᱾ ᱛᱚ ᱱᱚᱰᱮᱭ ᱢᱮᱱᱫᱟ ᱡᱮ ᱟᱢ ᱫᱚ ᱵᱩᱨᱩ ᱢᱮᱛᱟᱭ ᱢᱮ, ᱮ ᱵᱩᱨᱩ, ᱟᱢ ᱫᱚ ᱩᱴᱷᱟᱹᱜ ᱢᱮ ᱟᱨ ᱪᱟᱞᱟᱣ ᱠᱟᱛᱮ ᱥᱚᱢᱩᱫᱨ ᱨᱮ ᱧᱩᱨᱩᱜ ᱢᱮ᱾ ᱩᱱᱤ ᱧᱩᱨᱩᱜᱼᱟ᱾ ᱚᱠᱚᱭᱟᱜ ᱠᱟᱛᱷᱟ ᱛᱮ ᱪᱟᱞᱟᱜᱼᱟ? ᱟᱢᱟᱜ ᱠᱟᱛᱷᱟ ᱛᱮ᱾ ᱟᱢᱟᱜ ᱠᱟᱛᱷᱟ ᱛᱤᱨᱮ ᱟᱢᱟᱜ ᱠᱟᱛᱷᱟ ᱛᱮ ᱪᱟᱞᱟᱜᱼᱟ? ᱛᱤᱨᱮ ᱟᱢᱟᱜ ᱱᱚᱣᱟ ᱯᱟᱹᱛᱭᱟᱹᱣ ᱢᱮᱱᱟᱜ ᱛᱟᱢᱟ ᱡᱮ ᱤᱧ ᱡᱟᱦᱟᱸᱧ ᱢᱮᱱᱫᱟ ᱚᱱᱟ ᱦᱩᱭᱩᱜᱼᱟ᱾ ᱛᱤᱨᱮ ᱟᱢᱟᱜ ᱱᱚᱣᱟ ᱯᱟᱹᱛᱭᱟᱹᱣ ᱢᱮᱱᱟᱜ ᱛᱟᱢᱟ, ᱤᱧ ᱡᱟᱦᱟᱸᱧ ᱢᱮᱱᱫᱟ ᱚᱱᱟ ᱦᱩᱭᱩᱜᱼᱟ᱾ ᱟᱢᱟᱜ ᱡᱤᱭᱚᱱ ᱨᱮ ᱟᱭᱢᱟ ᱵᱩᱨᱩ ᱛᱟᱦᱮᱸ ᱫᱟᱲᱮᱭᱟᱜᱼᱟ, ᱵᱩᱨᱩ ᱢᱮᱱᱟᱜᱼᱟ, ᱛᱟᱦᱮᱸ ᱫᱟᱲᱮᱭᱟᱜᱼᱟ᱾ ᱟᱢᱟᱜ ᱨᱮᱸᱜᱮᱡ ᱛᱮᱛᱟᱝ ᱨᱮᱭᱟᱜ ᱵᱩᱨᱩ, ᱟᱢᱟᱜ ᱠᱟᱹᱭ ᱨᱮᱭᱟᱜ ᱵᱩᱨᱩ, ᱟᱢᱟᱜ ᱨᱩᱣᱟᱹ ᱦᱟᱹᱥᱩ ᱨᱮᱭᱟᱜ ᱵᱩᱨᱩ, ᱟᱹᱲᱤᱥ ᱮᱴᱠᱮᱴᱚᱬᱮ ᱨᱮᱭᱟᱜ ᱵᱩᱨᱩ, ᱫᱩᱠ ᱛᱟᱠᱞᱤᱯ ᱨᱮᱭᱟᱜ ᱵᱩᱨᱩ, ᱥᱚᱢᱚᱥᱥᱟ ᱨᱮᱭᱟᱜ ᱵᱩᱨᱩ, ᱦᱮᱸ, ᱵᱟᱹᱭᱨᱤ ᱠᱚᱣᱟᱜ ᱵᱩᱨᱩ, ᱦᱟᱹᱱᱤ ᱱᱟᱹᱭ ᱟᱢᱟᱜ ᱵᱤᱨᱩᱫᱽ ᱨᱮᱠᱚ ᱯᱟᱲᱟᱜᱼᱟ, ᱚᱱᱟ ᱥᱚᱛᱨᱩ ᱥᱚᱭᱛᱟᱱᱟᱜ, ᱚᱱᱟ ᱠᱚᱨᱮᱱᱟᱜ ᱵᱩᱨᱩ, ᱟᱭᱢᱟ ᱵᱩᱨᱩ ᱛᱟᱦᱮᱸ ᱫᱟᱲᱮᱭᱟᱜᱼᱟ᱾ ᱢᱮᱱᱠᱷᱟᱱ ᱥᱟᱱᱟᱢ ᱵᱩᱨᱩ ᱨᱮᱱ ᱚᱱᱟ ᱞᱟᱜᱟ ᱨᱮᱱᱟᱜ, ᱚᱱᱟ ᱵᱩᱨᱩ ᱚᱪᱚᱜ ᱨᱮᱭᱟᱜ, ᱟᱢᱟᱜ ᱦᱚᱨ ᱨᱮ, ᱦᱚᱨ ᱥᱟᱢᱟᱝ ᱠᱷᱚᱱ ᱚᱪᱚᱜ ᱨᱮᱭᱟᱜ ᱢᱤᱫᱴᱮᱱ ᱜᱮ ᱧᱩᱛᱩᱢ, ᱚᱱᱟ ᱫᱚ ᱦᱩᱭᱩᱜ ᱠᱟᱱᱟ ᱡᱤᱥᱩᱣᱟᱜ ᱧᱩᱛᱩᱢ᱾ ᱟᱨ ᱚᱱᱟ ᱫᱚ ᱢᱤᱫᱴᱮᱱ ᱜᱮ ᱩᱯᱟᱹᱭ, ᱚᱱᱟ ᱫᱚ ᱦᱩᱭᱩᱜ ᱠᱟᱱᱟ ᱟᱢᱟᱜ ᱯᱟᱹᱛᱭᱟᱹᱣ᱾ ᱟᱨ ᱢᱤᱫᱴᱮᱱ ᱩᱯᱟᱹᱭ, ᱚᱱᱟ ᱫᱚ ᱦᱩᱭᱩᱜ ᱠᱟᱱᱟ ᱟᱢᱟᱜ ᱢᱚᱪᱟ ᱠᱟᱛᱷᱟ᱾ ᱢᱮᱱᱫᱟ, ᱡᱩᱫᱤ ᱟᱢᱮᱢ ᱢᱮᱱᱟ, ᱵᱟᱢ ᱢᱮᱱ ᱞᱮᱠᱷᱟᱡ ᱫᱚ ᱵᱟᱝ ᱦᱩᱭᱩᱜᱼᱟ᱾ ᱡᱩᱫᱤ ᱟᱢᱮᱢ ᱢᱮᱱᱟ, ᱥᱚᱢᱚᱥᱥᱟ ᱪᱮᱫ ᱠᱟᱱᱟ ᱵᱟᱲᱟᱭᱟ? ᱟᱵᱚ ᱫᱚ ᱵᱤᱥᱣᱟᱹᱥᱤ ᱵᱚᱱ ᱯᱟᱹᱛᱭᱟᱹᱜᱼᱟ, ᱵᱤᱥᱣᱟᱹᱥ ᱟᱵᱚᱱ, ᱢᱮᱱᱠᱷᱟᱱ ᱡᱟᱦᱟᱸ ᱵᱚᱱ ᱯᱟᱹᱛᱭᱟᱹᱜᱼᱟ, ᱚᱱᱟ ᱵᱟᱵᱚᱱ ᱢᱮᱱᱟ᱾ ᱟᱵᱚᱣᱟᱜ ᱢᱚᱪᱟ ᱚᱱᱟ ᱫᱚ ᱵᱟᱭ ᱨᱚᱲᱟ᱾ ᱛᱟᱨ ᱢᱟᱱᱮ ᱟᱵᱚᱣᱟᱜ ᱵᱤᱥᱣᱟᱹᱥ ᱫᱚ ᱪᱮᱫ ᱞᱮᱠᱟᱱᱟ? ᱢᱚᱱᱮ ᱢᱚᱱᱮᱛᱮ᱾ ᱢᱮᱱᱠᱷᱟᱱ ᱢᱚᱱᱮ ᱢᱚᱱᱮᱛᱮ ᱵᱤᱥᱣᱟᱹᱥ ᱞᱮᱱᱠᱷᱟᱱ ᱫᱚ ᱵᱟᱝ ᱦᱩᱭᱩᱜᱼᱟ᱾ ᱱᱚᱣᱟ ᱫᱷᱟᱹᱨᱛᱤ ᱥᱤᱨᱡᱟᱹᱣ ᱠᱟᱱᱟ ᱢᱚᱪᱟ ᱠᱟᱛᱷᱟ ᱛᱮ᱾ ᱚᱠᱚᱭᱟᱜ ᱢᱚᱪᱟ ᱠᱟᱛᱷᱟ ᱛᱮ? ᱤᱥᱚᱨᱟᱜ ᱢᱚᱪᱟ ᱠᱟᱛᱷᱟ ᱛᱮ᱾ ᱡᱩᱫᱤ ᱤᱥᱚᱨ ᱵᱟᱭ ᱨᱚᱲ ᱠᱮᱭᱟ, ᱛᱟᱦᱞᱮ ᱱᱚᱣᱟ ᱫᱷᱟᱹᱨᱛᱤ ᱵᱟᱝ ᱥᱤᱨᱡᱟᱹᱣ ᱠᱚᱜᱼᱟ᱾ ᱡᱤᱥᱩ ᱛᱤᱨᱮ ᱨᱩᱜᱤ ᱵᱩᱜᱤᱭᱮᱫ ᱠᱚ ᱛᱟᱦᱮᱸ ᱠᱟᱱᱟ, ᱩᱱᱤ ᱢᱚᱪᱟ ᱠᱟᱛᱷᱟ ᱛᱮ ᱢᱮᱱᱮᱫ ᱛᱟᱦᱮᱸ ᱠᱟᱱᱟ, "ᱵᱮᱨᱮᱫ ᱢᱮ, ᱵᱮᱨᱮᱫ ᱢᱮ᱾ ᱤᱧᱤᱧ ᱢᱮᱛᱟᱢ ᱠᱟᱱᱟ, ᱵᱮᱨᱮᱫ ᱢᱮ, ᱵᱮᱨᱮᱫ ᱢᱮ᱾" ᱞᱟᱥᱟᱨ ᱟᱢ 4 ᱫᱤᱱᱮᱢ ᱥᱮᱭᱟᱣ ᱠᱟᱱᱟ, ᱦᱚᱲ ᱠᱚ ᱢᱮᱱᱫᱟ, "ᱥᱮᱭᱟᱣ ᱠᱟᱱᱟᱭ᱾" ᱪᱮᱫ ᱮᱢ ᱢᱮᱱᱫᱟ, "ᱯᱨᱚᱵᱷᱩ, ᱱᱩᱭ ᱫᱚ ᱥᱮᱭᱟᱣ ᱠᱟᱱᱟᱭ, 4 ᱫᱤᱱᱮ ᱦᱩᱭ ᱠᱟᱱᱟ, ᱟᱨ ᱚᱸᱰᱮ ᱮᱠᱫᱚᱢ ᱥᱮᱭᱟ ᱠᱟᱱᱟᱭ, ᱥᱚ ᱠᱟᱱᱟ, ᱟᱨ ᱚᱱᱟ ᱫᱷᱤᱨᱤ ᱚᱪᱚᱜ ᱮᱢ ᱢᱮᱛᱟᱞᱮ ᱠᱟᱱᱟ?" ᱢᱮᱱᱫᱟ, "ᱚᱪᱚᱜ ᱯᱮ, ᱚᱪᱚᱜ ᱯᱮ, ᱚᱱᱟ ᱫᱷᱤᱨᱤ ᱚᱪᱚᱜ ᱯᱮ᱾" ᱟᱨ ᱚᱸᱰᱮ ᱡᱤᱥᱩ ᱪᱟᱞᱟᱣ ᱠᱟᱛᱮ ᱪᱮᱫ ᱮ ᱪᱤᱠᱟᱹ ᱠᱮᱫᱟ? ᱚᱸᱰᱮ ᱤᱠᱲᱩᱢ ᱮᱱᱟ, ᱨᱟᱜ ᱨᱟᱜ ᱛᱮ ᱯᱨᱟᱨᱛᱷᱚᱱᱟ ᱠᱮᱫᱟ, ᱥᱮ ᱪᱮᱫ ᱮ ᱪᱤᱠᱟᱹ ᱠᱮᱫᱟ? ᱪᱟᱞᱟᱣ ᱠᱟᱛᱮ ᱢᱚᱪᱟ ᱛᱮ ᱢᱮᱱ ᱠᱮᱫᱟ, ᱪᱮᱫᱟᱜ ᱥᱮ ᱩᱱᱤ ᱫᱚ ᱮᱠᱫᱚᱢ ᱯᱷᱩᱞ ᱯᱟᱹᱛᱭᱟᱹᱣ ᱛᱟᱦᱮᱸ ᱠᱟᱱ ᱛᱟᱭᱟ᱾ ᱢᱮᱱ ᱠᱮᱫᱟᱭ, "ᱞᱟᱥᱟᱨ, ᱤᱧ ᱢᱮᱛᱟᱢ ᱠᱟᱱᱟ, ᱩᱰᱩᱝ ᱦᱤᱡᱩᱜ ᱢᱮ᱾" ᱞᱟᱥᱟᱨ ᱮ ᱩᱰᱩᱝ ᱦᱮᱡ ᱮᱱᱟ᱾ ᱦᱟᱞᱮᱞᱩᱭᱟ᱾ ᱢᱚᱪᱟ ᱠᱟᱛᱷᱟ ᱛᱮ ᱡᱚᱛᱚ ᱠᱤᱪᱷᱩ ᱦᱩᱭᱩᱜᱼᱟ᱾ ᱵᱟᱭᱵᱮᱞ ᱨᱮ ᱚᱞ ᱟᱠᱟᱱᱟ, ᱟᱯᱮᱭᱟᱜ ᱟᱞᱟᱝ ᱨᱮ ᱡᱤᱭᱚᱱ ᱟᱨ ᱜᱚᱡ ᱵᱟᱱᱟᱨ ᱜᱮ ᱢᱮᱱᱟᱜᱼᱟ᱾ ᱡᱤᱭᱚᱱ ᱟᱨ ᱜᱚᱡ᱾ ᱟᱢ ᱞᱟᱹᱜᱤᱫ ᱛᱮ ᱡᱩᱫᱤ ᱟᱢ ᱫᱚ ᱱᱮᱜᱮᱴᱤᱵᱷ ᱠᱟᱛᱷᱟ, ᱡᱚᱛᱚ ᱜᱷᱟᱹᱲᱤᱡ ᱡᱩᱫᱤ ᱟᱢ ᱫᱚ ᱚᱱᱟ ᱵᱟᱹᱲᱤᱡ ᱠᱟᱛᱷᱟ ᱜᱮᱢ ᱨᱚᱲᱟ, ᱛᱟᱦᱞᱮ ᱟᱢ ᱫᱚ ᱵᱟᱹᱲᱤᱡ ᱜᱮᱢ ᱛᱟᱦᱮᱱᱟ᱾ ᱟᱨ ᱡᱩᱫᱤ ᱢᱚᱡᱽ ᱠᱟᱛᱷᱟᱢ ᱨᱚᱲᱟ, ᱛᱟᱦᱞᱮ ᱢᱚᱡᱽ ᱜᱮ ᱦᱩᱭᱩᱜᱼᱟ ᱟᱢ ᱞᱟᱹᱜᱤᱫ ᱛᱮ ᱢᱚᱡᱽ᱾ ᱟᱢ ᱫᱚ ᱪᱮᱫ ᱦᱩᱭᱩᱜ ᱠᱟᱱᱟ, ᱨᱩᱣᱟᱹ ᱦᱟᱹᱥᱩ ᱢᱮᱱᱟᱜ ᱛᱟᱢᱟ, ᱚᱱᱟ ᱨᱩᱣᱟᱹ ᱦᱟᱹᱥᱩ ᱪᱮᱛᱟᱱ ᱨᱮᱫᱚ ᱫᱷᱮᱭᱟᱱ ᱟᱞᱚᱢ ᱮᱢᱟ᱾ ᱯᱟᱹᱛᱭᱟᱹᱣ ᱛᱮ ᱠᱮᱴᱮᱡᱚᱜ ᱯᱮ᱾ ᱯᱟᱹᱛᱭᱟᱹᱣ ᱨᱮ ᱠᱮᱴᱮᱡ᱾ ᱯᱨᱚᱵᱷᱩᱣᱟᱜ ᱠᱟᱛᱷᱟ ᱫᱚ ᱱᱚᱣᱟ ᱠᱟᱱᱟ ᱡᱮ ᱯᱟᱹᱛᱭᱟᱹᱣ ᱨᱮ ᱠᱮᱴᱮᱡᱚᱜ ᱯᱮ᱾ ᱡᱩᱫᱤ ᱯᱟᱹᱛᱭᱟᱹᱣ ᱨᱮ ᱵᱟᱢ ᱠᱮᱴᱮᱡᱚᱜᱼᱟ, ᱛᱟᱦᱞᱮ ᱠᱷᱟᱱ ᱫᱚ ᱪᱮᱫ ᱜᱮ ᱵᱟᱝ ᱦᱩᱭᱩᱜᱼᱟ᱾ ᱯᱟᱹᱛᱭᱟᱹᱣ ᱨᱮᱱᱟᱜ ᱠᱮᱴᱮᱡ ᱨᱮᱱᱟᱜ ᱯᱨᱚᱢᱟᱱ ᱫᱚ ᱱᱚᱣᱟ ᱠᱟᱱᱟ, ᱟᱢᱟᱜ ᱢᱚᱪᱟ ᱠᱟᱛᱷᱟ, ᱟᱢ ᱡᱟᱦᱟᱸᱢ ᱯᱟᱹᱛᱭᱟᱹᱜᱼᱟ, ᱚᱱᱟ ᱟᱢᱟᱜ ᱢᱚᱪᱟ ᱠᱟᱛᱷᱟᱭ ᱨᱚᱲᱟ᱾ ᱟᱢᱟᱜ ᱢᱚᱪᱟ ᱠᱟᱛᱷᱟᱭ ᱨᱚᱲᱟ᱾ ᱥᱟᱵ ᱠᱟᱜ ᱢᱮ, ᱟᱢᱨᱮᱱ ᱜᱤᱫᱽᱨᱟᱹ, ᱟᱢᱨᱮᱱ ᱢᱤᱫᱴᱮᱱ ᱜᱤᱫᱽᱨᱟᱹ, ᱡᱟᱦᱟᱸᱭ ᱦᱮᱡ ᱠᱟᱛᱮ ᱠᱚ ᱫᱳᱥᱮ ᱠᱟᱱᱟ, ᱦᱮᱸ, ᱟᱢᱨᱮᱱ ᱜᱤᱫᱽᱨᱟᱹ ᱱᱚᱝᱠᱟᱱᱟ, ᱦᱟᱱᱠᱟᱱᱟ, ᱟᱫᱚ ᱟᱢᱨᱮᱱ ᱜᱤᱫᱽᱨᱟᱹ ᱫᱚ ᱟᱢᱮᱢ ᱵᱟᱲᱟᱭᱟ ᱡᱮ ᱤᱧᱨᱮᱱ ᱜᱤᱫᱽᱨᱟᱹ ᱫᱚ ᱵᱟᱭ ᱚᱱᱠᱟᱱᱟ᱾ ᱩᱱᱤ ᱠᱚ ᱫᱳᱥᱮ ᱠᱟᱱᱟ, ᱩᱱ ᱡᱚᱠᱷᱟᱡ ᱟᱢ ᱪᱮᱫ ᱮᱢ ᱢᱮᱱᱟ? ᱢᱮᱱᱫᱟ, "ᱵᱟᱝ, ᱤᱧᱤᱧ ᱵᱟᱲᱟᱭᱟ ᱤᱧᱨᱮᱱ ᱜᱤᱫᱽᱨᱟᱹ ᱪᱮᱫ ᱞᱮᱠᱟᱱᱟᱭ᱾" ᱢᱮᱱᱟᱢ ᱥᱮ ᱵᱟᱢ ᱢᱮᱱᱟ? ᱤᱧᱤᱧ ᱵᱟᱲᱟᱭᱟ ᱤᱧ ᱨᱮᱱ ᱜᱤᱫᱽᱨᱟᱹ ᱪᱮᱫ ᱞᱮᱠᱟᱱᱟᱭ᱾ ᱟᱢ ᱡᱟᱦᱟᱸ ᱛᱤᱱᱟᱹᱜ ᱢᱮᱱ ᱢᱮ, ᱤᱧ ᱨᱮᱱ ᱜᱤᱫᱽᱨᱟᱹ ᱚᱱᱟ ᱵᱟᱝᱜᱮᱭ ᱠᱟᱹᱢᱤ ᱫᱟᱲᱮᱭᱟᱜᱼᱟ᱾ ᱢᱮᱱᱟ ᱵᱚᱱ ᱥᱮ ᱵᱟᱵᱚᱱ ᱢᱮᱱᱟ? ᱪᱮᱫᱟᱜ? ᱟᱢᱟᱜ ᱯᱟᱹᱛᱭᱟᱹᱣ ᱢᱮᱱᱟᱜ ᱛᱟᱢ ᱛᱮ ᱟᱢᱮᱢ ᱢᱮᱱ ᱮᱫᱟ ᱡᱮ ᱤᱧ ᱨᱮᱱ ᱜᱤᱫᱽᱨᱟᱹ ᱚᱱᱠᱟ ᱵᱟᱭ ᱠᱟᱹᱢᱤ ᱫᱟᱲᱮᱭᱟᱜᱼᱟ᱾ ᱟᱢ ᱨᱮᱱ ᱜᱤᱫᱽᱨᱟᱹ ᱪᱮᱛᱟᱱ ᱨᱮ ᱟᱢᱟᱜ ᱯᱟᱹᱛᱭᱟᱹᱣ ᱢᱮᱱᱟᱜ ᱛᱟᱢᱟ, ᱤᱧ ᱵᱟᱵᱟᱭ ᱱᱚᱝᱠᱟᱱᱟ, ᱤᱧ ᱨᱮᱱ ᱜᱤᱫᱽᱨᱟᱹ ᱦᱟᱱᱠᱟᱱᱟ, ᱩᱱᱤ ᱵᱟᱭ ᱱᱚᱝᱠᱟ ᱫᱟᱲᱮᱭᱟᱜᱼᱟ᱾ ᱴᱷᱤᱠ ᱚᱱᱠᱟᱱ ᱯᱟᱹᱛᱭᱟᱹᱣ ᱟᱢᱟᱜ ᱫᱚ ᱤᱥᱥᱚᱨ ᱪᱮᱛᱟᱱ ᱨᱮ ᱛᱟᱦᱮᱱ ᱫᱚᱨᱠᱟᱨ ᱠᱟᱱᱟ᱾ ᱟᱨ ᱚᱱᱟ ᱯᱟᱹᱛᱭᱟᱹᱣ ᱡᱩᱫᱤ ᱢᱮᱱᱟᱜ ᱛᱟᱢᱟ, ᱛᱟᱦᱚᱞᱮ ᱟᱢᱟᱜ ᱢᱚᱪᱟ ᱦᱚᱸ ᱚᱱᱠᱟ ᱨᱚᱲ ᱦᱚᱸ ᱫᱚᱨᱠᱟᱨ ᱠᱟᱱᱟ᱾ ᱢᱮᱱᱫᱟᱭ, ᱡᱟᱦᱟᱸᱢ ᱠᱚᱭ ᱠᱮᱫᱟ, ᱟᱢ ᱫᱚ ᱯᱟᱹᱛᱭᱟᱹᱜ ᱢᱮ ᱡᱮ ᱚᱱᱟᱢ ᱧᱟᱢ ᱠᱮᱫᱟ᱾ ᱦᱟᱞᱮᱞᱩᱭᱟ᱾ ᱡᱟᱦᱟᱸᱢ ᱠᱚᱭ ᱠᱮᱫᱟ, ᱯᱟᱹᱛᱭᱟᱹᱜ ᱢᱮ ᱚᱱᱟᱢ ᱧᱟᱢ ᱠᱮᱫᱟ᱾ ᱟᱢ ᱫᱚᱢ ᱠᱚᱭ ᱠᱮᱫᱟ, ᱢᱮᱱᱠᱷᱟᱱ ᱠᱤᱪᱷᱩ ᱠᱤᱪᱷᱩ ᱵᱤᱥᱣᱟᱥᱤᱭᱟᱜ ᱠᱚᱫᱚ ᱱᱚᱝᱠᱟ ᱥᱚᱵᱷᱟᱵ ᱠᱟᱱ ᱛᱟᱠᱚᱣᱟ, ᱡᱟᱦᱟᱱᱟᱜ ᱢᱤᱫᱴᱮᱱ ᱵᱤᱥᱚᱭ ᱛᱮ ᱠᱚᱭ ᱠᱮᱜᱼᱟ, ᱟᱫᱚ ᱠᱚᱭ ᱨᱮᱜᱮᱭ ᱛᱟᱦᱮᱱᱟ, ᱠᱚᱭ ᱨᱮᱜᱮ ᱛᱟᱦᱮᱱᱟ᱾ ᱩᱱᱤ ᱫᱚᱭ ᱢᱚᱱᱮᱭᱟ ᱡᱮ ᱠᱚᱭ ᱨᱮᱜᱮ ᱤᱧ ᱫᱚ ᱡᱚᱛᱚ ᱠᱤᱪᱷᱩ, ᱠᱚᱭ ᱛᱮᱜᱮ ᱛᱟᱦᱮᱱᱟ, ᱠᱚᱭ ᱛᱮᱜᱮ ᱛᱟᱦᱮᱱᱟ, ᱠᱚᱭ ᱛᱮᱜᱮ ᱛᱟᱦᱮᱱᱟ, ᱠᱚᱭᱟᱭ, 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 ᱨᱟᱜᱟᱭ, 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 ᱠᱚᱭᱟᱭ, ᱨᱟᱜᱟᱭ, ᱠᱚᱭᱟᱭ᱾ ᱛᱟᱭᱚᱢ ᱛᱮ ᱟᱹᱲᱤᱥ ᱪᱟᱵᱟ, ᱢᱮᱱᱟ, "ᱤᱧᱟᱹᱜ ᱯᱨᱟᱨᱛᱷᱚᱱᱟ ᱤᱥᱥᱚᱨ ᱵᱟᱭ ᱟᱸᱡᱚᱢᱟ", ᱚᱱᱠᱟ ᱠᱚ ᱢᱮᱱᱟ᱾ ᱢᱮᱱᱠᱷᱟᱱ ᱫᱚ ᱠᱟᱛᱷᱟ ᱫᱚ ᱚᱱᱠᱟ ᱫᱚ ᱵᱟᱝ ᱠᱟᱱᱟ᱾ ᱠᱚᱭ ᱠᱮᱫᱟᱢ ᱢᱟᱱᱮ ᱟᱢ ᱫᱚ ᱯᱟᱹᱛᱭᱟᱹᱜ ᱢᱮ, ᱟᱢ ᱫᱚ ᱚᱱᱟᱢ ᱧᱟᱢ ᱠᱮᱫᱟ᱾ ᱟᱨ ᱚᱱᱟ ᱨᱚᱲ ᱢᱮ ᱡᱮ ᱤᱧ ᱫᱩᱧ ᱧᱟᱢ ᱠᱮᱫᱟ, ᱤᱥᱥᱚᱨᱮ ᱤᱢᱟᱹᱧ ᱜᱮᱭᱟ᱾ ᱦᱟᱞᱮᱞᱩᱭᱟ, ᱦᱟᱞᱮᱞᱩᱭᱟ᱾ ᱤᱥᱥᱚᱨᱮ ᱤᱢᱟᱹᱧ ᱜᱮᱭᱟ᱾ ᱩᱱᱤ ᱫᱚ ᱚᱱᱠᱟᱱ ᱤᱥᱥᱚᱨ ᱫᱚ ᱵᱟᱝ ᱠᱟᱱᱟᱭ ᱡᱮ ᱟᱢᱟᱜ ᱯᱨᱟᱨᱛᱷᱚᱱᱟ ᱵᱟᱭ ᱟᱸᱡᱚᱢᱟ᱾ ᱚᱱᱠᱟᱱ ᱤᱥᱥᱚᱨ ᱫᱚ ᱵᱟᱝ ᱠᱟᱱᱟᱭ ᱡᱮ ᱟᱢ ᱫᱚ ᱵᱟᱭ ᱮᱢᱟᱢᱟ᱾ ᱩᱱᱤ ᱫᱚ ᱠᱚᱭ ᱦᱚᱸᱭ ᱟᱸᱡᱚᱢᱟ ᱟᱨ ᱚᱱᱟ ᱠᱚᱭ ᱨᱮᱱᱟᱜ ᱨᱚᱲ ᱨᱩᱣᱟᱹᱲ ᱦᱚᱸᱭ ᱮᱢᱟᱢᱟ᱾ ᱩᱱᱤ ᱫᱚ ᱚᱱᱠᱟᱱ ᱤᱥᱥᱚᱨ ᱠᱟᱱᱟᱭ᱾ ᱛᱤᱱ ᱦᱚᱲ ᱟᱯᱮᱭᱟᱜ ᱡᱤᱵᱚᱱ ᱨᱮ ᱱᱚᱝᱠᱟ ᱯᱮ ᱠᱚᱭᱟ ᱟᱨ ᱯᱮ ᱯᱟᱹᱛᱭᱟᱹᱣ ᱫᱟᱲᱮ ᱠᱟᱣᱫᱟ ᱡᱮ ᱤᱧ ᱫᱚ ᱱᱚᱣᱟᱧ ᱧᱟᱢ ᱜᱮᱭᱟ? ᱚᱱᱟ ᱵᱷᱚᱨᱥᱟᱢ ᱫᱚᱦᱚ ᱫᱟᱲᱮᱭᱟᱜᱼᱟ, ᱱᱤᱨᱵᱷᱚᱨ, ᱦᱮᱸ, ᱟᱞᱚᱢ ᱵᱚᱛᱚᱨᱚᱜᱼᱟ᱾ ᱠᱚᱭ ᱠᱟᱫᱟᱢ ᱢᱟᱱᱮ ᱟᱢ ᱫᱚ ᱚᱱᱟᱢ ᱧᱟᱢᱟ᱾ ᱫᱩᱞᱟᱹᱲᱤᱭᱟᱹ ᱵᱚᱭᱦᱟ ᱢᱤᱥᱨᱟ, ᱟᱵᱚᱣᱟᱜ ᱡᱤᱵᱚᱱ ᱱᱚᱝᱠᱟ ᱠᱟᱱᱟ ᱡᱮ ᱟᱢ ᱚᱠᱟᱢ ᱯᱟᱹᱛᱭᱟᱹᱜ ᱠᱟᱱᱟ, ᱚᱱᱟ ᱞᱮᱠᱟ ᱟᱢ ᱫᱚ ᱡᱤᱵᱚᱱ ᱡᱟᱯᱚᱱ ᱫᱚᱨᱠᱟᱨ ᱠᱟᱱ ᱛᱟᱢᱟ᱾ ᱡᱩᱫᱤ ᱟᱢ ᱫᱚ ᱚᱱᱠᱟ ᱵᱟᱢ ᱛᱟᱲᱟᱢ ᱮᱫᱟ, ᱡᱩᱫᱤ ᱚᱱᱠᱟ ᱵᱟᱢ ᱤᱭᱟᱹᱭᱮᱫᱟ, ᱛᱟᱦᱚᱞᱮ ᱟᱢ ᱫᱚ ᱚᱠᱟ ᱞᱮᱠᱟᱱ ᱵᱤᱥᱣᱟᱥᱤ ᱠᱟᱱᱟᱢ? ᱵᱤᱥᱣᱟᱥᱤ ᱢᱟᱱᱮ ᱟᱢ ᱫᱚ ᱵᱤᱥᱣᱟᱥ ᱨᱮ ᱛᱟᱲᱟᱢ ᱦᱩᱭᱩᱜ ᱛᱟᱢᱟ᱾ ᱵᱟᱭᱵᱮᱞ ᱮ ᱢᱮᱱᱫᱟ, ᱫᱷᱟᱨᱢᱤᱠ ᱵᱮᱠᱛᱤ ᱵᱤᱥᱣᱟᱥ ᱨᱮᱠᱚ ᱵᱟᱧᱪᱟᱜᱼᱟ᱾ ᱫᱷᱚᱨᱚᱢᱟᱱ ᱦᱚᱲ ᱫᱚ, ᱫᱷᱟᱨᱢᱤᱠ ᱵᱮᱠᱛᱤ ᱵᱤᱥᱣᱟᱥ ᱨᱮᱠᱚ ᱵᱟᱧᱪᱟᱜᱼᱟ᱾ ᱵᱤᱥᱣᱟᱥ ᱛᱮᱢ ᱵᱟᱧᱪᱟᱜᱼᱟ᱾ ᱟᱢ ᱫᱚ ᱵᱤᱥᱣᱟᱥ ᱵᱟᱹᱱᱩᱜ ᱛᱟᱢᱟ, ᱛᱟᱦᱚᱞᱮ ᱪᱮᱫ ᱜᱮ ᱵᱟᱹᱱᱩᱜᱼᱟ᱾ ᱟᱵᱚ ᱫᱚ ᱡᱚᱛᱚ ᱫᱷᱚᱨᱚᱢᱟᱱ ᱦᱚᱲ ᱵᱚᱱ ᱦᱩᱭ ᱠᱟᱱᱟ᱾ ᱚᱠᱚᱭ ᱜᱮ ᱟᱞᱚᱯᱮ ᱢᱮᱱᱟ, ᱚᱠᱚᱭ ᱜᱮ ᱟᱞᱚᱯᱮ ᱢᱚᱱᱮᱭᱟ ᱡᱮ ᱤᱧ ᱫᱚ ᱯᱟᱯᱤ ᱠᱟᱹᱱᱟᱹᱧ, ᱜᱚᱴᱟ ᱡᱤᱵᱚᱱ ᱯᱟᱯᱤ, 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 ᱚᱱᱠᱟ ᱫᱚ ᱟᱞᱚᱯᱮ ᱢᱮᱱᱟ᱾ ᱪᱮᱫᱟᱜ ᱥᱮ ᱡᱤᱥᱩ ᱢᱟᱹᱥᱤ ᱟᱵᱚ ᱠᱟᱹᱭ ᱠᱷᱚᱱ ᱵᱟᱧᱪᱟᱣ ᱵᱚᱱ ᱞᱟᱹᱜᱤᱫ ᱛᱮᱜᱮ ᱠᱨᱩᱥ ᱨᱮ ᱡᱤᱣᱤ ᱟᱞᱟᱭ ᱠᱟᱫᱟ, ᱟᱨ ᱟᱵᱚ ᱠᱟᱹᱭ ᱠᱷᱚᱱ ᱵᱟᱧᱪᱟᱣ ᱵᱚᱱ ᱞᱟᱹᱜᱤᱫ ᱛᱮ ᱟᱭᱟᱜ ᱢᱟᱭᱟᱢᱮ ᱡᱚᱨᱚ ᱠᱟᱫᱟ᱾ ᱦᱟᱞᱮᱞᱩᱭᱟ᱾ ᱵᱟᱭᱵᱮᱞ ᱮ ᱢᱮᱱᱫᱟ ᱯᱨᱚᱛᱷᱚᱢ ᱡᱚᱦᱚᱱ ᱨᱮ, ᱯᱨᱚᱛᱷᱚᱢ ᱡᱚᱱ 1 ᱦᱟᱹᱴᱤᱧ ᱨᱮᱭᱟᱜ 7 ᱠᱟᱹᱞᱤ ᱨᱮ ᱪᱮᱫ ᱮ ᱢᱮᱱᱫᱟ? ᱢᱮᱱᱫᱟ, ᱟᱡ ᱨᱮᱱ ᱦᱚᱯᱚᱱ ᱡᱤᱥᱩ ᱢᱟᱹᱥᱤᱭᱟᱜ ᱢᱟᱭᱟᱝ ᱟᱵᱚ ᱥᱟᱱᱟᱢ ᱠᱟᱹᱭ ᱠᱷᱚᱱᱮ ᱟᱹᱨᱩᱵ ᱯᱷᱟᱨᱪᱟᱣ ᱟᱠᱟᱫ ᱵᱚᱱᱟ᱾ ᱟᱡ ᱨᱮᱱ ᱦᱚᱯᱚᱱ ᱡᱤᱥᱩ ᱢᱟᱹᱥᱤᱭᱟᱜ ᱢᱟᱭᱟᱝ ᱟᱵᱚᱣᱟᱜ ᱥᱟᱱᱟᱢ ᱠᱟᱹᱭᱮ ᱟᱹᱨᱩᱵ ᱯᱷᱟᱨᱪᱟᱣ ᱟᱠᱟᱫᱟ᱾ ᱟᱨ ᱤᱱᱟᱹ ᱛᱟᱭᱚᱢ ᱪᱮᱫ ᱮ ᱢᱮᱱᱫᱟ? 8 ᱠᱟᱹᱞᱤ, 9 ᱠᱟᱹᱞᱤ ᱨᱮ ᱢᱮᱱᱫᱟ, ᱡᱩᱫᱤ ᱟᱵᱚ ᱟᱡ ᱴᱷᱮᱱ ᱟᱵᱚ ᱠᱟᱹᱭ ᱵᱚᱱ ᱥᱤᱠᱟᱹᱨ ᱟᱠᱟᱜᱼᱟ, ᱡᱩᱫᱤ ᱩᱱᱤ ᱴᱷᱮᱱ ᱵᱚᱱ ᱠᱟᱹᱭ ᱵᱚᱱ ᱥᱤᱠᱟᱹᱨ ᱟᱠᱟᱜᱼᱟ, ᱡᱚᱛᱚ ᱠᱷᱚᱱ ᱢᱟᱲᱟᱝ ᱟᱢ ᱫᱚ ᱪᱮᱫ ᱯᱟᱹᱛᱭᱟᱹᱣ ᱦᱩᱭᱩᱜ ᱛᱟᱢᱟ? ᱟᱢ ᱫᱚ ᱢᱤᱫ ᱫᱤᱱ ᱡᱩᱫᱤ ᱠᱟᱹᱭᱮᱢ ᱥᱤᱠᱟᱹᱨ ᱠᱮᱫᱟ ᱟᱨ ᱡᱩᱫᱤᱢ ᱢᱮᱱ ᱠᱮᱫᱟ, "ᱯᱨᱚᱵᱷᱩ, ᱤᱧ ᱫᱚ ᱯᱟᱯᱤ ᱠᱟᱹᱱᱟᱹᱧ, ᱤᱧ ᱫᱚ ᱠᱟᱹᱭ ᱟᱠᱟᱫᱟᱹᱧ, ᱫᱮᱞᱟ ᱤᱠᱟᱹ ᱠᱟᱹᱧ ᱢᱮ, ᱠᱟᱹᱭ ᱢᱟᱹᱱᱢᱤ ᱠᱟᱹᱱᱟᱹᱧ, ᱟᱨ ᱤᱠᱟᱹ ᱠᱟᱹᱧ ᱢᱮ, ᱤᱧ ᱟᱢ ᱪᱮᱛᱟᱱ ᱨᱤᱧ ᱯᱟᱹᱛᱭᱟᱹᱜ ᱠᱟᱱᱟ, ᱟᱢ ᱤᱧ ᱞᱟᱹᱜᱤᱫ ᱛᱮ ᱡᱤᱣᱤᱢ ᱟᱞᱟᱭ ᱠᱮᱫᱟ, ᱟᱢ ᱤᱧ ᱞᱟᱹᱜᱤᱫ ᱛᱮ ᱠᱨᱩᱥ ᱨᱮ ᱢᱟᱭᱟᱝ ᱮᱢ ᱡᱚᱨᱚ ᱠᱮᱫᱟ, ᱟᱢᱮᱢ ᱵᱟᱧᱪᱟᱣ ᱵᱮᱨᱮᱫ ᱮᱱᱟ, ᱤᱧᱤᱧ ᱯᱟᱹᱛᱭᱟᱹᱜ ᱠᱟᱱᱟ, ᱟᱨ ᱱᱤᱛᱚᱜ ᱤᱧ ᱟᱸᱜᱚᱪᱮᱫ ᱢᱮᱭᱟ ᱯᱨᱚᱵᱷᱩ ᱢᱮᱱᱛᱮ, ᱟᱨ ᱱᱤᱛᱚᱜ ᱤᱧᱟᱹᱜ ᱠᱟᱹᱭ ᱞᱟᱹᱜᱤᱫ ᱛᱮ ᱤᱠᱟᱹᱧ ᱠᱷᱚᱡᱚᱜ ᱠᱟᱱᱟ", ᱡᱩᱫᱤ ᱟᱢᱮᱢ ᱯᱨᱟᱨᱛᱷᱚᱱᱟ ᱠᱮᱫᱟ, ᱛᱟᱦᱚᱞᱮ ᱟᱢ ᱫᱚ ᱯᱟᱹᱛᱭᱟᱹᱜ ᱢᱮ ᱡᱮ ᱟᱢᱟᱜ ᱠᱟᱹᱭ ᱩᱱᱤ ᱫᱚᱭ ᱤᱠᱟᱹ ᱠᱮᱫ ᱛᱟᱢᱟ᱾ ᱪᱮᱫᱟᱜ ᱥᱮ ᱚᱸᱰᱮ ᱚᱞ ᱟᱠᱟᱱᱟ ᱡᱮ ᱟᱵᱚ ᱡᱩᱫᱤ ᱟᱯᱟᱱ ᱟᱹᱯᱤᱱ ᱠᱟᱹᱭ ᱵᱚᱱ ᱥᱤᱠᱟᱹᱨᱟ, ᱛᱟᱦᱚᱞᱮ ᱩᱱᱤ ᱫᱚ ᱟᱵᱚᱣᱟᱜ ᱠᱟᱹᱭ ᱤᱠᱟᱹ ᱞᱟᱹᱜᱤᱫ ᱛᱮ ᱵᱤᱥᱥᱚᱥᱛᱚ ᱜᱮᱭᱟ, ᱫᱷᱚᱨᱚᱢᱟᱱ, ᱫᱷᱟᱨᱢᱤᱠ ᱜᱮᱭᱟᱭ᱾ ᱦᱟᱞᱮᱞᱩᱭᱟ᱾ ᱦᱟᱞᱮᱞᱩᱭᱟ᱾ ᱩᱱᱤ ᱠᱟᱹᱭ ᱤᱠᱟᱹᱭ ᱛᱟᱵᱚᱱᱟ, ᱚᱱᱟ ᱯᱟᱹᱛᱭᱟᱹᱜ ᱢᱮ᱾ ᱪᱮᱫ ᱵᱚᱱ ᱯᱟᱲᱦᱟᱣ ᱠᱮᱫᱟ? ᱟᱢ ᱢᱤᱫ ᱫᱷᱟᱣ ᱠᱚᱭ ᱠᱮᱫᱟ, ᱢᱟᱱᱮ ᱯᱟᱹᱛᱭᱟᱹᱜ ᱢᱮ, ᱚᱱᱟᱢ ᱧᱟᱢ ᱠᱮᱫᱟ᱾ ᱟᱢ ᱫᱚ ᱠᱟᱹᱭ ᱤᱠᱟᱹᱢ ᱠᱚᱭ ᱠᱮᱫᱟ, ᱢᱟᱱᱮ ᱯᱟᱹᱛᱭᱟᱹᱜ ᱢᱮ, ᱚᱱᱟᱢ ᱧᱟᱢ ᱠᱮᱫᱟ᱾ ᱟᱢ ᱡᱩᱫᱤ ᱨᱳᱜᱽ ᱠᱷᱚᱱ ᱵᱩᱜᱤ ᱞᱟᱹᱜᱤᱫ ᱮᱢ ᱠᱚᱭ ᱠᱮᱫᱟ, ᱯᱟᱹᱛᱭᱟᱹᱜ ᱢᱮ, ᱚᱱᱟᱢ ᱧᱟᱢ ᱠᱮᱫᱟ᱾ ᱟᱢ ᱫᱚ ᱡᱩᱫᱤ ᱥᱩᱞᱩᱠ ᱞᱟᱹᱜᱤᱫ ᱮᱢ ᱠᱚᱭ ᱠᱮᱫᱟ, ᱛᱟᱦᱞᱮ ᱯᱟᱹᱛᱭᱟᱹᱜ ᱢᱮ, ᱚᱱᱟᱢ ᱧᱟᱢ ᱠᱮᱫᱟ᱾ ᱧᱟᱢ ᱠᱮᱫᱟᱢ᱾ ᱞᱟᱹᱭ ᱯᱮ, ᱧᱟᱢ ᱠᱤᱫᱟᱹᱧ᱾ ᱧᱟᱢ ᱠᱤᱫᱟᱹᱧ᱾ ᱟᱥᱤᱥ ᱞᱟᱹᱜᱤᱫ ᱛᱮ ᱜᱚᱴᱟ ᱡᱤᱵᱚᱱ ᱟᱥᱤᱥ ᱮᱢᱟᱹᱧ ᱢᱮ, ᱟᱥᱤᱥ ᱮᱢᱟᱹᱧ ᱢᱮ ᱵᱟᱝ ᱢᱮᱱ ᱠᱟᱛᱮ, ᱟᱢ ᱫᱚ ᱯᱟᱹᱛᱭᱟᱹᱜ ᱢᱮ ᱡᱮ ᱟᱢ ᱫᱚ ᱟᱥᱤᱥ ᱮᱢ ᱧᱟᱢ ᱠᱮᱫᱟ᱾ ᱪᱮᱫ ᱞᱮᱠᱟ? ᱚᱠᱚᱭ ᱞᱟᱹᱭᱫᱟ ᱱᱚᱣᱟ ᱫᱚ? ᱤᱧᱟᱹᱜ ᱠᱟᱛᱷᱟ ᱠᱟᱱᱟ? ᱵᱟᱝ᱾ ᱵᱟᱝ᱾ ᱯᱨᱚᱵᱷᱩᱣᱟᱜ ᱠᱟᱛᱷᱟ᱾ ᱯᱨᱚᱵᱷᱩᱣᱟᱜ ᱠᱟᱛᱷᱟ ᱪᱮᱫ ᱮ ᱢᱮᱱᱫᱟ? ᱜᱟᱞᱟᱛᱤᱭᱚ ᱨᱮᱢ ᱯᱟᱲᱦᱟᱣᱟ, 3 ᱦᱟᱹᱴᱤᱧ ᱨᱮᱭᱟᱜ 8 ᱠᱟᱹᱞᱤ ᱨᱮ, 9 ᱠᱟᱹᱞᱤ ᱨᱮ, ᱚᱸᱰᱮᱭ ᱢᱮᱱᱫᱟ, ᱡᱤᱥᱩ ᱢᱟᱹᱥᱤ ᱨᱮ ᱯᱟᱹᱛᱭᱟᱹᱣ ᱦᱚᱛᱮᱡ ᱛᱮ ᱟᱵᱚ ᱫᱚ ᱟᱵᱨᱟᱦᱟᱢᱟᱜ ᱟᱥᱤᱥ ᱵᱚᱱ ᱧᱟᱢ ᱠᱮᱫᱟ᱾ ᱡᱟᱦᱟᱸ ᱟᱥᱤᱥ ᱟᱵᱨᱟᱦᱟᱢ ᱤᱥᱚᱨᱮ ᱮᱢᱟᱫᱮ ᱛᱟᱦᱮᱸ ᱠᱟᱱᱟ, ᱚᱱᱟ ᱟᱥᱤᱥ ᱵᱚᱱ ᱧᱟᱢ ᱠᱮᱫᱟ, ᱚᱱᱟ ᱨᱮᱱ ᱵᱷᱟᱜᱤᱫᱟᱨ ᱵᱚᱱ ᱦᱩᱭᱱᱟ᱾ ᱦᱟᱞᱮᱞᱩᱭᱟ᱾ ᱦᱟᱞᱮᱞᱩᱭᱟ᱾ ᱦᱮᱸ, ᱦᱟᱞᱮᱞᱩᱭᱟ᱾ ᱠᱤᱪᱷᱩ ᱠᱤᱪᱷᱩ ᱵᱚᱭᱦᱟ ᱢᱤᱥᱨᱟ ᱠᱚ ᱱᱚᱝᱠᱟᱧ ᱧᱮᱞᱮᱫ ᱠᱚᱣᱟ, ᱱᱟᱛᱮ ᱪᱮᱫ ᱞᱮᱠᱟᱭ ᱫᱟᱠᱚ ᱵᱟᱲᱟᱭ ᱯᱮ? ᱠᱤᱪᱷᱩ ᱠᱤᱪᱷᱩ ᱵᱚᱭᱦᱟ ᱢᱤᱥᱨᱟ ᱠᱚᱧ ᱧᱮᱞᱮᱫ ᱠᱚᱣᱟ, ᱠᱚᱭᱚᱜ ᱟᱯᱮ ᱠᱟᱹᱱᱟᱹᱧ, ᱢᱮᱫ ᱢᱮᱱᱟᱜ ᱛᱤᱧᱟᱹ, ᱱᱚᱝᱠᱟᱭ ᱫᱟᱠᱚ, ᱦᱟᱞᱮᱞᱩᱭᱟ, ᱚᱱᱠᱟᱭ ᱫᱟᱠᱚ, ᱱᱚᱝᱠᱟ ᱛᱷᱤᱨ ᱠᱚᱜ ᱠᱟᱱᱟ ᱠᱚ, ᱦᱟᱞᱮᱞᱩᱭᱟ, ᱚᱱᱠᱟᱭᱟ ᱯᱮ ᱥᱮ ᱠᱤᱪᱷᱩ ᱠᱤᱪᱷᱩ, ᱤᱧ ᱧᱮᱞ ᱧᱟᱢᱮᱫ ᱯᱮᱭᱟ᱾ ᱦᱟᱞᱮᱞᱩᱭᱟ᱾ ᱟᱞᱚᱯᱮ ᱚᱱᱠᱟᱭᱟ, ᱤᱧ ᱫᱩᱧ ᱧᱮᱞ ᱧᱟᱢᱮᱫ ᱯᱮᱭᱟ᱾ ᱟᱫᱚ ᱱᱚᱰᱮ ᱪᱮᱫ ᱚᱞ ᱟᱠᱟᱱᱟ ᱚᱸᱰᱮ ᱜᱟᱞᱟᱛᱤᱭᱚ ᱨᱮ? ᱢᱮᱱᱫᱟᱭ, ᱟᱵᱚ ᱡᱟᱦᱟᱸᱭ ᱡᱤᱥᱩ ᱢᱟᱹᱥᱤ ᱨᱮᱵᱚᱱ ᱯᱟᱹᱛᱭᱟᱹᱣ ᱠᱟᱱᱟ, ᱟᱵᱚ ᱥᱟᱱᱟᱢ ᱡᱤᱥᱩ ᱢᱟᱹᱥᱤ ᱨᱮᱵᱚᱱ ᱯᱟᱹᱛᱭᱟᱹᱣ ᱠᱟᱱᱟ, ᱦᱮᱸ ᱥᱮ ᱵᱟᱝᱟ? ᱮᱠᱫᱚᱢ ᱵᱟᱯᱮ ᱨᱟᱹᱥᱠᱟᱹ ᱦᱚᱪᱚ ᱫᱟᱲᱮᱣᱟᱹᱧ ᱠᱟᱱᱟ᱾ ᱯᱟᱹᱛᱭᱟᱹᱣ ᱠᱟᱱᱟ ᱵᱚᱱ ᱥᱮ ᱵᱟᱝᱟ? ᱟᱨ ᱢᱤᱫ ᱫᱷᱟᱣ᱾ ᱯᱟᱹᱛᱭᱟᱹᱣ ᱠᱟᱱᱟ ᱵᱚᱱ? ᱡᱩᱫᱤ ᱡᱤᱥᱩ ᱢᱟᱹᱥᱤ ᱨᱮᱢ ᱯᱟᱹᱛᱭᱟᱹᱣ ᱠᱟᱱᱟ, ᱛᱟᱦᱞᱮ ᱠᱷᱟᱱ ᱫᱚ ᱟᱢ ᱫᱚ ᱟᱵᱨᱟᱦᱟᱢ ᱨᱮᱱ ᱟᱥᱤᱥ ᱮᱢ ᱧᱟᱢ ᱟᱠᱟᱫᱟ᱾ ᱟᱵᱨᱟᱦᱟᱢ ᱴᱷᱮᱱ ᱤᱥᱥᱚᱨ ᱡᱟᱦᱟᱸᱭ ᱯᱨᱚᱛᱤᱜᱽᱜᱟ ᱞᱮᱫᱼᱟ, ᱡᱟᱦᱟᱸ ᱟᱥᱤᱥ ᱩᱱᱤ ᱮᱢᱟᱫᱮ ᱛᱟᱦᱮᱸ ᱠᱟᱱᱟ, ᱚᱱᱟ ᱟᱥᱤᱥ ᱧᱟᱢ ᱨᱮᱱ ᱟᱢ ᱫᱚ ᱵᱷᱟᱜᱮᱫᱟᱨᱮᱢ ᱦᱩᱭ ᱟᱠᱟᱱᱟ᱾ ᱦᱟᱞᱮᱞᱩᱭᱟ᱾ ᱛᱟᱦᱞᱮ ᱟᱥᱤᱥ ᱮᱢ ᱧᱟᱢ ᱟᱠᱟᱫᱟ, ᱵᱟᱭᱵᱮᱞ ᱮ ᱢᱮᱱᱫᱟ, ᱯᱨᱚᱵᱷᱩᱣᱟᱜ ᱠᱟᱛᱷᱟᱭ ᱢᱮᱱᱫᱟ, ᱟᱥᱤᱥ ᱫᱚᱢ ᱧᱟᱢ ᱟᱠᱟᱫᱟ᱾ ᱟᱥᱤᱥ ᱤᱢᱟᱹᱧ ᱢᱮ, ᱟᱥᱤᱥ ᱤᱢᱟᱹᱧ ᱢᱮ, ᱟᱥᱤᱥ ᱤᱢᱟᱹᱧ ᱢᱮ, ᱜᱚᱴᱟ ᱡᱤᱵᱚᱱ ᱵᱟᱝ ᱯᱨᱟᱨᱛᱷᱚᱱᱟ ᱠᱟᱛᱮ, ᱵᱚᱨᱚᱝ ᱟᱢ ᱫᱚ ᱯᱟᱹᱛᱭᱟᱹᱜ ᱢᱮ ᱡᱮ ᱡᱤᱥᱩ ᱢᱟᱹᱥᱤ ᱨᱮ ᱤᱧ ᱫᱩᱧ ᱯᱟᱹᱛᱭᱟᱹᱣ ᱟᱠᱟᱱᱟ, ᱡᱤᱥᱩ ᱢᱟᱹᱥᱤᱧ ᱟᱸᱜᱚᱪ ᱟᱠᱟᱫᱮᱭᱟ, ᱯᱟᱨᱟᱝᱜᱚᱛ ᱤᱧ ᱧᱟᱢ ᱟᱠᱟᱫᱟ, ᱢᱟᱱᱮ ᱤᱧ ᱫᱚ ᱟᱥᱤᱥ ᱤᱧ ᱧᱟᱢ ᱟᱠᱟᱫᱟ᱾ ᱵᱟᱭᱵᱮᱞ ᱪᱮᱫ ᱮ ᱢᱮᱱᱫᱟ? ᱟᱢ ᱫᱚ ᱡᱟᱦᱟᱸᱢ ᱠᱚᱭ ᱟᱠᱟᱫᱟ, ᱯᱟᱹᱛᱭᱟᱹᱜ ᱢᱮ, ᱟᱢ ᱫᱚ ᱚᱱᱟᱢ ᱧᱟᱢ ᱟᱠᱟᱫᱟ᱾ ᱦᱟᱞᱮᱞᱩᱭᱟ᱾ ᱪᱮᱞᱟ ᱠᱚᱠᱚ ᱠᱚᱭ ᱞᱮᱫᱟ, ᱯᱨᱟᱨᱛᱷᱚᱱᱟ ᱞᱮᱫᱟ, ᱡᱤᱥᱩᱭ ᱚᱥᱚᱱᱛᱩᱥᱴᱚᱭᱮᱱᱟ᱾ ᱮᱠᱫᱚᱢ ᱵᱟᱭ ᱠᱩᱥᱤᱭᱟᱜ ᱛᱟᱠᱚᱣᱟ ᱩᱱᱠᱩᱣᱟᱜ ᱯᱨᱟᱨᱛᱷᱚᱱᱟ᱾ ᱛᱤᱨᱮ ᱵᱟᱲᱟᱭ ᱯᱮ? ᱛᱤᱨᱮ ᱢᱟᱥᱮ ᱞᱟᱹᱭ ᱯᱮ? ᱦᱮᱸ? ᱛᱤᱨᱮ ᱱᱟᱹᱣᱠᱟᱹ ᱛᱮᱠᱚ ᱪᱟᱞᱟᱜ ᱠᱟᱱᱟ ᱦᱟᱱᱟ ᱫᱷᱟᱨᱮ᱾ ᱱᱟᱹᱣᱠᱟᱹ ᱛᱮᱠᱚ ᱪᱟᱞᱟᱜ ᱠᱟᱱᱟ, ᱡᱤᱥᱩᱭ ᱡᱟᱹᱯᱤᱫ ᱡᱚᱝ ᱠᱟᱱᱟ, ᱪᱮᱞᱟ ᱠᱚᱠᱚ ᱪᱤᱠᱟᱹᱣ ᱠᱟᱱᱟ? ᱪᱮᱞᱟ ᱠᱚ ᱱᱟᱹᱣᱠᱟᱹ ᱠᱚ ᱟᱹᱰᱤ ᱢᱚᱡᱽ ᱪᱟᱞᱟᱜ ᱠᱟᱱᱟ ᱯᱨᱚᱵᱷᱩ ᱥᱟᱶᱛᱮ᱾ ᱛᱤᱱ ᱫᱷᱟᱹᱵᱤᱡ ᱡᱚᱛᱚ ᱢᱚᱡᱽ ᱛᱟᱦᱮᱸ ᱠᱟᱱᱟ, ᱩᱱ ᱫᱷᱟᱹᱵᱤᱡ ᱫᱚ ᱟᱹᱰᱤ ᱢᱚᱡᱽ᱾ ᱛᱤᱱ ᱫᱷᱟᱹᱵᱤᱡ ᱡᱚᱛᱚ ᱴᱷᱤᱠ ᱴᱷᱟᱠ ᱛᱟᱦᱮᱸ ᱠᱟᱱᱟ, ᱩᱱ ᱫᱷᱟᱹᱵᱤᱡ ᱫᱚ ᱪᱮᱞᱟ ᱠᱚ ᱟᱹᱰᱤ ᱨᱟᱹᱥᱠᱟᱹ᱾ ᱯᱨᱚᱵᱷᱩ ᱥᱟᱶ ᱛᱮᱵᱚᱱ ᱪᱟᱞᱟᱜ ᱠᱟᱱᱟ, ᱱᱟᱹᱣᱠᱟᱹ ᱛᱮᱵᱚᱱ ᱪᱟᱞᱟᱜ ᱠᱟᱱᱟ, ᱟᱹᱰᱤ ᱢᱚᱡᱽ ᱨᱟᱹᱥᱠᱟᱹ ᱠᱚ ᱵᱩᱡᱽ ᱫᱟ᱾ ᱦᱚᱭ ᱫᱟᱜ ᱨᱟᱠᱟᱵ ᱮᱱᱟ, ᱡᱮᱣ, ᱦᱚᱭ ᱫᱟᱜ ᱨᱟᱠᱟᱵ ᱮᱱᱟ, ᱟᱹᱰᱤ ᱵᱚᱛᱚᱨ ᱜᱮ, ᱦᱚᱭ ᱫᱟᱜ ᱨᱟᱠᱟᱵ ᱮᱱᱟ, ᱮᱠᱫᱚᱢ ᱟᱹᱰᱤ ᱮᱠᱫᱚᱢ ᱫᱩᱞᱫᱩᱞᱟᱹᱣ ᱟᱛᱮᱫ, ᱱᱟᱹᱣᱠᱟᱹ ᱮᱠᱫᱚᱢ ᱱᱚᱝᱠᱟᱭ ᱦᱟᱱᱛᱮ ᱱᱟᱛᱮ ᱦᱤᱞᱟᱹᱣ ᱮᱭᱟ᱾ ᱟᱫᱚ ᱩᱱ ᱥᱚᱢᱚᱭ ᱪᱤᱠᱟᱹᱭᱮᱱᱟ? ᱫᱟᱜ ᱦᱚᱸ ᱦᱮᱡ ᱮᱱᱟ, ᱚᱱᱟ ᱫᱟᱜ ᱛᱮᱦᱚᱸ ᱦᱟᱱᱛᱮ ᱱᱟᱛᱮ ᱦᱤᱞᱟᱹᱣ ᱮᱭᱟ᱾ ᱟᱫᱚ ᱚᱱᱠᱟ ᱚᱱᱠᱟᱛᱮ ᱱᱟᱹᱣᱠᱟᱹ ᱰᱩᱵᱩᱡᱚᱜ ᱠᱟᱱᱟ᱾ ᱟᱫᱚ ᱩᱱᱠᱩ ᱢᱟ ᱢᱟᱱᱮ ᱚᱱᱟᱜᱮ ᱠᱟᱹᱢᱤ ᱛᱟᱦᱮᱸ ᱠᱟᱱ ᱛᱟᱠᱚᱣᱟ᱾ ᱩᱱᱠᱩ ᱫᱚ ᱵᱷᱟᱜᱮ ᱴᱷᱤᱠ ᱠᱚ ᱵᱟᱲᱟᱭᱟ ᱡᱮ ᱚᱱᱟ ᱱᱟᱹᱣᱠᱟᱹ ᱪᱮᱫ ᱞᱮᱠᱟ ᱵᱷᱟᱵᱽᱛᱮ ᱠᱚᱱᱴᱨᱳᱞ ᱦᱩᱭᱩᱜᱼᱟ᱾ ᱢᱮᱱᱠᱷᱟᱱ ᱟᱹᱰᱤ ᱠᱚ ᱠᱳᱥᱤᱥ ᱠᱮᱜᱼᱟ, ᱟᱹᱰᱤ ᱠᱚ ᱪᱮᱥᱴᱟ ᱠᱮᱜᱼᱟ, ᱵᱟᱠᱚ ᱫᱟᱲᱮᱭᱟᱫᱟ᱾ ᱵᱟᱠᱚ ᱫᱟᱲᱮᱭᱟᱜ ᱠᱷᱟᱱ ᱫᱚ ᱟᱫᱚ ᱪᱮᱫ ᱠᱚ ᱪᱤᱠᱟ ᱠᱮᱫᱟ? ᱟᱫᱚ ᱢᱟᱨ ᱟᱫᱚ ᱜᱩᱞ ᱠᱚ ᱮᱦᱚᱵ ᱠᱮᱫᱟ, "ᱮ ᱯᱨᱚᱵᱷᱩ, ᱵᱟᱧᱪᱟᱣ ᱞᱮᱢ ᱯᱨᱚᱵᱷᱩ, ᱜᱚᱡ ᱱᱟᱞᱮ ᱯᱨᱚᱵᱷᱩ, ᱵᱟᱧᱪᱟᱣ ᱞᱮᱢ ᱯᱨᱚᱵᱷᱩ, ᱵᱮᱨᱮᱫ ᱢᱮ ᱯᱨᱚᱵᱷᱩ᱾" ᱜᱩᱞ ᱠᱚ ᱮᱦᱚᱵ ᱠᱮᱫᱟ᱾ ᱜᱩᱞ ᱠᱮᱫᱟ ᱠᱚ ᱥᱮ ᱵᱟᱝ? ᱜᱩᱞ ᱠᱮᱜᱼᱟ ᱠᱚ᱾ ᱡᱤᱥᱩᱭ ᱵᱮᱨᱮᱫ ᱮᱱᱟ᱾ ᱜᱩᱞ ᱠᱮᱫᱟ ᱠᱚ ᱢᱟᱱᱮ ᱪᱮᱫ? ᱩᱱᱠᱩ ᱫᱚᱠᱚ ᱯᱨᱟᱨᱛᱷᱚᱱᱟ ᱠᱮᱫᱟ᱾ ᱜᱩᱞ ᱠᱮᱫᱟ ᱠᱚ ᱢᱟᱱᱮ ᱯᱨᱟᱨᱛᱷᱚᱱᱟ, ᱢᱟᱱᱮ ᱯᱨᱚᱵᱷᱩ ᱠᱚ ᱠᱚᱭ ᱠᱮᱫᱮᱭᱟ ᱡᱮ, "ᱫᱮᱞᱟ ᱦᱤᱡᱩᱜ ᱢᱮ, ᱵᱟᱧᱪᱟᱣ ᱞᱮᱢ, ᱜᱚᱲᱚ ᱟᱞᱮ ᱢᱮ᱾" ᱟᱫᱚ ᱡᱤᱥᱩᱭ ᱵᱮᱨᱮᱫ ᱮᱱᱟ᱾ ᱟᱨ ᱡᱤᱥᱩᱭ ᱵᱮᱨᱮᱫ ᱮᱱ ᱛᱟᱭᱚᱢ ᱪᱮᱫ ᱮ ᱪᱤᱠᱟ ᱠᱮᱫᱟ? ᱚᱱᱟ ᱛᱤᱭ ᱛᱩᱞ ᱠᱮᱫᱟ ᱟᱨ ᱚᱱᱟ ᱥᱚᱢᱩᱫᱨᱚ, ᱚᱱᱟ ᱦᱚᱭ ᱠᱚ, ᱡᱷᱟᱲ ᱤᱭᱟᱹ ᱠᱚ, ᱛᱩᱯᱷᱟᱱ ᱠᱚ, ᱦᱮᱸ, ᱦᱩᱠᱩᱢᱮ ᱮᱢᱟ ᱫᱮᱭᱟ ᱟᱨ ᱡᱚᱛᱚ ᱛᱷᱤᱨ ᱛᱷᱟᱨ ᱮᱱᱟ᱾ ᱟᱹᱰᱤ ᱢᱚᱡᱽ, ᱡᱤᱥᱩᱣᱟᱜ ᱫᱟᱲᱮ ᱢᱮᱱᱟᱜ ᱛᱟᱭᱟ, ᱤᱥᱚᱨ ᱠᱟᱱᱟᱭ, ᱩᱱᱤ ᱫᱟᱲᱮᱭᱟᱜᱼᱟ, ᱠᱟᱹᱢᱤ ᱠᱮᱜᱼᱟᱭ᱾ ᱪᱮᱞᱟ ᱠᱚᱦᱚᱸ ᱠᱚ ᱦᱟᱦᱟᱲᱟᱜ ᱮᱱᱟ, ᱢᱮᱱᱫᱟ ᱠᱚ, "ᱱᱩᱭ ᱫᱚ ᱚᱠᱚᱭ ᱠᱟᱱᱟᱭ ᱭᱟ, ᱡᱮ ᱱᱩᱭᱟᱜ ᱠᱟᱛᱷᱟ ᱫᱚ, ᱦᱮᱸ, ᱦᱚᱭ ᱵᱷᱟᱨᱰᱚ ᱦᱚᱸᱠᱚ ᱵᱟᱛᱟᱣᱮᱫ ᱛᱟᱭᱟ? ᱚᱠᱚᱭ ᱠᱟᱱᱟᱭ ᱱᱩᱭ ᱫᱚ? ᱩᱱᱤᱭᱟᱜ ᱠᱟᱛᱷᱟ ᱫᱚ ᱦᱚᱭ ᱵᱷᱟᱨᱰᱚ ᱦᱚᱸᱠᱚ ᱵᱟᱛᱟᱣ ᱮᱫᱟ᱾" ᱥᱟᱹᱨᱤ ᱠᱟᱛᱷᱟ ᱜᱮ, ᱦᱚᱭ ᱵᱷᱟᱨᱰᱚ ᱦᱚᱸ ᱤᱥᱚᱨᱟᱜ ᱠᱟᱛᱷᱟᱭ ᱵᱟᱛᱟᱣᱟ, ᱵᱟᱛᱟᱣᱟᱭ ᱥᱮ ᱵᱟᱭ ᱵᱟᱛᱟᱣᱟ? ᱵᱟᱛᱟᱣᱟᱭ, ᱢᱮᱱᱠᱷᱟᱱ ᱟᱵᱚ ᱢᱟᱹᱱᱢᱤ ᱵᱟᱵᱚᱱ ᱵᱟᱛᱟᱣᱟ᱾ ᱟᱹᱰᱤ ᱢᱚᱡᱽ ᱵᱚᱱ ᱢᱮᱱᱮᱜᱼᱟ, ᱦᱚᱭ ᱵᱷᱟᱨᱰᱚ ᱦᱚᱸ ᱤᱥᱚᱨᱟᱜ ᱠᱟᱛᱷᱟ ᱫᱚᱠᱚ ᱵᱟᱛᱟᱣ ᱜᱮᱭᱟ, ᱢᱮᱱᱠᱷᱟᱱ ᱟᱵᱚ ᱫᱚ ᱵᱟᱵᱚᱱ ᱵᱟᱛᱟᱣᱟ᱾ ᱟᱵᱚ ᱫᱚ ᱟᱵᱚᱣᱟᱜ ᱵᱩᱫᱽᱫᱷᱤ ᱛᱮᱵᱚᱱ ᱛᱟᱲᱟᱢᱟ, ᱟᱵᱚᱣᱟᱜ ᱵᱩᱫᱽᱫᱷᱤ ᱚᱠᱟ ᱞᱮᱠᱟᱭ ᱞᱟᱹᱭᱟ ᱚᱱᱠᱟ ᱵᱚᱱ ᱠᱟᱹᱢᱤᱭᱟ᱾ ᱦᱮᱸ? ᱢᱮᱱᱠᱷᱟᱱ ᱚᱱᱠᱟ ᱫᱚ ᱟᱞᱚ ᱯᱮ ᱦᱩᱭᱩᱜᱼᱟ᱾ ᱦᱟᱞᱮᱞᱩᱭᱟ, ᱦᱟᱞᱮᱞᱩᱭᱟ᱾ ᱦᱟᱞᱮᱞᱩᱭᱟ᱾ ᱡᱤᱥᱩᱭ ᱢᱮᱱ ᱠᱮᱫᱟ, ᱫᱚᱢᱮ ᱮᱠᱫᱚᱢ ᱡᱤᱥᱩ ᱡᱮ ᱡᱮᱨᱩᱥᱟᱞᱮᱢᱮ ᱪᱟᱞᱟᱣ ᱮᱱᱟ, ᱫᱚᱢᱮ ᱠᱚ ᱦᱩᱨᱤ ᱠᱮᱫᱟ, ᱫᱚᱢᱮ ᱪᱮᱞᱟ ᱠᱚᱠᱚ ᱜᱩᱞ ᱠᱮᱜᱼᱟ, ᱯᱷᱟᱹᱨᱤᱥᱤ ᱠᱚᱠᱚ ᱢᱮᱱ ᱠᱮᱫᱟ, "ᱦᱮᱭ ᱡᱤᱥᱩ, ᱱᱩᱠᱩ ᱪᱩᱯ ᱛᱷᱤᱨ ᱛᱷᱤᱨ ᱢᱮᱛᱟ ᱠᱚᱢ, ᱟᱞᱮ ᱠᱚ ᱰᱤᱥᱴᱟᱵ ᱮᱫ ᱞᱮᱭᱟ᱾" ᱢᱮᱱᱫᱟ, ᱱᱩᱠᱩ ᱠᱚ ᱛᱷᱤᱨᱚᱜ ᱠᱷᱟᱱ ᱫᱚ ᱱᱩᱠᱩ ᱫᱷᱤᱨᱤ ᱦᱚᱸᱠᱚ ᱜᱩᱞᱟ, ᱫᱷᱤᱨᱤ ᱦᱚᱸᱠᱚ ᱜᱩᱞᱟ᱾ ᱦᱟᱞᱮᱞᱩᱭᱟ᱾ ᱦᱟᱞᱮᱞᱩᱭᱟ᱾ ᱛᱚ ᱡᱤᱥᱩᱣᱟᱜ, ᱤᱥᱚᱨᱟᱜ ᱥᱟᱱᱟ ᱡᱟᱦᱟᱸ ᱴᱷᱮᱱ ᱛᱟᱦᱮᱱᱟ, ᱚᱸᱰᱮ ᱫᱚ ᱫᱷᱤᱨᱤ ᱦᱚᱸᱭ ᱨᱚᱲ ᱫᱟᱲᱮᱭᱟᱜᱼᱟ, ᱟᱨ ᱩᱱᱤᱭᱟᱜ ᱦᱩᱠᱩᱢ ᱫᱚ ᱡᱚᱛᱚ ᱠᱚ ᱵᱟᱛᱟᱣᱟ᱾ ᱱᱚᱣᱟ ᱫᱷᱟᱹᱨᱛᱤ ᱥᱮᱨᱢᱟ ᱡᱚᱛᱚ ᱩᱱᱤᱭᱟᱜ ᱦᱩᱠᱩᱢ ᱠᱚ ᱵᱟᱛᱟᱣᱟ, ᱢᱮᱱᱠᱷᱟᱱ ᱢᱟᱱᱣᱟ ᱜᱮ ᱵᱟᱠᱚ ᱵᱟᱛᱟᱣᱟ᱾ ᱢᱟᱱᱣᱟ ᱜᱮ ᱠᱟᱱᱟ ᱠᱚ ᱢᱤᱫᱴᱮᱱ ᱡᱟᱹᱛᱤ ᱡᱟᱦᱟᱸᱭ ᱩᱱᱤᱭᱟᱜ ᱦᱩᱠᱩᱢ ᱵᱟᱠᱚ ᱵᱟᱛᱟᱣᱟ᱾ ᱢᱮᱱᱠᱷᱟᱱ ᱟᱵᱚ ᱫᱚ ᱵᱤᱥᱥᱟᱹᱥᱤ ᱠᱟᱱᱟ ᱵᱚᱱ, ᱚᱱᱟᱛᱮ ᱵᱤᱥᱥᱟᱹᱥᱤ ᱠᱟᱱᱟ ᱵᱚᱱ ᱡᱩᱫᱤ ᱵᱚᱱ ᱞᱮᱠᱷᱟᱜ ᱠᱟᱱᱟ, ᱵᱤᱥᱥᱟᱹᱥᱤ ᱠᱟᱱᱟ ᱵᱚᱱ ᱢᱮᱱᱛᱮ ᱵᱚᱱ ᱞᱮᱠᱷᱟᱜ ᱠᱟᱱᱟ, ᱛᱟᱦᱞᱮ ᱫᱮᱞᱟ ᱱᱤᱛᱚᱜ ᱢᱤᱫᱴᱮᱡ ᱵᱚᱱ, ᱟᱵᱚ ᱵᱚᱱ ᱨᱤᱠᱟᱹᱭᱟ ᱡᱮ ᱤᱧ ᱫᱚ ᱤᱥᱚᱨᱟᱜ ᱠᱟᱛᱷᱟ ᱵᱟᱛᱟᱣᱤᱡ ᱤᱧ ᱦᱩᱭᱩᱜᱼᱟ᱾ ᱤᱥᱚᱨᱟᱜ ᱠᱟᱛᱷᱟ ᱵᱟᱛᱟᱣᱤᱡ ᱤᱧ ᱦᱩᱭᱩᱜᱼᱟ, ᱩᱱᱤᱭᱟᱜ ᱠᱟᱛᱷᱟ ᱨᱮ ᱛᱟᱲᱟᱢᱤᱡ ᱤᱧ ᱦᱩᱭᱩᱜᱼᱟ᱾ ᱤᱧ ᱫᱚ ᱚᱱᱠᱟ ᱫᱚ ᱵᱟᱹᱧ ᱦᱩᱭᱩᱜᱼᱟ ᱮᱴᱟᱜ ᱵᱤᱥᱥᱟᱹᱥᱤ ᱠᱚ ᱞᱮᱠᱟ ᱫᱚ᱾ ᱦᱟᱞᱮᱞᱩᱭᱟ᱾ ᱦᱟᱞᱮᱞᱩᱭᱟ᱾ ᱱᱚᱣᱟ ᱯᱮ ᱫᱤᱱ ᱚᱱᱟ ᱠᱷᱟᱹᱛᱤᱨ ᱛᱮ ᱱᱚᱰᱮᱧ ᱛᱟᱦᱮᱸ ᱠᱟᱱᱟ, ᱱᱩᱠᱩ ᱠᱚ ᱚᱱᱟ ᱠᱚᱧ ᱪᱮᱫ ᱟᱠᱚ ᱠᱟᱱ ᱛᱟᱦᱮᱸ ᱠᱟᱱᱟ ᱡᱮ ᱟᱢᱟᱜ ᱴᱷᱟᱶ ᱨᱮ, ᱟᱢᱟᱜ ᱡᱤᱭᱚᱱ ᱨᱮ, ᱟᱢᱟᱜ ᱫᱩᱲᱩᱵ ᱨᱮ, ᱟᱢᱟᱜ ᱛᱤᱸᱜᱩ ᱨᱮ, ᱵᱟᱦᱨᱮ ᱪᱟᱞᱟᱜ ᱨᱮ, ᱵᱷᱤᱛᱨᱤ ᱦᱤᱡᱩᱜ ᱨᱮ, ᱟᱢᱟᱜ ᱢᱟᱸᱰᱮᱨ ᱨᱮ, ᱟᱢ ᱚᱠᱟ ᱞᱮᱠᱟᱢ ᱫᱚ ᱤᱥᱚᱨᱟᱜ ᱠᱟᱛᱷᱟᱢ ᱵᱟᱛᱟᱣᱟ, ᱚᱠᱟ ᱞᱮᱠᱟᱢ ᱛᱟᱲᱟᱢ ᱞᱮᱠᱷᱟᱡ ᱤᱥᱚᱨᱮ ᱨᱟᱹᱥᱠᱟᱹᱜᱼᱟ, ᱚᱠᱟ ᱞᱮᱠᱟᱢ ᱛᱟᱲᱟᱢ ᱞᱮᱠᱷᱟᱡ ᱫᱚ ᱤᱥᱚᱨ ᱟᱢᱮ ᱠᱩᱥᱤᱭᱟᱢᱟ, ᱚᱱᱟ ᱞᱮᱠᱟ ᱟᱯᱮ ᱫᱚ ᱡᱤᱭᱚᱱ ᱪᱮᱫ ᱯᱮ᱾ ᱱᱩᱱ ᱫᱤᱱ ᱪᱮᱫ ᱞᱮᱠᱟ ᱯᱮ ᱡᱤᱵᱚᱱ ᱡᱟᱯᱚᱱ ᱠᱟᱱᱟ, ᱚᱱᱟ ᱫᱚ ᱦᱤᱲᱤᱧ ᱯᱮ, ᱚᱱᱟ ᱫᱚ ᱵᱟᱹᱜᱤ ᱯᱮ, ᱪᱟᱯᱟᱫ ᱜᱤᱰᱤ ᱯᱮ᱾ ᱱᱟᱣᱟ ᱡᱤᱵᱚᱱ ᱵᱚᱱ ᱮᱦᱚᱵᱟ ᱯᱨᱚᱵᱷᱩ ᱨᱮ, ᱪᱮᱫᱟᱜ ᱥᱮ ᱡᱤᱥᱩ ᱟᱵᱚ ᱫᱚ ᱱᱟᱣᱟ ᱡᱤᱭᱚᱱᱮ ᱮᱢ ᱟᱠᱟᱫ ᱵᱚᱱᱟ᱾ ᱟᱵᱚ ᱞᱟᱹᱜᱤᱫ ᱛᱮ ᱱᱟᱣᱟ ᱥᱮᱨᱢᱟᱭ ᱵᱮᱱᱟᱣ ᱮᱫᱟ, ᱟᱵᱚ ᱞᱟᱹᱜᱤᱫ ᱛᱮ ᱱᱟᱣᱟ ᱫᱷᱟᱹᱨᱛᱤᱭ ᱵᱮᱱᱟᱣ ᱮᱫᱟ᱾ ᱚᱸᱰᱮ ᱤᱫᱤ ᱵᱚᱱᱟ ᱱᱟᱣᱟ ᱥᱮᱨᱢᱟ ᱨᱮ, ᱱᱟᱣᱟ ᱫᱷᱟᱹᱨᱛᱤ ᱨᱮ ᱤᱫᱤ ᱵᱚᱱᱟ᱾ ᱚᱠᱚᱭ ᱤᱫᱤᱭᱮᱭᱟ? ᱡᱟᱦᱟᱸᱭ ᱱᱟᱣᱟ ᱡᱤᱭᱚᱱᱮ ᱧᱟᱢ ᱟᱠᱟᱫ, ᱡᱟᱦᱟᱸᱭ ᱱᱟᱣᱟ ᱡᱤᱭᱚᱱᱮ ᱠᱷᱮᱢᱟᱣᱟ, ᱩᱱᱤ ᱪᱟᱞᱟᱣ ᱫᱟᱲᱮᱭᱟᱜᱼᱟ᱾ ᱡᱟᱦᱟᱸᱭ ᱢᱟᱨᱮ ᱡᱤᱵᱚᱱᱮ ᱥᱟᱵ ᱫᱚᱦᱚ ᱠᱟᱜᱼᱟ, ᱟᱹᱰᱤ ᱦᱟᱯᱲᱟᱢ ᱠᱷᱚᱱ ᱟᱞᱮ ᱫᱚ ᱤᱥᱟᱹᱭ ᱠᱟᱱᱟᱞᱮ, ᱚᱱᱟ ᱚᱱᱠᱟ ᱜᱮ ᱜᱤᱨᱡᱟᱹ ᱯᱨᱟᱨᱛᱷᱚᱱᱟᱭ ᱪᱟᱞᱟᱜᱼᱟ, ᱚᱱᱠᱟ ᱜᱮ ᱵᱟᱭᱵᱮᱞᱮ ᱯᱟᱲᱦᱟᱣᱟ, ᱡᱤᱵᱚᱱ ᱵᱟᱝ ᱵᱚᱫᱚᱞᱚᱜ ᱛᱟᱭᱟ, ᱩᱱᱤᱭᱟᱜ ᱢᱚᱪᱟ ᱠᱟᱛᱷᱟ ᱵᱟᱝ ᱵᱚᱫᱚᱞᱚᱜ ᱛᱟᱭᱟ, ᱵᱮᱵᱚᱦᱟᱨ ᱵᱟᱝ ᱵᱚᱫᱚᱞᱚᱜ ᱛᱟᱭᱟ, ᱦᱚᱲ ᱥᱟᱶᱛᱮ ᱟᱪᱟᱨ ᱟᱪᱚᱨᱚᱱ ᱵᱟᱝ ᱵᱚᱫᱚᱞᱚᱜ ᱛᱟᱭᱟ, ᱫᱩᱲᱩᱵ ᱛᱤᱸᱜᱩ ᱵᱟᱝ ᱵᱚᱫᱚᱞᱚᱜ ᱛᱟᱭᱟ, ᱩᱱᱤ ᱥᱮᱨᱢᱟ ᱯᱩᱨᱤ ᱪᱟᱞᱟᱜᱼᱟ? ᱦᱤᱲᱤᱧ ᱯᱮ, ᱦᱤᱲᱤᱧ ᱯᱮ ᱚᱱᱟ ᱠᱚ ᱠᱟᱛᱷᱟ ᱫᱚ᱾ ᱚᱱᱟ ᱥᱩᱱᱩᱢ ᱚᱡᱚᱜ ᱞᱮᱠᱟᱱ ᱠᱟᱛᱷᱟ ᱵᱟᱨᱛᱟ ᱫᱚ ᱱᱤᱛ ᱫᱚ ᱦᱤᱲᱤᱧ ᱯᱮ᱾ ᱱᱤᱛᱚᱜ ᱫᱚ ᱦᱟᱹᱛᱩᱲᱤ ᱛᱮ ᱠᱩᱴᱟᱹᱢ ᱞᱮᱠᱟᱱ ᱠᱟᱛᱷᱟ ᱞᱮ ᱨᱚᱲᱟ᱾ ᱪᱮᱫᱟᱜ ᱠᱩᱴᱟᱹᱢ ᱞᱮᱠᱟᱱ ᱠᱟᱛᱷᱟ ᱞᱮ ᱨᱚᱲᱟ? ᱪᱮᱫᱟᱜ ᱥᱮ ᱡᱤᱥᱩᱣᱟᱜ ᱦᱤᱡᱩᱜ ᱫᱤᱱ ᱥᱮᱴᱮᱨ ᱟᱠᱟᱱᱟ᱾ ᱢᱚᱱᱮ ᱟᱹᱪᱩᱨ ᱢᱮ, ᱵᱟᱝᱠᱷᱟᱱ ᱫᱚᱢ ᱪᱟᱵᱟᱭᱮᱱᱟ᱾ ᱦᱟᱞᱮᱞᱩᱭᱟ᱾ ᱦᱟᱞᱮᱞᱩᱭᱟ᱾ ᱡᱚᱱᱟᱭ ᱪᱟᱞᱟᱣᱱᱟ ᱱᱤᱱᱚᱵᱤ ᱛᱮ ᱯᱨᱚᱪᱟᱨ ᱞᱟᱹᱜᱤᱫ ᱛᱮ᱾ ᱡᱚᱱᱟᱭ ᱪᱟᱞᱟᱣᱱᱟ᱾ ᱟᱨ ᱡᱚᱱᱟ ᱪᱟᱞᱟᱣ ᱠᱟᱛᱮ ᱪᱮᱫ ᱮ ᱯᱨᱚᱪᱟᱨ ᱠᱮᱫᱟ ᱵᱟᱲᱟᱭᱟᱢ? ᱥᱩᱱᱩᱢ ᱫᱚ ᱵᱟᱭ ᱚᱡᱚᱜ ᱟᱫ ᱠᱚᱣᱟ ᱪᱟᱞᱟᱣ ᱠᱟᱛᱮ, "ᱨᱮ ᱵᱟᱹᱵᱩ, ᱫᱮᱞᱟ ᱢᱚᱱᱮ ᱟᱹᱪᱩᱨ ᱢᱮ, ᱫᱮᱞᱟ ᱡᱤᱥᱩ ᱟᱹᱰᱤ ᱫᱩᱞᱟᱹᱲ ᱠᱟᱜ ᱢᱮ, ᱤᱥᱚᱨᱮ ᱫᱩᱞᱟᱹᱲ ᱠᱟᱜ ᱢᱮ", ᱚᱱᱠᱟ ᱫᱚ ᱵᱟᱝᱟ᱾ ᱪᱟᱞᱟᱣ ᱮᱱᱟᱭ ᱟᱨᱮ ᱠᱩᱴᱟᱹᱢ ᱠᱮᱫ ᱠᱚᱣᱟ᱾ ᱢᱮᱱᱫᱟᱭ, "40 ᱫᱤᱱ ᱵᱷᱤᱛᱨᱤ ᱨᱮ ᱤᱥᱚᱨ ᱟᱯᱮ ᱫᱷᱚᱝᱥᱚᱭ ᱯᱮᱭᱟ, 40 ᱫᱤᱱ ᱵᱷᱤᱛᱨᱤ ᱨᱮ ᱡᱚᱛᱚ ᱪᱟᱵᱟᱭ ᱛᱟᱯᱮᱭᱟ, ᱜᱩᱡᱩᱜ ᱟᱯᱮ, ᱡᱚᱛᱚ ᱯᱮ ᱪᱟᱵᱟᱜᱼᱟ", ᱮᱠᱫᱚᱢ ᱰᱟᱭᱨᱮᱠᱴ ᱮ ᱢᱮᱛᱟᱫ ᱠᱚᱣᱟ᱾ ᱵᱟᱠᱚ ᱯᱟᱹᱛᱭᱟᱹᱜ ᱠᱟᱱ ᱛᱟᱦᱮᱸ ᱠᱟᱱᱟ, ᱛᱟᱹᱣ ᱡᱚᱱᱟ ᱵᱟᱭ ᱵᱚᱛᱚᱨ ᱞᱮᱱᱟ᱾ ᱮᱠᱫᱚᱢ ᱛᱤᱸᱜᱩ ᱠᱟᱛᱮ ᱠᱩᱴᱟᱹᱢ ᱮ ᱮᱦᱚᱵ ᱠᱮᱫᱟ, ᱠᱩᱴᱟᱹᱢ ᱮ ᱮᱦᱚᱵ ᱠᱮᱫᱟ, ᱠᱩᱴᱟᱹᱢ ᱠᱩᱴᱟᱹᱢ ᱛᱮ ᱮᱠᱫᱚᱢ ᱮ ᱞᱟᱹᱦᱩᱫ ᱪᱟᱵᱟ ᱠᱮᱫ ᱠᱚᱣᱟ᱾ ᱛᱟᱭᱚᱢ ᱛᱮᱫᱚ ᱠᱚ ᱩᱱᱠᱩ ᱫᱚᱠᱚ ᱡᱚᱛᱚ ᱠᱚ ᱵᱚᱛᱚᱨ ᱮᱱᱟ, ᱟᱫᱚ ᱠᱚ ᱢᱚᱱᱮ ᱟᱹᱪᱩᱨ ᱠᱚ ᱮᱦᱚᱵ ᱠᱮᱫᱟ᱾ ᱦᱟᱞᱮᱞᱩᱭᱟ᱾ ᱦᱟᱞᱮᱞᱩᱭᱟ᱾ ᱱᱚᱣᱟ ᱫᱚ ᱠᱩᱴᱟᱹᱢ ᱨᱮᱭᱟᱜ ᱥᱚᱢᱚᱭ ᱠᱟᱱᱟ᱾ ᱥᱤᱢ ᱠᱩᱴᱟᱹᱢ ᱯᱮ ᱧᱮᱞ ᱟᱠᱟᱫ ᱠᱚᱣᱟ? ᱦᱮᱸ? ᱥᱤᱢ ᱠᱩᱴᱟᱹᱢ ᱞᱟᱹᱭᱟ᱾ ᱥᱤᱢ ᱠᱩᱴᱟᱹᱢ ᱠᱷᱚᱱ ᱫᱚ ᱟᱨᱚ ᱰᱮᱧᱡᱟᱨ ᱠᱩᱴᱟᱹᱢ ᱫᱚ ᱦᱩᱭᱩᱜ ᱠᱟᱱᱟ ᱥᱩᱠᱨᱤ ᱠᱩᱴᱟᱹᱢ᱾ ᱧᱮᱞ ᱟᱠᱟᱫ ᱠᱚᱣᱟ ᱯᱮ ᱥᱩᱠᱨᱤ ᱠᱩᱴᱟᱹᱢ? ᱦᱮᱸ? ᱪᱮᱫ ᱞᱮᱠᱟ ᱠᱚ ᱠᱩᱴᱟᱹᱢ ᱠᱚᱣᱟ ᱟᱯᱮ ᱥᱮᱫ? ᱵᱟᱹᱧ ᱵᱟᱲᱟᱭᱟ᱾ ᱟᱞᱮ ᱥᱮᱫ ᱫᱚ ᱚᱠᱟ ᱞᱮᱠᱟ ᱠᱚ ᱠᱩᱴᱟᱹᱢ ᱠᱚᱣᱟ, ᱡᱟᱦᱟᱸᱭ ᱥᱩᱠᱨᱤ ᱠᱚ ᱜᱚᱡᱮ ᱠᱚ ᱪᱤᱱᱛᱟᱹᱭᱟ, ᱩᱱᱠᱩ ᱫᱚ ᱩᱱᱤ ᱡᱚᱢᱟᱜ ᱠᱚ ᱮᱢᱟᱭᱟ᱾ ᱚᱸᱰᱮ ᱡᱚᱢ ᱞᱟᱹᱜᱤᱫ ᱦᱤᱡᱩᱜᱼᱟ, ᱩᱱᱤ ᱫᱚ ᱟᱡ ᱫᱚ ᱡᱚᱢᱟ, ᱟᱨ ᱛᱟᱭᱚᱢ ᱥᱮᱫ ᱠᱷᱚᱱ ᱢᱤᱫ ᱦᱚᱲ ᱵᱟᱱᱟᱨ ᱠᱟᱴᱟᱭ ᱥᱟᱵ ᱠᱮᱫ ᱛᱟᱭ ᱜᱮ, ᱠᱮᱸ, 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 ᱠᱮᱸ ᱜᱩᱞᱟ, ᱟᱨ ᱢᱤᱫ ᱦᱚᱲ ᱫᱚ ᱴᱮᱸᱜᱟ ᱛᱮ ᱮᱠᱫᱚᱢ ᱢᱟᱨᱮ ᱠᱩᱴᱟᱹᱢᱮᱭᱟ᱾ ᱠᱩᱴᱟᱹᱢ ᱠᱩᱴᱟᱹᱢ ᱛᱮ ᱠᱩᱴᱟᱹᱢ ᱜᱚᱡ᱾ ᱵᱟᱹᱧ ᱜᱚᱡ ᱯᱮᱭᱟ ᱟᱯᱮ ᱫᱚ, ᱤᱧ ᱫᱚ, ᱟᱞᱚᱯᱮ ᱵᱚᱛᱚᱨᱚᱜᱼᱟ᱾ ᱢᱮᱱᱠᱷᱟᱱ ᱵᱟᱧᱪᱟᱣ ᱨᱮᱭᱟᱜ ᱠᱩᱴᱟᱹᱢ ᱠᱟᱱᱟ ᱱᱚᱣᱟ ᱫᱚ᱾ ᱦᱟᱞᱮᱞᱩᱭᱟ, ᱦᱟᱞᱮᱞᱩᱭᱟ᱾ ᱛᱚ ᱪᱮᱞᱟ ᱠᱚᱠᱚ ᱜᱩᱞ ᱠᱮᱜᱼᱟ, ᱟᱨ ᱪᱮᱞᱟ ᱠᱚᱠᱚ ᱜᱩᱞ ᱠᱮᱜᱼᱟ, ᱢᱮᱱᱫᱟ ᱠᱚ ᱟᱭᱟᱜ ᱠᱟᱛᱷᱟ ᱱᱩᱠᱩ ᱠᱚ ᱦᱚᱭ ᱵᱷᱟᱨᱰᱩ ᱦᱚᱸᱭ ᱵᱟᱛᱟᱣᱮᱜᱼᱟ᱾ ᱦᱮᱸ, ᱵᱟᱛᱟᱣᱟᱭ᱾ ᱫᱩᱞᱟᱹᱲᱤᱭᱟᱹ ᱵᱚᱭᱦᱟ ᱢᱤᱥᱨᱟ, ᱟᱵᱚ ᱦᱚᱸ ᱚᱱᱠᱟᱱ ᱵᱤᱥᱣᱟᱥ ᱵᱚᱱ ᱦᱩᱭᱩᱜ ᱢᱟ, ᱫᱮᱞᱟ ᱵᱚᱱ ᱨᱤᱠᱟᱹᱭ ᱢᱟ ᱡᱮ ᱤᱧ ᱫᱚ ᱤᱥᱚᱨᱟᱜ ᱠᱟᱛᱷᱟ ᱵᱟᱛᱟᱣᱤᱡ ᱤᱧ ᱦᱩᱭᱩᱜᱼᱟ᱾ Praise the Lord. ᱟᱨ ᱤᱱᱟᱹ ᱛᱟᱭᱚᱢ ᱪᱮᱫ ᱪᱤᱠᱟᱹᱭᱮᱱᱟ? ᱡᱤᱥᱩ ᱟᱫᱚ ᱩᱱᱠᱩ ᱯᱨᱟᱨᱛᱷᱚᱱᱟ ᱠᱮᱫᱟ ᱠᱚ, ᱴᱷᱤᱠ ᱜᱮᱭᱟ, ᱢᱮᱱᱠᱷᱟᱱ ᱫᱚ ᱡᱤᱥᱩ ᱚᱸᱰᱮ ᱪᱟᱞᱟᱣ ᱮᱱᱟ ᱟᱨᱮ ᱢᱮᱛᱟᱫ ᱠᱚᱣᱟ, ᱵᱟᱹᱭ ᱵᱟᱹᱭ ᱛᱮ ᱪᱟᱞᱟᱣ ᱠᱟᱛᱮ ᱢᱮᱛᱟᱫ ᱠᱚᱣᱟ, ᱪᱮᱫ ᱮ ᱢᱮᱛᱟᱫ ᱠᱚᱣᱟ? ᱢᱮᱱᱫᱟ, "ᱟᱹᱰᱤ ᱢᱚᱡᱽ ᱯᱮ ᱠᱟᱹᱢᱤ ᱠᱮᱜᱼᱟ", ᱢᱮᱱ ᱠᱮᱜᱼᱟᱭ? ᱵᱟᱝ᱾ ᱤᱧᱤᱧ ᱡᱟᱹᱯᱤᱫ ᱮᱫ ᱛᱟᱦᱮᱸ ᱠᱟᱱᱟ, ᱟᱨ ᱪᱮᱞᱟ ᱠᱚ, ᱤᱧ ᱨᱮᱱ ᱫᱩᱞᱟᱹᱲᱤᱭᱟᱹ ᱪᱮᱞᱟ ᱠᱚ, ᱤᱧ ᱯᱮ ᱵᱮᱨᱮᱫ ᱠᱤᱫᱤᱧᱟ, ᱟᱹᱰᱤ ᱢᱚᱡᱽ ᱯᱮ ᱠᱟᱹᱢᱤ ᱠᱮᱜᱼᱟ, ᱟᱨ ᱤᱧ ᱯᱮ ᱵᱮᱨᱮᱫ ᱠᱤᱫᱤᱧ ᱛᱮ ᱡᱚᱛᱚ ᱦᱚᱲ ᱵᱟᱧᱪᱟᱣ ᱵᱚᱱ ᱧᱟᱢ ᱠᱮᱫᱟ, ᱵᱟᱠᱷᱟᱱ ᱟᱯᱮ ᱦᱚᱸᱯᱮ ᱜᱚᱡ ᱠᱚᱣᱟ, ᱤᱧ ᱦᱚᱸᱧ ᱜᱚᱡ ᱠᱚᱣᱟ᱾ ᱚᱱᱠᱟᱭ ᱢᱮᱱ ᱠᱮᱜᱼᱟ ᱡᱤᱥᱩ? ᱵᱟᱝ᱾ ᱪᱮᱫ ᱮ ᱢᱮᱱ ᱠᱮᱫᱟ? ᱦᱮ ᱚᱞᱯᱚ ᱵᱤᱥᱣᱟᱥᱤ ᱢᱟᱱᱮ, ᱟᱯᱮ ᱫᱚ ᱵᱤᱥᱣᱟᱥᱤ ᱠᱟᱱ ᱜᱮᱭᱟ ᱯᱮ, ᱢᱮᱱᱠᱷᱟᱱ ᱫᱚ ᱚᱞᱯᱚ ᱵᱤᱥᱣᱟᱥᱤ ᱠᱟᱱᱟ ᱯᱮ᱾ ᱡᱤᱥᱩ ᱫᱚ ᱵᱟᱭ ᱢᱮᱱ ᱠᱮᱫᱟ ᱟᱯᱮ ᱫᱚ ᱵᱮᱯᱟᱹᱛᱭᱟᱹᱣ ᱠᱚ ᱠᱟᱱᱟ ᱯᱮ᱾ ᱢᱮᱛᱟᱫ ᱠᱚᱣᱟᱭ ᱟᱯᱮ ᱫᱚ ᱯᱟᱹᱛᱭᱟᱹᱣ ᱠᱚ ᱠᱟᱱ ᱜᱮᱭᱟ ᱯᱮ, ᱵᱤᱥᱣᱟᱥᱤ ᱠᱟᱱ ᱜᱮᱭᱟ ᱯᱮ, ᱢᱮᱱᱠᱷᱟᱱ ᱚᱞᱯᱚ ᱵᱤᱥᱣᱟᱥᱤ᱾ ᱟᱨ ᱚᱞᱯᱚ ᱵᱤᱥᱣᱟᱥᱤ ᱨᱮᱫᱚ ᱡᱤᱥᱩ ᱵᱟᱭ ᱥᱚᱱᱛᱩᱥᱴᱚᱜᱼᱟ᱾ ᱟᱨ ᱡᱟᱦᱟᱸᱭ ᱨᱮ ᱩᱱᱤ ᱵᱟᱭ ᱥᱚᱱᱛᱩᱥᱴᱚᱜᱼᱟ, ᱩᱱᱤ ᱫᱚ ᱪᱮᱫ ᱮ ᱧᱟᱢ ᱫᱟᱲᱮᱭᱟᱜᱼᱟ? ᱪᱮᱫ ᱮᱢ ᱧᱟᱢᱟ? ᱜᱚᱴᱟ ᱡᱤᱵᱚᱱ ᱚᱠᱟᱨᱮ ᱛᱟᱺᱜᱤ ᱨᱮᱢ ᱛᱟᱦᱮᱱᱟ, ᱚᱠᱚᱭ ᱢᱤᱴᱤᱝ ᱦᱩᱭᱩᱜ ᱠᱟᱱᱟ, ᱚᱠᱚᱭ ᱯᱨᱚᱵᱷᱩ ᱨᱮᱱ ᱫᱟᱥ ᱦᱤᱡᱩᱜ ᱠᱟᱱᱟ, ᱤᱧ ᱪᱟᱞᱟᱜᱼᱟ, ᱥᱩᱱᱩᱢ ᱟᱛᱮ ᱫᱟᱜ ᱟᱛᱮ ᱞᱟᱦᱟᱭᱮᱱᱟ, ᱢᱟ ᱠᱚᱭᱟᱹᱧ ᱢᱮᱧ ᱵᱩᱜᱤᱜᱼᱟ᱾ ᱤᱱᱟᱹ ᱛᱟᱭᱚᱢ ᱩᱱᱤ ᱢᱟ ᱪᱟᱞᱟᱣᱮᱱ, ᱤᱱᱟᱹ ᱛᱟᱭᱚᱢ ᱟᱨᱚ ᱮᱴᱟᱜ ᱨᱮ ᱢᱤᱴᱤᱝ, ᱚᱸᱰᱮ ᱪᱟᱞᱟᱜᱼᱟ, ᱢᱟ ᱥᱩᱱᱩᱢ ᱟᱨ ᱫᱟᱜ ᱟᱛᱮ, ᱢᱟ ᱠᱚᱭᱟᱹᱧ ᱢᱮᱧ ᱵᱩᱜᱤᱜᱼᱟ᱾ ᱤᱱᱠᱟᱹ ᱜᱮ ᱜᱚᱴᱟ ᱡᱤᱵᱚᱱ ᱯᱟᱨᱚᱢᱚᱜᱼᱟ᱾ ᱢᱮᱱᱠᱷᱟᱱ ᱫᱚ ᱡᱩᱫᱤ ᱟᱢ ᱫᱚ ᱩᱱᱤᱭᱟᱜ ᱨᱮ ᱯᱟᱹᱛᱭᱟᱹᱜᱼᱟ, ᱪᱮᱫᱟᱜ ᱥᱮ ᱯᱟᱹᱛᱭᱟᱹᱣ ᱵᱟᱭᱵᱮᱞ ᱨᱮ ᱚᱞ ᱠᱟᱱᱟ, ᱦᱤᱵᱨᱩ 11 ᱦᱟᱹᱴᱤᱧ ᱨᱮᱭᱟᱜ 6 ᱠᱟᱹᱞᱤ ᱨᱮ ᱢᱮᱱᱫᱟ, ᱡᱟᱦᱟᱸᱭ ᱠᱚ ᱤᱥᱥᱚᱨ ᱴᱷᱮᱱ ᱯᱮ ᱦᱤᱡᱩᱜ ᱠᱟᱱᱟ, ᱱᱟᱥᱮ ᱵᱚᱱ ᱯᱟᱲᱦᱟᱣᱟ᱾ 11 ᱦᱟᱹᱴᱤᱧ ᱨᱮᱭᱟᱜ 6 ᱠᱟᱹᱞᱤ ᱨᱮᱵᱚᱱ ᱯᱟᱲᱦᱟᱣᱟ᱾ ଆଉ ବିଶ୍ୱାସ ବିନା ତାହାଙ୍କୁ ସନ୍ତୋଷ ପାତ୍ର ହେବା ଅସମ୍ଭବ, କାରଣ ଈଶ୍ୱର ଯେ ଅଛନ୍ତି, ଆଉ ସେ ଯେ ତାହାଙ୍କର ଅନ୍ୱେଷଣକାରୀମାନଙ୍କୁ 5 ପଦ ସେ। ଆଉ ବିଶ୍ୱାସ ବିନା ତାହାଙ୍କର ସନ୍ତୋଷ ପାତ୍ର ହେବା ଅସମ୍ଭବ, କାରଣ ଈଶ୍ୱର ଯେ ଅଛନ୍ତି, ଆଉ ସେ ଯେ ବିଶ୍ୱାସ ବିନା ତାହାଙ୍କର ସନ୍ତୋଷ ପାତ୍ର ହେବା ଅସମ୍ଭବ। ᱯᱟᱹᱛᱭᱟᱹᱣ ᱵᱟᱹᱱᱩᱜ ᱛᱟᱢ ᱠᱷᱟᱱ ᱫᱚ, ᱯᱟᱹᱛᱭᱟᱹᱣ ᱢᱟᱱᱮ ᱪᱮᱫ ᱞᱮᱠᱟᱱ ᱯᱟᱹᱛᱭᱟᱹᱣ? ᱚᱱᱠᱟᱱ ᱯᱟᱹᱛᱭᱟᱹᱣ ᱫᱚ ᱵᱟᱝ ᱡᱮ, ᱦᱮᱸ, ᱯᱟᱹᱛᱭᱟᱹᱣ ᱠᱟᱹᱱᱟᱹᱧ, ᱚᱱᱠᱟ ᱫᱚ ᱵᱟᱝ᱾ ᱚᱞᱯᱚ ᱵᱤᱥᱣᱟᱥᱤ ᱫᱚ ᱵᱟᱝ, ᱯᱟᱹᱛᱭᱟᱹᱣ ᱢᱟ ᱢᱮᱱᱟᱜᱼᱟ, ᱢᱮᱱᱠᱷᱟᱱ ᱟᱢ ᱫᱚ ᱪᱤᱞᱤ ᱵᱤᱥᱣᱟᱥᱤ? ᱚᱞᱯᱚ ᱵᱤᱥᱣᱟᱥᱤ ᱟᱨ ᱵᱟᱠᱷᱟᱱ ᱵᱮᱥᱤ ᱵᱤᱥᱣᱟᱥᱤ᱾ ᱚᱞᱯᱚ ᱵᱤᱥᱣᱟᱥᱤ ᱫᱚ ᱵᱟᱝᱟ᱾ ᱢᱮᱱᱫᱟ ᱯᱟᱹᱛᱭᱟᱹᱣ ᱢᱮᱱᱟᱜ ᱛᱟᱢᱟ, ᱚᱱᱟ ᱚᱞᱯᱚ ᱵᱤᱥᱣᱟᱥᱤ ᱦᱚᱸ ᱯᱟᱹᱛᱭᱟᱹᱣ ᱮᱢ ᱦᱩᱭ ᱫᱟᱲᱮᱭᱟᱜᱼᱟ, ᱢᱮᱱᱠᱷᱟᱱ ᱚᱱᱟ ᱯᱟᱹᱛᱭᱟᱹᱣ ᱨᱮᱱᱟᱜ ᱠᱟᱛᱷᱟ ᱫᱚ ᱵᱟᱭ ᱢᱮᱱᱫᱟ ᱱᱚᱣᱟ ᱫᱚ᱾ ᱱᱚᱰᱮᱭ ᱢᱮᱱᱫᱟ ᱚᱱᱠᱟᱱ ᱯᱟᱹᱛᱭᱟᱹᱣ ᱛᱟᱦᱮᱱ ᱫᱚᱨᱠᱟᱨ ᱠᱟᱱᱟ, ᱡᱟᱦᱟᱸ ᱯᱟᱹᱛᱭᱟᱹᱣ ᱛᱮ ᱟᱢ ᱫᱚ ᱵᱩᱨᱩ ᱦᱚᱸᱢ ᱚᱪᱚᱜ ᱫᱟᱲᱮᱭᱟᱜᱼᱟ᱾ ᱦᱟᱞᱮᱞᱩᱭᱟ᱾ ᱡᱟᱦᱟᱸ ᱯᱟᱹᱛᱭᱟᱹᱣ ᱛᱮ ᱟᱢ ᱫᱚ ᱵᱩᱨᱩ ᱦᱚᱸᱢ ᱚᱪᱚᱜ ᱫᱟᱲᱮᱭᱟᱜᱼᱟ᱾ ᱟᱢᱟᱜ ᱡᱤᱭᱚᱱ ᱨᱮ ᱛᱤᱱᱟᱹᱜ ᱮᱴᱠᱮᱴᱚᱬᱮ ᱢᱮᱱᱟᱜᱼᱟ, ᱚᱱᱟ ᱮᱴᱠᱮᱴᱚᱬᱮ ᱟᱢᱮᱢ ᱪᱟᱵᱟ ᱫᱟᱲᱮᱭᱟᱜᱼᱟ, ᱟᱢᱮᱢ ᱚᱪᱚᱜ ᱫᱟᱲᱮᱭᱟᱜᱼᱟ, ᱡᱩᱫᱤ ᱯᱟᱹᱛᱭᱟᱹᱣ ᱢᱮᱱᱟᱜ ᱛᱟᱢᱟ᱾ ᱡᱟᱦᱟᱸᱢ ᱠᱚᱭ ᱠᱟᱫᱟ, ᱚᱱᱟ ᱯᱟᱹᱛᱭᱟᱹᱜ ᱢᱮ, ᱟᱢᱮᱢ ᱧᱟᱢ ᱠᱟᱫᱟ᱾ ᱤᱠᱟᱹᱢ ᱠᱚᱭ ᱠᱟᱱᱟ, ᱯᱟᱹᱛᱭᱟᱹᱜ ᱢᱮᱢ ᱧᱟᱢ ᱠᱟᱫᱟ᱾ ᱥᱩᱞᱩᱠᱮᱢ ᱠᱚᱭ ᱠᱟᱱᱟ, ᱯᱟᱹᱛᱭᱟᱹᱜ ᱢᱮᱢ ᱧᱟᱢ ᱠᱟᱫᱟ᱾ ᱟᱥᱤᱥᱮᱢ ᱠᱚᱭ ᱠᱟᱫᱟ, ᱯᱟᱹᱛᱭᱟᱹᱜ ᱢᱮᱢ ᱧᱟᱢ ᱠᱟᱫᱟ᱾ ᱟᱥᱤᱥ ᱫᱚ ᱠᱚᱭ ᱛᱮᱫᱚ ᱵᱟᱝ ᱧᱟᱢᱚᱜᱼᱟ ᱵᱚᱭᱦᱟ ᱢᱤᱥᱨᱟ, ᱟᱥᱤᱥ ᱫᱚ ᱠᱟᱹᱢᱤ ᱛᱮ ᱧᱟᱢᱚᱜᱼᱟ᱾ ᱟᱭᱢᱟ ᱵᱟᱨ, ᱟᱭᱢᱟ ᱡᱟᱭᱜᱟ ᱨᱮ ᱱᱚᱣᱟ ᱫᱚ ᱤᱧᱤᱧ ᱯᱨᱚᱪᱟᱨᱟ᱾ ᱟᱥᱤᱥ ᱫᱚ ᱠᱟᱹᱢᱤ ᱞᱮᱠᱷᱟᱱᱮᱢ ᱧᱟᱢᱟ, ᱚᱱᱟ ᱵᱟᱠᱠᱚ ᱨᱮᱢ ᱛᱟᱲᱟᱢ ᱞᱮᱠᱷᱟᱱ ᱫᱚ ᱟᱥᱤᱥᱮᱢ ᱧᱟᱢᱟ᱾ ᱟᱥᱤᱥ ᱫᱚ ᱠᱚᱭ ᱞᱮᱠᱷᱟᱱ ᱵᱟᱢ ᱧᱟᱢᱟ᱾ ᱟᱢ ᱫᱚ ᱵᱟᱠᱠᱚ ᱨᱮ ᱵᱟᱢ ᱛᱟᱲᱟᱢᱟ, ᱟᱨᱮᱢ ᱢᱮᱱᱟ, "ᱯᱨᱚᱵᱷᱩ, ᱟᱥᱤᱥ ᱤᱢᱟᱹᱧ ᱢᱮ, ᱟᱥᱤᱥ ᱤᱢᱟᱹᱧ ᱢᱮ", ᱤᱥᱚᱨ ᱵᱟᱭ ᱮᱢᱚᱜᱼᱟ, ᱵᱟᱢ ᱧᱟᱢᱟ᱾ ᱟᱥᱤᱥ ᱫᱚ ᱩᱱᱠᱩ ᱠᱚ ᱧᱟᱢᱟ ᱡᱟᱦᱟᱸᱭ ᱩᱱᱤᱭᱟᱜ ᱠᱟᱛᱷᱟ ᱨᱮᱠᱚ ᱛᱟᱲᱟᱢᱟ᱾ ᱦᱟᱞᱮᱞᱩᱭᱟ᱾ ᱛᱟᱦᱞᱮ ᱩᱱᱤᱭᱟᱜ ᱠᱟᱛᱷᱟ ᱨᱮᱵᱚᱱ ᱛᱟᱲᱟᱢᱟ? ᱛᱮᱭᱟᱨ ᱢᱮᱱᱟᱜ ᱵᱚᱱᱟ? ᱦᱮᱸ? ᱟᱵᱚ ᱩᱱᱤᱭᱟᱜ ᱠᱟᱛᱷᱟ ᱨᱮ ᱛᱟᱲᱟᱢ ᱞᱟᱹᱜᱤᱫ ᱛᱮ ᱵᱚᱱ ᱨᱤᱠᱟᱹᱭᱟ᱾ ᱩᱱᱤᱭᱟᱜ ᱠᱟᱛᱷᱟ ᱞᱮᱠᱟ, ᱩᱱᱤ ᱚᱠᱟ ᱞᱮᱠᱟ ᱟᱭᱟᱜ ᱠᱟᱛᱷᱟ ᱨᱮ ᱪᱮᱫ ᱟᱵᱚᱱ ᱠᱟᱱᱟ, ᱟᱵᱚᱣᱟᱜ ᱡᱤᱵᱚᱱ ᱡᱟᱯᱚᱱ ᱨᱮ, ᱟᱵᱚᱣᱟᱜ ᱪᱟᱹᱞᱤ ᱪᱚᱞᱚᱱ ᱟᱹᱨᱤᱪᱟᱹᱞᱤ ᱨᱮ ᱚᱠᱟ ᱞᱮᱠᱟᱭ ᱪᱮᱫ ᱟᱵᱚᱱ ᱠᱟᱱᱟ᱾ ᱟᱵᱚ ᱵᱟᱹᱧ ᱵᱟᱲᱟᱭᱟ ᱟᱯᱮ ᱵᱷᱤᱛᱨᱤ ᱨᱮ ᱚᱠᱚᱭ ᱪᱮᱫ ᱞᱮᱠᱟ ᱛᱤᱱᱟᱹᱜ ᱜᱟᱱ ᱤᱥᱚᱨᱟᱜ ᱠᱟᱛᱷᱟ ᱨᱮᱵᱚᱱ ᱛᱟᱲᱟᱢᱤᱡ ᱠᱚᱵᱚᱱ ᱦᱩᱭᱩᱜ ᱠᱟᱱᱟ, ᱢᱮᱱᱠᱷᱟᱱ ᱫᱚ ᱱᱚᱣᱟ ᱜᱮ ᱟᱵᱚ ᱫᱚ ᱤᱢᱯᱚᱨᱴᱮᱱᱴ ᱠᱟᱛᱷᱟ ᱠᱟᱱᱟ᱾ ᱠᱟᱨᱚᱱ ᱡᱟᱦᱟᱸᱭ ᱩᱱᱤᱭᱟᱜ ᱠᱟᱛᱷᱟ ᱨᱮᱵᱚᱱ ᱛᱟᱲᱟᱢᱟ, ᱩᱱᱠᱩ ᱜᱮ ᱦᱟᱸᱰᱮ ᱥᱮᱨᱢᱟ ᱯᱩᱨᱤ ᱨᱮ ᱫᱟᱣ ᱵᱚᱱ ᱧᱟᱢᱟ, ᱵᱟᱠᱷᱟᱱ ᱫᱚ ᱡᱚᱛᱚ ᱦᱚᱲ ᱫᱚ ᱵᱟᱝᱟ᱾ ᱦᱟᱞᱮᱞᱩᱭᱟ᱾ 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 ᱛᱚ ᱫᱩᱞᱟᱹᱲᱤᱭᱟᱹ ᱵᱚᱭᱦᱟ ᱢᱤᱥᱨᱟ, ᱞᱚᱜᱚᱱ ᱛᱮ ᱢᱤᱫᱴᱮᱡ ᱵᱟᱨᱭᱟ ᱠᱟᱛᱷᱟᱧ ᱞᱟᱹᱭᱟ ᱟᱨ ᱤᱱᱟᱹ ᱛᱟᱭᱚᱢ ᱤᱧ ᱢᱩᱪᱟᱹᱫ ᱛᱟᱵᱚᱱᱟ᱾ ᱢᱤᱫᱴᱮᱡ ᱢᱚᱡᱽ ᱩᱫᱟᱦᱚᱨᱚᱱᱤᱧ ᱮᱢᱟ ᱯᱮᱭᱟ᱾ ᱠᱚᱨᱱᱤᱞᱤᱭᱚ ᱢᱮᱱᱛᱮ ᱢᱤᱫᱴᱮᱡ ᱦᱚᱲᱮ ᱛᱟᱦᱮᱸ ᱠᱟᱱᱟ᱾ ᱚᱠᱚᱭ ᱛᱟᱦᱮᱸ ᱠᱟᱱᱟ? ᱠᱚᱨᱱᱤᱞᱤᱭᱚ᱾ ᱩᱱᱤ ᱫᱚ ᱢᱤᱫᱴᱮᱱ ᱢᱟᱱᱮ ᱵᱮᱡᱟᱛᱤᱭᱚ ᱦᱚᱲᱮ ᱛᱟᱦᱮᱸ ᱠᱟᱱᱟ, ᱢᱮᱱᱠᱷᱟᱱ ᱫᱚ ᱩᱱᱤᱭᱟᱜ ᱡᱤᱵᱚᱱ ᱨᱮ ᱠᱤᱪᱷᱩ ᱠᱳᱣᱟᱞᱤᱴᱤ ᱛᱟᱦᱮᱸ ᱠᱟᱱᱟ, ᱠᱤᱪᱷᱩ ᱜᱩᱱ ᱛᱟᱦᱮᱸ ᱠᱟᱱᱟ ᱯᱨᱚᱵᱷᱩ ᱞᱟᱹᱜᱤᱫ ᱛᱮ᱾ ᱟᱨ ᱩᱱᱤ ᱫᱚ ᱩᱱᱤᱭᱟᱜ ᱡᱟᱦᱟᱸ ᱜᱩᱱ ᱛᱟᱦᱮᱸ ᱠᱟᱱᱟ, ᱚᱱᱟ ᱜᱩᱱ ᱠᱚ ᱱᱟᱥᱮᱱᱟᱜ ᱟᱯᱮᱧ ᱞᱟᱹᱭᱟ ᱟᱨ ᱤᱱᱟᱹ ᱛᱟᱭᱚᱢ ᱵᱚᱱ ᱢᱩᱪᱟᱹᱫᱟ᱾ ᱤᱱᱟᱹᱠᱷᱟᱱ ᱫᱚ ᱟᱵᱚᱣᱟᱜ ᱡᱤᱵᱚᱱ ᱨᱮ, ᱪᱮᱫᱟᱜ ᱥᱮ ᱩᱱᱤᱭᱟᱜ ᱠᱟᱛᱷᱟ ᱞᱮᱠᱟ ᱟᱵᱚ ᱫᱚ ᱛᱟᱲᱟᱢ ᱦᱩᱭᱩᱜ ᱛᱟᱵᱚᱱᱟ᱾ ᱩᱱᱤᱭᱟᱜ ᱠᱟᱛᱷᱟ ᱞᱮᱠᱟ ᱡᱩᱫᱤ ᱵᱟᱢ ᱛᱟᱲᱟᱢᱟ, ᱛᱟᱦᱚᱞᱮ ᱠᱷᱟᱱ ᱫᱚ ᱯᱨᱮᱨᱤᱛ ᱮᱯᱚᱥᱴᱚᱞ ᱨᱮᱭᱟᱜ ᱟᱵᱚ ᱫᱚ 10 ᱦᱟᱹᱴᱤᱧ ᱵᱚᱱ ᱩᱰᱩᱝᱟ᱾ ᱟᱨ 10 ᱦᱟᱹᱴᱤᱧ ᱨᱮ ᱚᱸᱰᱮ ᱚᱞ ᱟᱠᱟᱱᱟ ᱠᱚᱨᱱᱤᱞᱤᱭᱚᱣᱟᱜ ᱡᱤᱵᱚᱱ ᱡᱟᱯᱚᱱ᱾ ᱟᱯᱮ ᱯᱮ ᱵᱟᱲᱟᱭᱟ, ᱦᱮᱸ, ᱩᱱᱤ ᱪᱮᱫ ᱮ ᱪᱤᱠᱟᱹᱭᱮᱫ ᱛᱟᱦᱮᱸ ᱠᱟᱱᱟ᱾ ᱟᱫᱚ ᱱᱚᱰᱮ ᱤᱧ ᱫᱚ ᱵᱟᱭᱵᱮᱞ ᱵᱟᱹᱧ ᱩᱰᱩᱠ ᱫᱟ, ᱱᱩᱠᱤᱱ ᱠᱤᱱ ᱯᱟᱲᱦᱟᱣᱟ ᱟᱨ ᱤᱧ ᱞᱟᱹᱭ ᱟᱯᱮᱭᱟ᱾ କାଇସାରିଆ ନଗରରେ କର୍ଣ୍ଣିଲିୟସ ନାମକ ଜଣେ ବ୍ୟକ୍ତି ଥିଲେ। ସେ ଇଟାଲୀୟ ନାମକ ସୈନ୍ୟ ଦଳର ଜଣେ ଶତସେନାପତି ଥିଲେ। ସେ ଜଣେ ଭକ୍ତ ଆଉ ସପରିବାରରେ ଈଶ୍ୱରଙ୍କୁ ଭୟ କରୁଥିଲେ। ସେ ସେମାନଙ୍କୁ ବହୁତ ସେ ସେମାନଙ୍କୁ ବହୁତ ଦାନ ଦେଉଥିଲେ ଆଉ ସର୍ବଦା ଈଶ୍ୱରଙ୍କ ଛାମୁରେ ପ୍ରାର୍ଥନା କରୁଥିଲେ। ଦିନେ ଅପରାହ୍ନ ପ୍ରାୟ 3 ଘଣ୍ଟା ସମୟରେ ସେ ସ୍ପଷ୍ଟ ରୂପେ ଗୋଟିଏ ଦର୍ଶନ ପାଇଲେ, ଯେପରି ଈଶ୍ୱରଙ୍କର ଜଣେ ଦୂତ ତାଙ୍କ ନିକଟକୁ ଆସି କହୁଅଛି, "ହେ କର୍ଣ୍ଣେଲିୟ, ହେ କର୍ଣ୍ଣେଲିୟ।" ସେଥିରେ ᱦᱮᱸ, ᱦᱮᱞᱳ, ᱦᱟᱞᱮᱞᱩᱭᱟ᱾ ᱦᱟᱞᱮᱞᱩᱭᱟ᱾ ᱱᱚᱰᱮ ᱠᱚᱨᱱᱮᱞᱤᱭᱚ ᱡᱚᱛᱚ ᱫᱚ ᱵᱟᱵᱚᱱ ᱯᱟᱲᱦᱟᱣᱟ, ᱪᱮᱫᱟᱜ ᱟᱵᱚ ᱵᱚᱱ ᱵᱟᱲᱟᱭ ᱜᱮᱭᱟ᱾ ᱚᱱᱟᱛᱮ ᱱᱚᱰᱮ ᱠᱷᱟᱹᱞᱤ ᱯᱚᱱᱭᱟ, ᱩᱱᱤᱭᱟᱜ ᱪᱷᱚᱴᱤ ᱯᱚᱭᱮᱱᱴ ᱢᱮᱱᱟᱜ ᱛᱟᱭᱟ ᱩᱱᱤᱭᱟᱜ ᱡᱤᱵᱚᱱ ᱨᱮ᱾ ᱟᱨ ᱚᱱᱟ ᱪᱷᱚᱴᱤ ᱯᱚᱭᱮᱱᱴ ᱤᱧ ᱞᱟᱹᱭᱟ᱾ ᱡᱚᱛᱚ ᱠᱷᱚᱱ ᱢᱟᱨᱟᱝ ᱯᱚᱭᱮᱱᱴ ᱫᱚ ᱱᱚᱣᱟ ᱠᱟᱱᱟ ᱡᱮ ᱩᱱᱤ ᱫᱚ ᱚᱠᱚᱭ ᱛᱟᱦᱮᱸ ᱠᱟᱱᱟ, ᱩᱱ ᱢᱟᱨᱟᱝ ᱯᱚᱫ ᱨᱮᱱ ᱦᱚᱲᱮ ᱛᱟᱦᱮᱸ ᱠᱟᱱᱟ, ᱩᱱ ᱢᱟᱨᱟᱝ ᱩᱱᱤᱭᱟᱜ ᱯᱚᱡᱤᱥᱚᱱ ᱛᱟᱦᱮᱸ ᱠᱟᱱᱟ, ᱚᱱᱟ ᱠᱚᱫᱚ ᱵᱟᱝ᱾ ᱢᱮᱱᱠᱷᱟᱱ ᱫᱚ ᱡᱚᱛᱚ ᱠᱷᱚᱱ ᱢᱟᱨᱟᱝ ᱠᱟᱛᱷᱟ ᱠᱟᱱᱟ, ᱩᱱᱤ ᱫᱚ ᱢᱤᱫᱴᱮᱱ ᱵᱷᱚᱠᱛᱚᱭ ᱛᱟᱦᱮᱸ ᱠᱟᱱᱟ᱾ ᱪᱤᱞᱤ ᱦᱚᱲᱮ ᱛᱟᱦᱮᱸ ᱠᱟᱱᱟ? ᱩᱱᱤ ᱵᱷᱚᱠᱛᱚᱭ ᱛᱟᱦᱮᱸ ᱠᱟᱱᱟ᱾ ᱱᱤᱛᱚᱜ ᱟᱵᱚ ᱡᱟᱦᱟᱸ ᱛᱤᱱᱟᱹᱜ ᱦᱚᱲ ᱱᱚᱰᱮ ᱵᱚᱱ ᱫᱩᱲᱩᱵ ᱟᱠᱟᱱᱟ, ᱵᱤᱥᱮᱥ ᱠᱟᱭᱛᱮ ᱟᱵᱚ ᱥᱟᱱᱛᱟᱲ ᱥᱚᱢᱟᱡᱽ ᱨᱮᱱ ᱦᱚᱲ, ᱟᱵᱚ ᱵᱷᱚᱠᱛᱚ ᱫᱚ ᱵᱟᱵᱚᱱ ᱦᱩᱭ ᱫᱟᱲᱮᱭᱟᱜᱼᱟ᱾ ᱤᱧ ᱚᱱᱟ ᱢᱤᱫᱴᱮᱱ ᱟᱹᱰᱤ ᱢᱟᱨᱟᱝ ᱚᱵᱷᱟᱵ ᱤᱧ ᱧᱮᱞ ᱧᱟᱢᱟ᱾ ᱚᱱᱟ ᱞᱟᱹᱜᱤᱫ ᱛᱮ ᱤᱧᱟᱹᱜ ᱢᱤᱫᱴᱮᱱ ᱟᱹᱰᱤ ᱢᱟᱨᱟᱝ ᱵᱳᱡᱽ ᱢᱮᱱᱟᱜ ᱛᱤᱧᱟᱹ ᱟᱵᱚ ᱥᱟᱱᱛᱟᱲ ᱥᱚᱢᱟᱡᱽ ᱞᱟᱹᱜᱤᱫ ᱛᱮ᱾ ᱤᱧ ᱚᱱᱟ ᱞᱟᱹᱜᱤᱫ ᱛᱮ ᱟᱞᱮ ᱡᱟᱦᱟᱸ ᱨᱮᱜᱤᱧ ᱛᱟᱦᱮᱱᱟ, ᱢᱟᱱᱮ, ᱤᱧ ᱟᱵᱚ ᱥᱚᱢᱟᱡᱽ ᱞᱟᱹᱜᱤᱫ ᱛᱮ ᱟᱹᱰᱤᱧ ᱯᱨᱟᱨᱛᱷᱱᱟᱭᱟ, ᱟᱹᱰᱤ ᱡᱳᱨᱤᱧ ᱯᱨᱟᱨᱛᱷᱱᱟᱭᱟ᱾ ᱤᱧ ᱢᱮᱱᱟ, "ᱯᱨᱚᱵᱷᱩ, ᱱᱚᱣᱟ ᱥᱚᱢᱟᱡᱽ ᱪᱤᱠᱟᱹᱛᱮ ᱱᱤᱛᱚᱜ ᱱᱚᱝᱠᱟ ᱠᱚ ᱛᱟᱦᱮᱱᱟ? ᱪᱤᱠᱟᱹᱛᱮ ᱱᱩᱠᱩ ᱨᱟᱠᱟᱵᱚᱜ ᱫᱚᱨᱠᱟᱨ ᱠᱟᱱᱟ?" ᱦᱮᱸ, ᱛᱚ ᱟᱵᱚ ᱵᱷᱚᱠᱛᱚ ᱦᱩᱭᱩᱜ ᱫᱚᱨᱠᱟᱨ ᱠᱟᱱᱟ᱾ ᱟᱵᱚ ᱫᱚ ᱡᱟᱦᱟᱸ ᱞᱮᱠᱟ ᱜᱮ ᱩᱱᱠᱩ ᱡᱤᱠᱤ ᱵᱩᱨᱩᱢ ᱛᱟᱦᱮᱸ ᱵᱚᱱ ᱦᱮᱣᱟᱣᱟ᱾ ᱡᱤᱠᱤ ᱵᱩᱨᱩᱢ ᱡᱟᱦᱟᱸ ᱞᱮᱠᱟ ᱜᱮ, ᱦᱮᱸ, ᱢᱮᱱᱟᱭ ᱜᱮ, ᱪᱟᱞᱟᱜ ᱠᱟᱱ ᱜᱮ, ᱦᱩᱭᱩᱜ ᱠᱟᱱ ᱜᱮ, ᱚᱱᱠᱟ ᱫᱚ ᱵᱟᱝᱟ᱾ ᱮᱠᱫᱚᱢ ᱠᱮᱴᱮᱡ ᱥᱟᱺᱦᱤᱡ ᱵᱷᱚᱠᱛᱚ, ᱚᱱᱛᱚᱨ ᱨᱮ ᱵᱷᱚᱠᱛᱤ ᱛᱟᱦᱮᱱ ᱛᱟᱢᱟ, ᱚᱱᱛᱚᱨ ᱨᱮ ᱯᱨᱚᱵᱷᱩ ᱞᱟᱹᱜᱤᱫ ᱛᱮ ᱚᱱᱠᱟᱱ ᱵᱷᱚᱠᱛᱤ ᱟᱛᱮᱫ ᱟᱢᱮᱢ ᱫᱩᱲᱩᱵᱚᱜᱼᱟ, ᱵᱷᱚᱠᱛᱤ ᱟᱛᱮᱫ ᱯᱨᱚᱵᱷᱩ ᱴᱷᱮᱱᱮᱢ ᱦᱤᱡᱩᱜᱼᱟ, ᱚᱱᱠᱟᱱ ᱫᱚᱨᱠᱟᱨ ᱠᱟᱱᱟ᱾ ᱦᱟᱞᱮᱞᱩᱭᱟ᱾ ᱦᱟᱞᱮᱞᱩᱭᱟ᱾ ᱜᱚᱴᱟ ᱧᱤᱫᱟᱹ ᱟᱢ ᱫᱚ ᱯᱨᱚᱵᱷᱩ ᱞᱟᱹᱜᱤᱫ ᱛᱮᱢ ᱫᱩᱲᱩᱵ ᱛᱟᱦᱮᱸ ᱫᱟᱲᱮᱭᱟᱜᱼᱟ, ᱡᱩᱫᱤ ᱟᱢᱟᱜ ᱵᱷᱚᱠᱛᱤ ᱢᱮᱱᱟᱜ ᱛᱟᱢᱟ᱾ ᱡᱩᱫᱤ ᱟᱢ ᱵᱷᱚᱠᱛᱚ ᱠᱟᱱᱟ, ᱜᱮᱛᱥᱤᱢᱟᱱᱤ ᱵᱟᱜᱟᱱ ᱨᱮ ᱡᱤᱥᱩᱭ ᱯᱨᱟᱨᱛᱷᱱᱟᱭᱮᱫ ᱛᱟᱦᱮᱸ ᱠᱟᱱᱟ, ᱪᱮᱞᱟ ᱠᱚᱠᱚ ᱡᱟᱹᱯᱤᱫ ᱞᱮᱫᱟ᱾ ᱪᱮᱫᱟᱜ ᱠᱚ ᱡᱟᱹᱯᱤᱫ ᱞᱮᱫᱟ ᱵᱟᱲᱟᱭ ᱯᱮ? ᱪᱮᱫᱟᱜ ᱥᱮ ᱟᱛᱢᱟ ᱵᱟᱠᱚ ᱧᱟᱢ ᱟᱠᱟᱫ ᱛᱟᱦᱮᱸ ᱠᱟᱱᱟ᱾ ᱩᱱ ᱫᱚ ᱩᱱᱠᱩ ᱟᱛᱢᱟ ᱵᱟᱠᱚ ᱧᱟᱢ ᱟᱠᱟᱫ ᱛᱟᱦᱮᱸ ᱠᱟᱱᱟ᱾ ᱡᱤᱥᱩ ᱦᱮᱡ ᱮᱱᱟ, ᱢᱮᱛᱟᱫ ᱠᱚᱣᱟ, "ᱮ, ᱟᱯᱮ ᱫᱚ 1 ᱜᱷᱚᱱᱴᱟ ᱞᱟᱹᱜᱤᱫ ᱛᱮ ᱵᱟᱯᱮ ᱵᱮᱸᱜᱮᱫ ᱫᱟᱲᱮ ᱟᱠᱟᱫᱟ?" ᱦᱮᱸ, ᱵᱟᱠᱚ ᱵᱮᱸᱜᱮᱫ ᱫᱟᱲᱮᱭᱟᱜᱼᱟ᱾ ᱟᱢ ᱦᱚᱸ ᱵᱟᱢ ᱵᱮᱸᱜᱮᱫ ᱫᱟᱲᱮᱭᱟᱜᱼᱟ᱾ ᱟᱢ ᱦᱚᱸ ᱵᱟᱢ ᱵᱮᱸᱜᱮᱫ ᱫᱟᱲᱮᱭᱟᱜᱼᱟ᱾ ᱪᱮᱫᱟᱜ ᱵᱟᱠᱚ ᱵᱮᱸᱜᱮᱫ ᱫᱟᱲᱮᱭᱟᱫᱟ? ᱪᱮᱫᱟᱜ ᱥᱮ ᱟᱛᱢᱟ ᱵᱟᱠᱚ ᱧᱟᱢ ᱟᱠᱟᱫ ᱛᱟᱦᱮᱸ ᱠᱟᱱᱟ᱾ ᱩᱱ ᱫᱚ ᱯᱚᱵᱤᱛᱨᱚ ᱟᱛᱢᱟ ᱟᱹᱣᱨᱤ ᱦᱤᱡᱩᱜᱼᱟ ᱚᱱᱟ ᱫᱷᱟᱹᱨᱛᱤ ᱨᱮ᱾ ᱚᱱᱟᱛᱮ ᱵᱟᱠᱚ ᱵᱮᱸᱜᱮᱫ ᱫᱟᱲᱮᱭᱟᱜᱼᱟ᱾ ᱚᱠᱚᱭ ᱫᱟᱲᱮ ᱮᱢᱟ ᱠᱚᱣᱟ? ᱚᱠᱚᱭ ᱜᱚᱲᱚ ᱟᱠᱚᱣᱟ? ᱚᱠᱚᱭ ᱢᱮᱫ ᱫᱚ ᱠᱚᱭᱚᱜ ᱠᱟᱛᱟ ᱠᱚᱣᱟ? ᱵᱟᱠᱚ ᱫᱟᱲᱮᱭᱟᱫᱟ᱾ ᱫᱩᱞᱟᱹᱲᱤᱭᱟᱹ ᱵᱚᱭᱦᱟ ᱢᱤᱥᱨᱟ, ᱟᱵᱚᱣᱟᱜ ᱚᱵᱚᱥᱛᱟ ᱚᱱᱠᱟ, 1 ᱜᱷᱚᱱᱴᱟ ᱵᱟᱵᱚᱱ ᱵᱮᱸᱜᱮᱫ ᱫᱟᱲᱮᱭᱟᱜᱼᱟ᱾ ᱦᱮᱸ, ᱱᱟᱥᱮᱱᱟᱜ ᱫᱮᱨᱤ ᱞᱮᱱᱠᱷᱟᱱ ᱜᱮᱵᱚᱱ ᱡᱤᱢᱟᱹᱜᱼᱟ᱾ ᱪᱮᱫ ᱞᱟᱹᱭᱟ? ᱡᱩᱫᱤ ᱡᱤᱥᱩ ᱟᱨ ᱪᱮᱛᱟᱱ ᱨᱮ ᱫᱩᱞᱟᱹᱲ ᱢᱮᱱᱟᱜ ᱛᱟᱢᱟ, ᱡᱩᱫᱤ ᱟᱢᱟᱜ ᱵᱷᱚᱠᱛᱤ ᱢᱮᱱᱟᱜ ᱛᱟᱢᱟ, ᱜᱚᱴᱟ ᱧᱤᱫᱟᱹ ᱩᱱᱤ ᱞᱟᱹᱜᱤᱫ ᱛᱮᱢ ᱯᱨᱟᱨᱛᱷᱚᱱᱟᱭᱟ, ᱜᱚᱴᱟ ᱧᱤᱫᱟᱹᱢ ᱵᱮᱸᱜᱮᱫ ᱛᱟᱦᱮᱱᱟ, ᱟᱢ ᱫᱚ ᱧᱤᱫᱟᱹ ᱦᱚᱸ ᱧᱤᱫᱟᱹ ᱵᱮᱨᱮᱫ ᱠᱟᱛᱮᱢ ᱯᱨᱟᱨᱛᱷᱚᱱᱟᱭᱟ, ᱪᱮᱫᱟᱜ ᱥᱮ ᱵᱷᱚᱠᱛᱤ ᱢᱮᱱᱟᱜ ᱛᱟᱢᱟ᱾ ᱦᱟᱞᱮᱞᱩᱭᱟ᱾ ᱤᱧ ᱢᱤᱢᱤᱫ ᱥᱚᱢᱚᱭ ᱧᱤᱫᱟᱹ 2ᱴᱟ ᱥᱚᱢᱚᱭ ᱤᱧ ᱮᱵᱷᱮᱱᱚᱜᱼᱟ, 2:30ᱴᱟ ᱥᱚᱢᱚᱭ ᱤᱧ ᱮᱵᱷᱮᱱᱚᱜᱼᱟ, ᱚᱱᱟ 2:30ᱴᱟ ᱥᱚᱢᱚᱭ 2ᱴᱟ ᱥᱚᱢᱚᱭ ᱵᱟᱦᱨᱮᱧ ᱪᱟᱞᱟᱜᱼᱟ, ᱟᱨ ᱵᱷᱤᱛᱨᱤ ᱦᱮᱡ ᱠᱟᱛᱮ ᱚᱱᱟ 2:30ᱴᱟ ᱥᱚᱢᱚᱭ ᱜᱮ ᱤᱧ ᱫᱚ ᱯᱨᱟᱨᱛᱷᱚᱱᱟᱧ ᱫᱩᱲᱩᱵᱼᱟ, ᱚᱱᱟ ᱚᱠᱛᱚ ᱜᱮ ᱤᱧ ᱫᱚ ᱢᱤᱫ ᱫᱷᱟᱣ ᱤᱧ ᱯᱨᱟᱨᱛᱷᱚᱱᱟᱭᱟ, ᱤᱱᱟᱹ ᱛᱟᱭᱚᱢ ᱟᱨᱤᱧ ᱜᱤᱛᱤᱡᱼᱟ᱾ ᱫᱩᱞᱟᱹᱲᱤᱭᱟᱹ ᱵᱚᱭᱦᱟ ᱢᱤᱥᱨᱟ, ᱟᱵᱚ ᱵᱷᱚᱠᱛᱚ ᱦᱩᱭᱩᱜ ᱛᱟᱵᱚᱱᱟ᱾ ᱤᱧ ᱦᱚᱸᱧ ᱥᱟᱱᱛᱟᱲ ᱠᱟᱱᱟ, ᱥᱟᱱᱛᱟᱲ ᱚᱲᱟᱜ ᱨᱤᱧ ᱡᱚᱱᱢᱚ ᱠᱟᱱᱟ, ᱟᱯᱮ ᱠᱷᱚᱱ ᱦᱚᱸ ᱵᱟᱹᱲᱤᱡ ᱚᱵᱚᱥᱛᱷᱟ ᱨᱮ ᱤᱧᱤᱧ ᱦᱟᱨᱟᱣ ᱠᱟᱱᱟ, ᱢᱮᱱᱠᱷᱟᱱ ᱫᱚ ᱤᱧᱟᱹᱜ ᱡᱤᱵᱚᱱ ᱨᱮ ᱛᱤᱥ ᱠᱷᱚᱡ ᱯᱨᱚᱵᱷᱩᱧ ᱵᱟᱲᱟᱭ ᱠᱮᱫᱮᱭᱟ, ᱥᱚᱱᱚᱛ ᱟᱛᱢᱟᱧ ᱵᱟᱲᱟᱭ ᱠᱮᱫᱮᱭᱟ, ᱥᱚᱱᱚᱛ ᱟᱛᱢᱟ ᱚᱠᱟ ᱞᱮᱠᱟᱭ ᱪᱟᱞᱟᱣ ᱠᱟᱫᱤᱧᱟ, ᱚᱱᱠᱟᱧ ᱛᱟᱲᱟᱢ ᱟᱠᱟᱫ ᱛᱮ ᱤᱧᱟᱹᱜ ᱡᱤᱵᱚᱱ ᱨᱮ ᱱᱚᱣᱟ ᱠᱚ ᱡᱤᱱᱤᱥ ᱫᱚ ᱯᱨᱚᱵᱷᱩᱭ ᱮᱢ ᱠᱟᱫᱤᱧᱟ, ᱱᱚᱣᱟ ᱠᱚ ᱤᱧᱟᱹᱜ ᱡᱤᱵᱚᱱ ᱨᱮ ᱧᱮᱞᱚᱜᱼᱟ᱾ ᱦᱟᱞᱮᱞᱩᱭᱟ᱾ ᱦᱟᱞᱮᱞᱩᱭᱟ᱾ ᱚᱱᱟᱛᱮ ᱟᱯᱮᱧ ᱢᱮᱛᱟ ᱯᱮ ᱠᱟᱱᱟ, ᱵᱷᱚᱠᱛᱚ ᱦᱩᱭᱩᱜ ᱯᱮ᱾ ᱠᱚᱨᱱᱮᱞᱤᱭᱚ ᱚᱠᱚᱭ ᱛᱟᱦᱮᱸ ᱠᱟᱱᱟ? ᱵᱮᱡᱟᱛᱤᱭ ᱛᱟᱦᱮᱸ ᱠᱟᱱᱟ, ᱟᱹᱰᱤ ᱪᱮᱛᱟᱱ ᱯᱚᱫ ᱨᱮᱱ ᱦᱚᱲᱮ ᱛᱟᱦᱮᱸ ᱠᱟᱱᱟ, ᱢᱮᱱᱠᱷᱟᱱ ᱫᱚ ᱩᱱᱤᱭᱟᱜ ᱚᱱᱛᱚᱨ ᱨᱮ ᱵᱷᱚᱠᱛᱤ ᱛᱟᱦᱮᱸ ᱠᱟᱱ ᱛᱟᱭᱟ, ᱵᱷᱚᱠᱛᱚᱭ ᱛᱟᱦᱮᱸ ᱠᱟᱱᱟ᱾ ᱵᱟᱭᱵᱮᱞ ᱮ ᱢᱮᱱᱫᱟ, ᱟᱵᱚ ᱵᱷᱚᱠᱛᱚ ᱦᱩᱭ ᱫᱚᱨᱠᱟᱨ ᱠᱟᱱᱟ᱾ ᱮᱠᱮᱱ ᱵᱤᱥᱥᱟᱹᱥᱤ ᱦᱩᱭ ᱠᱟᱛᱮ ᱜᱚᱴᱟ ᱡᱤᱵᱚᱱᱮᱢ ᱠᱟᱴᱟᱣ ᱞᱮᱠᱷᱟᱱ ᱫᱚ ᱪᱮᱫ ᱦᱩᱭᱩᱜᱼᱟ ᱵᱟᱹᱧ ᱵᱟᱲᱟᱭᱟ᱾ ᱡᱟᱦᱟᱸᱭ ᱵᱤᱥᱥᱟᱹᱥᱟ ᱩᱱᱤᱜᱮ ᱵᱤᱥᱥᱟᱹᱥᱤ ᱠᱚ ᱢᱮᱛᱟᱭᱟ᱾ ᱢᱮᱱᱠᱷᱟᱱ ᱦᱮᱸ ᱪᱚ, ᱟᱢ ᱫᱚ ᱵᱟᱢ ᱵᱟᱲᱟᱭᱟ, ᱟᱢ ᱫᱚ ᱚᱞᱯᱚ ᱵᱤᱥᱥᱟᱹᱥᱤ ᱠᱟᱱᱟᱢ᱾ ᱚᱞᱯᱚ ᱵᱤᱥᱥᱟᱹᱥᱤ ᱴᱷᱟᱶ ᱵᱟᱭ ᱧᱟᱢᱟ᱾ ᱵᱤᱥᱥᱟᱹᱥᱤ ᱠᱟᱱᱟᱢ, ᱢᱮᱱᱠᱷᱟᱱ ᱟᱸᱫᱷᱟ ᱨᱮ ᱟᱞᱚᱢ ᱛᱟᱦᱮᱱᱟ᱾ ᱥᱚᱭᱛᱟᱱᱮ ᱟᱸᱫᱷᱟ ᱢᱮᱭᱟ, ᱥᱚᱭᱛᱟᱱᱮ ᱟᱸᱫᱷᱟ ᱢᱮᱭᱟ᱾ ᱟᱸᱡᱚᱢ ᱯᱮ ᱡᱚᱛᱚ ᱠᱚ, ᱵᱮᱸᱜᱮᱫ ᱯᱮ, ᱟᱨᱤᱧ ᱢᱮᱛᱟ ᱯᱮ ᱠᱟᱱᱟ, ᱥᱚᱭᱛᱟᱱᱮ ᱟᱸᱫᱷᱟ ᱢᱮᱭᱟ᱾ ᱪᱮᱫ ᱞᱮᱠᱟᱭ ᱟᱸᱫᱷᱟ ᱢᱮᱭᱟ? ᱟᱢᱮ ᱢᱮᱛᱟᱢᱟ, "ᱮ, ᱟᱢ ᱢᱟ ᱵᱤᱥᱥᱟᱹᱥᱤ ᱠᱟᱱ ᱜᱮᱢ᱾" ᱟᱢ ᱦᱚᱸᱢ ᱢᱮᱱᱟ, "ᱦᱮᱸ ᱛᱚ, ᱤᱧ ᱛᱚ ᱵᱤᱥᱥᱟᱹᱥᱤ ᱠᱟᱱ ᱜᱤᱭᱟᱹᱧ᱾" ᱢᱮᱱᱠᱷᱟᱱ ᱫᱚ ᱵᱤᱥᱥᱟᱹᱥᱤ ᱨᱮᱦᱚᱸ ᱛᱚᱯᱷᱟᱛ ᱢᱮᱱᱟᱜᱼᱟ᱾ ᱚᱞᱯᱚ ᱵᱤᱥᱥᱟᱹᱥᱤ, ᱯᱚᱨᱤᱯᱩᱨᱱᱚ ᱵᱤᱥᱥᱟᱹᱥᱤ᱾ ᱥᱚᱨᱤᱥᱟ ᱫᱟᱱᱟ ᱯᱚᱨᱤ ᱵᱤᱥᱣᱟᱥᱤ᱾ ᱦᱟᱞᱮᱞᱩᱭᱟ᱾ ᱯᱚᱨᱤᱯᱩᱨᱱᱚ ᱵᱤᱥᱥᱟᱹᱥᱤ ᱦᱩᱭᱩᱜᱼᱟ᱾ ᱦᱟᱞᱮᱞᱩᱭᱟ᱾ ᱥᱚᱨᱤᱥᱟ ᱫᱟᱱᱟ ᱞᱮᱠᱟ ᱯᱟᱹᱛᱭᱟᱹᱣ, ᱚᱱᱟ ᱛᱩᱲᱤ ᱡᱟᱝ ᱞᱮᱠᱟ ᱯᱟᱹᱛᱭᱟᱹᱣ, ᱠᱮᱴᱮᱡ ᱯᱟᱹᱛᱭᱟᱹᱣ᱾ ᱛᱩᱲᱤ ᱡᱟᱝ ᱛᱟᱣᱟᱜᱽ ᱢᱮ, ᱵᱟᱝ ᱨᱟᱹᱯᱩᱫᱚᱜᱼᱟ᱾ ᱡᱤᱥᱩ ᱵᱟᱭ ᱢᱮᱱ ᱠᱟᱜᱼᱟ, "ᱱᱩᱱ ᱢᱟᱨᱟᱝ ᱦᱚᱛᱚᱫ ᱞᱮᱠᱟ ᱯᱟᱹᱛᱭᱟᱹᱜ ᱯᱮ᱾" ᱦᱚᱛᱚᱫ ᱞᱮᱠᱟ ᱯᱟᱹᱛᱭᱟᱹᱣ ᱠᱟᱛᱷᱟ ᱵᱟᱭ ᱢᱮᱱ ᱠᱟᱜᱼᱟ᱾ ᱪᱮᱫᱟᱜ ᱵᱟᱭ ᱢᱮᱱ ᱠᱟᱜᱼᱟ? ᱦᱚᱛᱚᱫ ᱫᱚ ᱪᱤᱠᱟᱹᱜᱼᱟ? ᱯᱚᱥᱟᱜᱚᱜᱼᱟ, ᱛᱩᱲᱤ ᱫᱚ ᱵᱟᱭ ᱨᱟᱹᱯᱩᱫᱚᱜᱼᱟ᱾ ᱦᱚᱛᱚᱫ ᱱᱩᱱ ᱢᱟᱨᱟᱝ ᱦᱚᱛᱚᱫ ᱱᱚᱝᱠᱟ ᱪᱮᱛᱟᱱ ᱠᱷᱚᱱ ᱜᱤᱰᱤ ᱠᱚᱜ ᱢᱮ, ᱯᱷᱚᱜ ᱢᱮᱱᱛᱮ ᱜᱤᱰᱤ ᱮᱠᱫᱚᱢ ᱛᱚ ᱯᱚᱥᱟᱜ ᱜᱚᱫᱚᱜᱼᱟ᱾ ᱵᱟᱝ ᱯᱚᱥᱟᱜᱚᱜᱼᱟ? ᱚᱱᱟᱛᱮ ᱡᱤᱥᱩ ᱫᱚ ᱦᱚᱛᱚᱫ ᱫᱚ ᱵᱟᱭ ᱢᱮᱱ ᱠᱟᱜᱼᱟ, ᱢᱮᱱ ᱠᱟᱜᱼᱟ ᱛᱩᱲᱤ ᱠᱟᱹᱴᱤᱡ ᱜᱮᱭᱟ, ᱢᱮᱱᱠᱷᱟᱱ ᱱᱩᱱᱟᱹᱜ ᱥᱚᱠᱛᱚᱣᱟ, ᱛᱟᱣᱟᱜ ᱞᱮ ᱨᱮᱦᱚᱸ ᱚᱱᱟ ᱫᱚ ᱵᱟᱭ ᱨᱟᱹᱯᱩᱫᱚᱜᱼᱟ᱾ ᱦᱟᱞᱮᱞᱩᱭᱟ᱾ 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 ᱱᱟᱥᱮᱱᱟᱜ ᱠᱟᱹᱴᱤᱡ ᱠᱟᱹᱴᱤᱡ ᱛᱟᱲᱚᱱᱟ ᱨᱮᱠᱚ ᱵᱚᱛᱚᱨᱚᱜᱼᱟ ᱵᱤᱥᱥᱟᱹᱥᱤ, ᱩᱱᱠᱩ ᱫᱚ ᱚᱱᱟ ᱦᱚᱛᱚᱫ ᱞᱮᱠᱟᱱ ᱯᱟᱹᱛᱭᱟᱹᱣ ᱠᱟᱱᱟ᱾ ᱧᱮᱞ ᱡᱚᱝ ᱫᱚ ᱟᱹᱰᱤ ᱢᱟᱨᱟᱝ, ᱪᱮᱛᱟᱱ ᱪᱮᱛᱟᱱ ᱠᱚ ᱛᱟᱲᱟᱢᱟ᱾ ᱵᱟᱭᱵᱮᱞ ᱮ ᱢᱮᱱᱫᱟ, ᱵᱟᱭᱵᱮᱞ ᱨᱮ ᱤᱭᱳᱵ ᱨᱮ ᱩᱴ ᱪᱮᱬᱮᱣᱟᱜ ᱩᱫᱟᱦᱚᱨᱚᱱ ᱢᱮᱱᱟᱜᱼᱟ᱾ ᱩᱴ ᱪᱮᱬᱮᱣᱟᱜ ᱩᱫᱟᱦᱚᱨᱚᱱ ᱯᱮ ᱵᱟᱲᱟᱭᱟ? ᱟᱭᱢᱟ ᱠᱟᱛᱷᱟᱧ ᱞᱟᱹᱭ ᱞᱮᱠᱷᱟᱱ ᱮᱠᱫᱚᱢ ᱜᱚᱴᱟ ᱧᱤᱫᱟᱹ ᱯᱟᱨᱚᱢᱚᱜᱼᱟ᱾ ᱦᱮᱸ, ᱩᱴ ᱪᱮᱬᱮᱣᱟᱜ ᱩᱫᱟᱦᱚᱨᱚᱱ ᱯᱮ ᱵᱟᱲᱟᱭᱟ? ᱩᱴ ᱪᱮᱬᱮ ᱟᱹᱰᱤ ᱢᱟᱨᱟᱝ ᱪᱮᱬᱮ ᱠᱟᱱᱟ ᱠᱚ, ᱟᱨ ᱩᱴ ᱞᱮᱠᱟ ᱩᱱᱠᱩᱣᱟᱜ ᱫᱚ ᱦᱚᱴᱚᱜ ᱛᱟᱠᱚ ᱱᱚᱝᱠᱟ ᱪᱮᱛᱟᱱ ᱥᱮᱫ, ᱵᱟᱲᱟᱭ ᱯᱮ, ᱤᱭᱳᱵ ᱨᱮ ᱚᱞ ᱟᱠᱟᱱᱟ᱾ ᱟᱫᱚ ᱩᱱᱠᱩ ᱫᱚ ᱱᱚᱝᱠᱟ ᱠᱚ ᱛᱟᱲᱟᱢᱟ ᱪᱮᱛᱟᱱ ᱥᱮᱫ ᱱᱚᱝᱠᱟ, ᱱᱚᱝᱠᱟ᱾ ᱵᱟᱭᱵᱮᱞ ᱨᱮ ᱩᱱᱠᱩ ᱵᱟᱠᱷᱨᱟ ᱛᱮ ᱚᱞ ᱟᱠᱟᱱᱟ ᱡᱮ ᱩᱱᱠᱩᱣᱟᱜ ᱱᱚᱣᱟ ᱤᱭᱟᱹ ᱨᱮ ᱫᱟᱭᱟ ᱵᱟᱹᱱᱩᱜᱼᱟ᱾ ᱱᱚᱣᱟ ᱪᱮᱫ ᱠᱚ ᱢᱮᱛᱟᱜᱼᱟ? ᱯᱟᱹᱠᱷᱲᱟᱹ᱾ ᱚᱱᱟ ᱯᱟᱹᱠᱷᱲᱟᱹ ᱨᱮ ᱫᱟᱭᱟ ᱵᱟᱹᱱᱩᱜᱼᱟ᱾ ᱩᱱᱠᱩ ᱫᱚ ᱡᱚᱛᱚ ᱜᱷᱟᱹᱲᱤᱡ ᱪᱮᱛᱟᱱ ᱛᱮᱠᱚ ᱛᱟᱲᱟᱢᱟ ᱟᱨ ᱟᱠᱚᱣᱟᱜ ᱡᱟᱸᱜᱟ ᱛᱮᱜᱮ ᱟᱠᱚᱣᱟᱜ ᱵᱤᱞᱤ ᱠᱚ ᱯᱚᱥᱟᱜᱟ, ᱟᱠᱚᱣᱟᱜ ᱡᱟᱸᱜᱟ ᱛᱮᱜᱮ ᱟᱠᱚᱨᱮᱱ ᱦᱚᱯᱚᱱ ᱠᱚ ᱞᱮᱵᱮᱫ ᱜᱚᱡ ᱠᱚᱣᱟ᱾ ᱩᱸᱴ ᱪᱮᱬᱮ ᱪᱮᱛᱟᱱ ᱪᱮᱛᱟᱱ ᱠᱚᱭᱚᱜᱟ᱾ ᱟᱭᱢᱟ ᱵᱤᱥᱣᱟᱹᱥᱤ ᱢᱮᱱᱟᱜ ᱠᱚᱣᱟ, ᱪᱮᱛᱟᱱ ᱪᱮᱛᱟᱱ ᱠᱚᱭᱚᱜ ᱠᱚᱭᱚᱜ ᱠᱟᱛᱮ ᱠᱚ ᱛᱟᱲᱟᱢᱟ᱾ ᱦᱚᱛᱚᱫ ᱞᱮᱠᱟ ᱟᱹᱰᱤ ᱢᱟᱨᱟᱝ ᱯᱟᱹᱛᱭᱟᱹᱣ ᱟᱹᱱᱤᱡ ᱦᱚᱲ ᱩᱱᱤ ᱫᱚ, ᱱᱩᱱ ᱢᱟᱨᱟᱝ᱾ ᱪᱮᱛᱟᱱ ᱥᱮᱫ ᱠᱚᱭᱚᱜ ᱠᱟᱛᱮ ᱛᱟᱲᱟᱢᱟ᱾ ᱱᱟ ᱟᱡᱨᱮᱱ ᱜᱤᱫᱽᱨᱟᱹ ᱫᱷᱚᱝᱥᱚᱜ ᱠᱟᱱ ᱛᱟᱭᱟ, ᱟᱡᱨᱮᱱ ᱥᱚᱝᱥᱟᱨ ᱪᱟᱵᱟᱜ ᱠᱟᱱ ᱛᱟᱭᱟ, ᱯᱨᱚᱵᱷᱩ ᱨᱮ ᱚᱠᱚᱭ ᱜᱮ ᱵᱟᱠᱚ ᱛᱟᱲᱟᱢᱮᱭᱟ, ᱚᱱᱛᱮ ᱫᱚ ᱫᱷᱮᱭᱟᱱ ᱵᱟᱹᱱᱩᱜ ᱛᱟᱭᱟ, ᱪᱮᱛᱟᱱ ᱥᱮᱫ ᱠᱚᱭᱚᱜ ᱟᱠᱟᱫᱼᱟ᱾ ᱵᱟᱭᱵᱮᱞ ᱮ ᱢᱮᱱᱫᱟ, ᱩᱱᱠᱩ ᱞᱮᱠᱟ ᱫᱚ ᱟᱞᱚᱯᱮ ᱦᱩᱭᱩᱜᱼᱟ᱾ ᱦᱟᱞᱮᱞᱩᱭᱟ᱾ ᱵᱷᱚᱠᱛᱚ ᱦᱩᱭᱩᱜ ᱯᱮ, ᱚᱱᱛᱚᱨ ᱠᱷᱚᱱᱟᱜ, ᱵᱷᱤᱛᱨᱤ ᱠᱷᱚᱱᱟᱜ ᱵᱷᱚᱠᱛᱚ᱾ ᱢᱩᱪᱟᱹᱫ ᱫᱤᱱ ᱨᱮᱵᱚᱱ ᱦᱮᱡ ᱟᱠᱟᱱᱟ᱾ ᱵᱷᱚᱠᱛᱤ ᱛᱟᱦᱮᱱ ᱫᱚᱨᱠᱟᱨ ᱠᱟᱱᱟ, ᱵᱷᱚᱠᱛᱚ ᱛᱟᱦᱮᱱ ᱫᱚᱨᱠᱟᱨ ᱠᱟᱱᱟ᱾ ᱛᱤᱨᱮ ᱯᱨᱚᱵᱷᱩ ᱴᱷᱮᱱᱮᱢ ᱫᱩᱲᱩᱵᱟ, ᱥᱟᱹᱨᱤᱜᱮ ᱵᱷᱚᱠᱛᱤ ᱥᱟᱶᱛᱮ ᱤᱠᱲᱩᱢ ᱟᱛᱮ ᱫᱩᱲᱩᱵᱚᱜ ᱢᱮ, ᱱᱚᱢᱨᱚ ᱟᱛᱮ ᱯᱨᱟᱨᱛᱷᱱᱟᱭ ᱢᱮ᱾ ᱦᱚᱲ ᱠᱚ ᱢᱮᱱᱟ, "ᱪᱮᱫᱟᱜ ᱤᱠᱲᱩᱢ? ᱪᱮᱫᱟᱜ ᱤᱠᱲᱩᱢ?" ᱵᱟᱭᱵᱮᱞ ᱮ ᱢᱮᱱᱫᱟ, ᱵᱷᱚᱠᱛᱤ ᱫᱚ ᱵᱤᱱᱟᱹ ᱤᱠᱲᱩᱢ ᱠᱟᱛᱮ ᱵᱷᱚᱠᱛᱤ ᱦᱩᱭᱩᱜᱼᱟ᱾ ᱫᱩ ᱧᱮᱞ ᱠᱚᱢ, ᱵᱤᱡᱟᱛᱤ ᱦᱚᱲ ᱠᱚ ᱧᱮᱞ ᱠᱚᱢ, ᱵᱚᱸᱜᱟ ᱵᱩᱨᱩᱭ ᱠᱚ, ᱩᱱᱠᱩ ᱧᱮᱞ ᱠᱚᱢ᱾ ᱩᱱᱠᱩ ᱢᱟ ᱡᱤᱣᱤᱫ ᱤᱥᱚᱨ ᱵᱟᱠᱚ ᱵᱚᱸᱜᱟᱣᱟᱭ ᱠᱟᱱ, ᱡᱤᱣᱤᱫ ᱤᱥᱚᱨ ᱵᱟᱠᱚ ᱵᱟᱲᱟᱭ ᱠᱮᱫᱮᱭᱟ᱾ ᱩᱱᱠᱩ ᱧᱮᱞ ᱠᱚᱢ ᱛᱤᱱᱟᱹᱜ ᱵᱷᱚᱠᱛᱤ ᱟᱛᱮ ᱠᱚ ᱦᱤᱡᱩᱜᱼᱟ᱾ ᱟᱨ ᱟᱵᱚ ᱫᱚ ᱵᱤᱱᱟᱹ ᱯᱚᱭᱥᱟ ᱛᱮᱢ ᱧᱟᱢ ᱟᱠᱟᱫ, ᱡᱟᱦᱟᱸ ᱞᱮᱠᱟ ᱜᱟᱢᱪᱷᱟ ᱵᱷᱚᱜᱟᱣᱟ ᱠᱟᱛᱮ ᱦᱮᱡ ᱟᱠᱟᱱᱟ, ᱡᱟᱦᱟᱸ ᱞᱮᱠᱟ ᱜᱮ ᱦᱮᱱᱟᱜ, ᱴᱷᱤᱠ ᱜᱮᱭᱟ, ᱜᱟᱢᱪᱷᱟ ᱵᱷᱚᱜᱟᱣᱟᱜ ᱢᱮ, ᱡᱟᱦᱟᱸ ᱜᱮᱢ ᱵᱷᱚᱜᱟᱣᱟᱜ, ᱢᱮᱱᱠᱷᱟᱱ ᱫᱚ ᱵᱷᱚᱠᱛᱤ ᱫᱚᱨᱠᱟᱨ ᱠᱟᱱᱟ᱾ ᱚᱱᱟ ᱫᱚ ᱚᱠᱟᱭᱮᱱᱟ? ᱦᱟᱞᱮᱞᱩᱭᱟ᱾ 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 ᱩᱱᱤ ᱵᱷᱚᱠᱛᱚᱭ ᱛᱟᱦᱮᱸ ᱠᱟᱱᱟ᱾ ᱫᱚᱥᱟᱨ ᱯᱚᱭᱮᱱᱴ, ᱩᱱᱤ ᱫᱚ ᱜᱚᱴᱟ ᱯᱚᱨᱤᱵᱟᱨ ᱟᱛᱮᱫ ᱤᱥᱚᱨᱮ ᱵᱚᱛᱚᱨᱟᱭ ᱠᱟᱱ ᱛᱟᱦᱮᱸ ᱠᱟᱱᱟ᱾ ᱜᱚᱴᱟ ᱯᱚᱨᱤᱵᱟᱨ ᱟᱛᱮᱫ ᱪᱮᱫ ᱮ ᱪᱤᱠᱟᱹᱭᱮᱫ ᱛᱟᱦᱮᱸ ᱠᱟᱱᱟ? ᱤᱥᱚᱨᱮ ᱵᱚᱛᱚᱨᱟᱭ ᱠᱟᱱ ᱛᱟᱦᱮᱸ ᱠᱟᱱᱟ᱾ ᱟᱵᱚᱣᱟᱜ ᱡᱤᱵᱚᱱ ᱨᱮ ᱤᱥᱚᱨ ᱵᱚᱛᱚᱨ ᱢᱮᱱᱟᱜᱼᱟ? ᱪᱮᱫ ᱯᱮ ᱢᱮᱱᱫᱟ? ᱢᱮᱱᱟᱜᱼᱟ? ᱦᱟᱞᱮᱞᱩᱭᱟ᱾ ᱦᱟᱞᱮᱞᱩᱭᱟ᱾ ᱤᱥᱚᱨ ᱵᱚᱛᱚᱨ ᱵᱟᱹᱱᱩᱜ ᱠᱷᱟᱹᱛᱤᱨ ᱛᱮ ᱵᱤᱥᱮᱥ ᱱᱚᱣᱟ ᱟᱵᱚᱣᱟᱜ ᱠᱷᱨᱤᱥᱴᱟᱱ ᱥᱚᱢᱟᱡᱽ ᱵᱚᱫᱱᱟᱢ ᱟᱠᱟᱱᱟ ᱱᱤᱛᱚᱜ᱾ ᱠᱷᱨᱤᱥᱴᱟᱱ ᱥᱚᱢᱟᱡᱽ ᱵᱚᱫᱱᱟᱢ ᱟᱠᱟᱱᱟ᱾ ᱪᱮᱫᱟᱜ? ᱪᱮᱫ ᱠᱷᱟᱹᱛᱤᱨ ᱛᱮ? ᱤᱥᱚᱨ ᱵᱚᱛᱚᱨ ᱵᱟᱹᱱᱩᱜᱼᱟ᱾ ᱪᱮᱫᱟᱜ ᱵᱟᱹᱱᱩᱜᱼᱟ? ᱚᱱᱠᱟ ᱜᱮ ᱛᱟᱠᱚ ᱫᱩᱞᱟᱹᱲ᱾ ᱤᱥᱥᱚᱨ ᱵᱚᱛᱚᱨ ᱵᱟᱹᱱᱩᱜᱼᱟ᱾ ᱚᱱᱟ ᱦᱚᱛᱮᱡ ᱛᱮ ᱵᱤᱫᱤᱱ ᱠᱚ ᱟᱵᱚ ᱧᱮᱞ ᱠᱟᱛᱮ ᱡᱤᱥᱩᱣᱟᱜ ᱦᱚᱨ ᱛᱮ ᱵᱟᱠᱚ ᱦᱤᱡᱩᱜ ᱠᱟᱱᱟ᱾ ᱪᱮᱫᱟᱜ? ᱟᱵᱚᱣᱟᱜ ᱜᱩᱣᱟᱹ ᱵᱟᱹᱱᱩᱜᱼᱟ, ᱴᱮᱥᱴᱤᱢᱚᱱᱤ ᱵᱟᱹᱱᱩᱜ ᱛᱟᱵᱚᱱᱟ᱾ ᱟᱵᱚ ᱚᱱᱟ ᱵᱟᱹᱛᱤ ᱞᱮᱠᱟ ᱵᱟᱵᱚᱱ ᱡᱩᱞᱩᱜ ᱠᱟᱱᱟ᱾ ᱡᱤᱥᱩᱭ ᱢᱮᱱ ᱠᱮᱫᱟ, ᱤᱥᱥᱚᱨ ᱫᱚ, ᱤᱥᱥᱚᱨ ᱡᱳᱛᱤ᱾ ᱟᱨ ᱡᱤᱥᱩᱭ ᱢᱮᱱ ᱠᱮᱫᱟ ᱡᱚᱦᱚᱱ 8:12 ᱨᱮ, "ᱤᱧ ᱱᱚᱣᱟ ᱫᱷᱟᱹᱨᱛᱤ ᱨᱮᱱ ᱵᱟᱹᱛᱤ, ᱫᱷᱟᱹᱨᱛᱤ ᱨᱮᱱ ᱢᱟᱨᱥᱟᱞ᱾" ᱟᱨᱚ ᱢᱟᱛᱟᱭ ᱨᱮ ᱚᱞ ᱠᱮᱜᱼᱟ 5 ᱦᱟᱹᱴᱤᱧ 14 ᱠᱟᱹᱞᱤ ᱨᱮ ᱢᱮᱱᱫᱟ, "ᱟᱯᱮ ᱫᱷᱟᱹᱨᱛᱤ ᱨᱮᱱ ᱵᱟᱹᱛᱤ ᱠᱟᱱᱟ ᱯᱮ᱾" ᱦᱟᱞᱮᱞᱩᱭᱟ᱾ "ᱟᱯᱮ ᱫᱷᱟᱹᱨᱛᱤ ᱨᱮᱱ ᱵᱟᱹᱛᱤ ᱠᱟᱱᱟ ᱯᱮ" ᱢᱮᱱ ᱠᱮᱜᱼᱟ᱾ ᱛᱟᱦᱞᱮ ᱟᱵᱚ ᱫᱷᱟᱹᱨᱛᱤ ᱨᱮᱱ ᱵᱟᱹᱛᱤ ᱠᱟᱱᱟ ᱵᱚᱱ᱾ ᱛᱚ ᱟᱵᱚ ᱵᱟᱹᱛᱤ ᱫᱚ ᱪᱮᱫ ᱪᱤᱠᱟᱹᱜᱼᱟ? ᱡᱩᱞᱩᱜᱼᱟᱭ, ᱦᱚᱲᱮ ᱢᱟᱨᱥᱟᱞᱮ ᱮᱢᱟ ᱠᱚᱣᱟ᱾ ᱢᱮᱱᱠᱷᱟᱱ ᱟᱵᱚ ᱫᱚ ᱵᱟᱵᱚᱱ ᱡᱩᱞᱩᱜ ᱠᱟᱱᱟ, ᱦᱚᱲ ᱢᱟᱨᱥᱟᱞ ᱵᱟᱵᱚᱱ ᱮᱢ ᱫᱟᱲᱮᱭᱟᱠᱚ ᱠᱟᱱᱟ᱾ ᱚᱠᱚᱭ ᱵᱟᱵᱚᱱ ᱮᱢ ᱫᱟᱲᱮᱭᱟᱠᱚ ᱠᱟᱱᱟ? ᱡᱟᱦᱟᱸᱭ ᱧᱩᱛ ᱨᱮ ᱢᱮᱱᱟᱜ ᱠᱚᱣᱟ, ᱧᱩᱛ ᱨᱮᱜᱮ ᱢᱮᱱᱟᱜ ᱠᱚᱣᱟ, ᱟᱵᱚ ᱫᱚ ᱢᱟᱨᱥᱟᱞ ᱨᱮ ᱢᱮᱱᱟᱜ ᱵᱚᱱᱟ, ᱟᱵᱚ ᱜᱮ ᱢᱮᱱᱟᱜ ᱵᱚᱱᱟ᱾ ᱚᱱᱠᱟ ᱫᱚ ᱵᱟᱝ, ᱢᱟᱨᱥᱟᱞ ᱮᱢᱚᱜ ᱦᱩᱭᱩᱜᱼᱟ᱾ ᱜᱩᱦᱟᱹ ᱛᱟᱦᱮᱱ ᱫᱚᱨᱠᱟᱨ ᱠᱟᱱᱟ, ᱴᱮᱥᱴᱤᱢᱚᱱᱤ ᱛᱟᱦᱮᱱ ᱫᱚᱨᱠᱟᱨ ᱠᱟᱱᱟ, ᱟᱢᱟᱜ ᱡᱤᱵᱚᱱ ᱡᱟᱯᱚᱱ ᱢᱚᱡᱽ ᱛᱟᱦᱮᱱ ᱫᱚᱨᱠᱟᱨ ᱠᱟᱱᱟ᱾ ᱚᱱᱟ ᱫᱚ ᱛᱤᱥ ᱦᱤᱡᱩᱜᱼᱟ? ᱟᱢᱟᱜ ᱡᱤᱵᱚᱱ ᱨᱮ ᱵᱚᱛᱚᱨ ᱛᱟᱦᱮᱸ ᱞᱮᱠᱷᱟᱱ ᱦᱩᱭᱩᱜᱼᱟ, ᱵᱟᱠᱷᱟᱱ ᱫᱚ ᱵᱟᱝ ᱦᱩᱭᱩᱜᱼᱟ᱾ ᱤᱥᱥᱚᱨ ᱪᱮᱛᱟᱱ ᱨᱮ ᱵᱚᱛᱚᱨ᱾ ᱟᱨ ᱛᱮᱥᱟᱨ ᱯᱚᱭᱮᱱᱴ ᱠᱟᱱᱟ, ᱩᱱᱤ ᱟᱹᱰᱤ ᱡᱳᱨᱮ ᱫᱟᱱᱮ ᱛᱟᱦᱮᱸ ᱠᱟᱱᱟ᱾ ᱦᱟᱞᱮᱞᱩᱭᱟ᱾ ᱱᱚᱣᱟ ᱠᱚ ᱮᱠᱫᱚᱢ ᱞᱚᱜᱚᱱ ᱞᱚᱜᱚᱱᱤᱧ ᱞᱟᱹᱭᱟ᱾ ᱤᱱᱟᱹ ᱛᱟᱭᱚᱢ ᱪᱮᱫ ᱚᱞ ᱠᱟᱱᱟ? ᱢᱮᱱᱫᱟ, ᱫᱟᱱ ᱮ ᱮᱢᱚᱜ ᱠᱟᱱ ᱛᱟᱦᱮᱸ ᱠᱟᱱᱟ᱾ ᱟᱹᱰᱤ ᱡᱳᱨᱮ ᱫᱟᱱ ᱮ ᱮᱢᱚᱜ ᱛᱟᱦᱮᱸᱫ᱾ ᱟᱢᱮᱱ, ᱦᱟᱞᱮᱞᱩᱭᱟ᱾ ᱫᱟᱱ ᱮ ᱮᱢᱚᱜ ᱛᱟᱦᱮᱸᱫ᱾ ᱪᱮᱫ ᱫᱟᱱ ᱮ ᱮᱢᱚᱜ ᱛᱟᱦᱮᱸᱫ? ᱯᱚᱭᱥᱟ᱾ ᱟᱹᱰᱤ ᱡᱳᱨ ᱫᱟᱱ ᱮ ᱮᱢᱚᱜ ᱠᱚᱣᱟ᱾ ᱟᱵᱚ ᱚᱱᱟ ᱵᱟᱠᱷᱨᱟ ᱫᱚ ᱟᱹᱰᱤ ᱵᱚᱱ ᱛᱟᱭᱚᱢ ᱜᱮᱭᱟ᱾ ᱟᱨ ᱚᱱᱟᱛᱮ ᱟᱥᱤᱥ ᱵᱚᱱᱟ᱾ ᱵᱟᱲᱟᱭ ᱯᱮ, ᱤᱥᱥᱚᱨ ᱴᱷᱮᱱ ᱫᱚ ᱵᱟᱨᱭᱟ ᱡᱤᱱᱤᱥ, ᱤᱥᱥᱚᱨ ᱟᱹᱰᱤ, ᱟᱵᱚ ᱚᱵᱷᱤᱥᱟᱯ ᱨᱮᱭᱟᱜ ᱠᱟᱨᱚᱱ ᱦᱩᱭᱩᱜ ᱠᱟᱱᱟ ᱵᱟᱨᱭᱟ᱾ ᱢᱤᱫᱴᱮᱱ ᱫᱚ ᱦᱩᱭᱩᱜ ᱠᱟᱱᱟ ᱢᱩᱨᱛᱤ ᱯᱩᱡᱟᱹ, ᱟᱨ ᱵᱟᱠᱷᱟᱱ ᱫᱚ ᱩᱱᱠᱩ ᱥᱟᱶᱛᱮ, ᱩᱱᱠᱩ ᱚᱱᱠᱟᱱ ᱠᱚ ᱦᱚᱲ ᱠᱚ ᱥᱟᱶᱛᱮ ᱥᱟᱹᱜᱟᱹᱭ᱾ ᱛᱮᱦᱮᱧ ᱚᱱᱟᱧ ᱯᱨᱚᱪᱟᱨᱮᱫ ᱛᱟᱦᱮᱸ ᱠᱟᱱᱟ ᱦᱟᱸᱰᱮ᱾ ᱟᱨ ᱫᱚᱥᱟᱨ ᱡᱤᱱᱤᱥ ᱫᱚ ᱠᱟᱱᱟ ᱡᱮ ᱟᱵᱚ ᱤᱥᱥᱚᱨᱟᱜ ᱡᱟᱦᱟᱸ ᱚᱝᱥᱚ ᱠᱟᱱᱟ, ᱤᱥᱥᱚᱨ ᱡᱟᱦᱟᱸ ᱮᱢᱚᱜ ᱠᱟᱛᱷᱟ, ᱚᱱᱟ ᱵᱟᱵᱚᱱ ᱮᱢᱟᱭ ᱠᱟᱱᱟ᱾ ᱱᱚᱣᱟ ᱫᱚ ᱟᱹᱰᱤ ᱢᱟᱨᱟᱝ ᱵᱷᱩᱞ ᱠᱟᱱ ᱛᱟᱵᱚᱱᱟ᱾ ᱟᱨ ᱚᱱᱟ ᱦᱚᱛᱮᱡ ᱛᱮ ᱟᱵᱚ ᱚᱵᱷᱤᱥᱟᱯ ᱨᱮ ᱢᱮᱱᱟᱜ ᱵᱚᱱᱟ᱾ ᱵᱟᱭᱵᱮᱞ ᱮ ᱢᱮᱱᱫᱟ, ᱢᱟᱞᱟᱠᱤ 3 ᱦᱟᱹᱴᱤᱧ ᱨᱮᱯᱮ ᱯᱟᱲᱦᱟᱣ ᱡᱚᱝᱟ 8-9 ᱠᱟᱹᱞᱤ ᱨᱮ, ᱢᱮᱱᱫᱟ, ᱚᱱᱟ ᱦᱚᱛᱮᱡ ᱛᱮ ᱟᱯᱮ ᱫᱚ ᱚᱵᱷᱤᱥᱟᱯ ᱨᱮ ᱢᱮᱱᱟᱜ ᱯᱮᱭᱟ᱾ ᱛᱤᱱ ᱦᱚᱲ ᱚᱵᱷᱤᱥᱟᱯ ᱠᱚ ᱩᱰᱩᱠᱚᱜ ᱥᱟᱱᱟᱭᱮᱫ ᱵᱚᱱᱟ, ᱛᱟᱦᱞᱮ ᱱᱚᱣᱟ ᱠᱚᱵᱚᱱ ᱵᱟᱹᱜᱤᱭᱟ᱾ ᱟᱥᱤᱥ ᱧᱟᱢ ᱞᱟᱹᱜᱤᱫ ᱛᱮ ᱪᱮᱫ ᱠᱚ ᱠᱟᱹᱢᱤ ᱫᱚᱨᱠᱟᱨ ᱠᱟᱱᱟ, ᱚᱱᱟ ᱵᱚᱱ ᱵᱟᱲᱟᱭ ᱡᱚᱝᱟ, ᱚᱱᱟ ᱞᱮᱠᱟ ᱵᱚᱱ ᱛᱟᱲᱟᱢᱟ᱾ ᱫᱟᱱ ᱫᱚᱨᱠᱟᱨ ᱠᱟᱱᱟ, ᱮᱢᱚᱜ ᱫᱚᱨᱠᱟᱨ ᱠᱟᱱᱟ᱾ ᱦᱟᱞᱮᱞᱩᱭᱟ, ᱦᱟᱞᱮᱞᱩᱭᱟ᱾ ᱟᱨ 4 ᱱᱟᱢᱵᱟᱨ ᱠᱟᱹᱢᱤ ᱫᱚ ᱪᱮᱫ ᱠᱟᱱᱟ ᱵᱟᱲᱟᱭ ᱯᱮ? 4 ᱱᱟᱢᱵᱟᱨ ᱠᱟᱹᱢᱤ ᱫᱚ ᱱᱚᱣᱟ ᱠᱟᱱᱟ, ᱟᱨ ᱥᱚᱨᱵᱚᱫᱟ ᱯᱨᱟᱨᱛᱷᱱᱟ ᱠᱚᱨᱩᱛᱷᱤᱞᱮ᱾ ᱥᱚᱨᱵᱚᱫᱟ, ᱟᱸᱡᱚᱢ ᱯᱮ, ᱯᱨᱟᱨᱛᱷᱱᱟ ᱨᱮᱱᱟᱜ ᱢᱤᱫᱴᱮᱡ ᱟᱹᱰᱤ ᱢᱚᱡᱽ ᱠᱟᱛᱷᱟᱧ ᱞᱟᱹᱭ ᱟᱯᱮᱭᱟ᱾ ᱥᱚᱨᱵᱚᱫᱟ ᱯᱨᱟᱨᱛᱷᱱᱟ ᱠᱚᱨᱩᱛᱷᱤᱞᱮ᱾ ᱟᱯᱮ ᱯᱮ ᱢᱮᱱᱟ, "ᱮ ᱵᱟᱵᱟ, ᱟᱞᱮ ᱢᱟ ᱱᱟᱞᱦᱟ ᱡᱚᱝ ᱦᱚᱲ ᱠᱟᱱᱟᱞᱮ, ᱪᱤᱠᱟᱹ ᱛᱮᱞᱮ ᱯᱨᱟᱨᱛᱷᱱᱟᱭᱟ? ᱥᱚᱢᱚᱭ ᱵᱟᱞᱮ ᱧᱟᱢᱟ", ᱢᱮᱱᱟ ᱯᱮ᱾ ᱟᱨ ᱥᱟᱹᱨᱤ ᱠᱟᱛᱷᱟ ᱠᱟᱱ ᱜᱮᱭᱟ, ᱱᱟᱞᱦᱟ ᱡᱚᱝ ᱦᱚᱲ ᱠᱟᱱᱟᱢ, ᱥᱚᱨᱵᱚᱫᱟ ᱯᱨᱟᱨᱛᱷᱚᱱᱟ ᱢᱟᱱᱮ ᱡᱚᱛᱚ ᱜᱷᱟᱹᱲᱤᱡ ᱯᱨᱟᱨᱛᱷᱚᱱᱟ᱾ ᱡᱚᱛᱚ ᱜᱷᱟᱹᱲᱤᱡ ᱪᱤᱠᱟᱹᱛᱮᱢ ᱯᱨᱟᱨᱛᱷᱚᱱᱟᱭᱟ ᱵᱟᱹᱵᱩ? ᱦᱮᱸ, ᱤᱧ ᱡᱩᱫᱤ ᱚᱱᱟᱧ ᱵᱤᱞᱚᱢᱚᱜᱼᱟ, ᱛᱟᱦᱚᱞᱮ ᱠᱷᱟᱱ ᱤᱧ ᱦᱚᱛᱮᱡ ᱛᱮ ᱩᱱᱠᱩ ᱮᱴᱟᱜ ᱠᱚ ᱠᱟᱹᱢᱤ ᱠᱚ ᱫᱷᱩᱨᱟᱹᱣ ᱠᱟᱱᱟ, ᱩᱱᱠᱩ ᱮᱴᱠᱮᱴᱚᱬᱮ ᱨᱮᱠᱚ ᱧᱩᱨᱩᱜᱼᱟ᱾ ᱟᱨ ᱤᱧ ᱡᱩᱫᱤ ᱢᱤᱫ ᱫᱤᱱ ᱵᱟᱹᱧ ᱪᱟᱞᱟᱜᱼᱟ, ᱛᱟᱦᱚᱞᱮ ᱤᱧᱟᱹᱜ ᱡᱚᱢᱟᱜ ᱵᱟᱝ ᱦᱤᱡᱩᱜᱼᱟ᱾ ᱟᱭᱢᱟ ᱠᱟᱛᱷᱟ ᱢᱮᱱᱟᱜᱼᱟ᱾ ᱴᱟᱭᱤᱢ ᱨᱮ ᱪᱟᱞᱟᱜ ᱫᱚᱨᱠᱟᱨ᱾ ᱢᱤᱫ ᱫᱤᱱ ᱚᱱᱟ ᱠᱟᱞᱟ ᱯᱟᱛᱷᱚᱨ ᱨᱮ ᱪᱤᱠᱟᱹᱣ ᱠᱟᱱᱟ, ᱢᱤᱫ ᱫᱤᱱ ᱫᱩᱲᱩᱵ ᱢᱮ, ᱡᱟᱦᱟᱸ ᱴᱷᱮᱱ ᱜᱮ ᱫᱩᱲᱩᱵ ᱜᱚᱫᱚᱜ ᱢᱮ, ᱦᱟᱱᱟ ᱦᱟᱱᱛᱮ ᱱᱟᱛᱮ᱾ ᱦᱮᱸ, ᱠᱟᱞᱟ ᱯᱟᱛᱷᱚᱨ ᱨᱮ ᱢᱤᱫ ᱫᱤᱱ ᱪᱤᱠᱟᱹᱣ ᱠᱟᱱᱟ, ᱦᱟᱱᱟ ᱰᱮᱢ ᱥᱮᱫ ᱤᱧ ᱪᱟᱞᱟᱣ ᱠᱟᱱᱟ, ᱟᱨ ᱚᱱᱟ ᱰᱮᱢ ᱥᱮᱫ ᱪᱟᱞᱟᱣ ᱠᱟᱛᱮᱧ ᱪᱤᱠᱟᱹᱭᱮᱱᱟ, ᱚᱸᱰᱮ ᱢᱤᱫᱴᱮᱡ ᱠᱩᱲᱤ ᱦᱚᱯᱚᱱᱤᱧ ᱧᱮᱞ ᱠᱟᱱᱟ ᱥᱮᱛᱟᱜ ᱵᱮᱲᱟ, ᱟᱹᱰᱤ ᱮᱠᱫᱚᱢ ᱱᱚᱝᱠᱟ ᱴᱤᱯᱷᱤᱱ ᱮ, ᱱᱚᱝᱠᱟ ᱡᱷᱚᱞᱟᱭ ᱵᱮᱜᱽ ᱮ ᱥᱟᱵ ᱟᱠᱟᱫᱟ, ᱟᱨ ᱟᱹᱰᱤ ᱡᱳᱨ ᱮᱠᱫᱚᱢ ᱞᱚᱜᱚᱱ ᱞᱚᱜᱚᱱ ᱮ ᱛᱟᱲᱟᱢ ᱤᱫᱤᱭᱮᱫᱟ, ᱟᱹᱰᱤ ᱡᱳᱨ ᱡᱳᱨ ᱮ ᱛᱟᱲᱟᱢ ᱤᱫᱤᱭᱮᱫᱟ᱾ ᱟᱫᱚ ᱤᱧ ᱫᱚ ᱪᱮᱛᱟᱱ ᱠᱷᱚᱱ ᱧᱮᱞ ᱠᱟᱱᱟ ᱡᱮ ᱟᱹᱰᱤ ᱦᱚᱨᱚᱵᱚᱨᱚ ᱛᱮ ᱛᱟᱲᱟᱢ ᱠᱟᱱᱟ, ᱩᱱᱤ ᱫᱚ ᱠᱟᱹᱢᱤ ᱪᱟᱞᱟᱜ ᱠᱟᱱᱟ, ᱱᱤᱦᱟᱹᱛ ᱜᱮ ᱠᱟᱹᱢᱤ ᱪᱟᱞᱟᱜ ᱠᱟᱱᱟ, ᱟᱨᱮ ᱵᱤᱞᱚᱢ ᱟᱠᱟᱱᱟ᱾ ᱟᱫᱚ ᱢᱤᱫᱴᱮᱡ ᱦᱚᱲᱮ ᱨᱚᱲ ᱤᱫᱤᱭᱟ, ᱚᱱᱟ ᱛᱟᱲᱟᱢ ᱫᱚ ᱵᱟᱭ ᱵᱚᱱᱫᱚ ᱠᱟᱜᱼᱟ, ᱢᱮᱱᱠᱷᱟᱱ ᱩᱱᱤ ᱨᱚᱲ ᱤᱫᱤᱭᱟ᱾ ᱤᱱᱟᱹ ᱛᱟᱭᱚᱢ ᱢᱤᱫᱴᱮᱡ ᱠᱚᱲᱟ ᱜᱤᱫᱽᱨᱟᱹ ᱥᱟᱭᱠᱮᱞ ᱛᱮ ᱦᱤᱡᱩᱜ ᱠᱟᱱᱟ, ᱟᱨ ᱛᱟᱭᱚᱢ ᱥᱮᱫ ᱨᱮ ᱪᱮᱫ ᱰᱮᱠᱪᱤ ᱠᱚᱭ ᱛᱚᱞ ᱡᱚᱝ ᱠᱟᱱᱟ, ᱩᱱᱤ ᱢᱮᱛᱟᱭ ᱠᱟᱱᱟ, "ᱵᱟᱹᱵᱩ ᱤᱫᱤᱧ ᱢᱮ, ᱵᱟᱹᱵᱩ ᱤᱫᱤᱧ ᱢᱮ, ᱟᱹᱰᱤ ᱡᱳᱨ ᱤᱧ ᱵᱤᱞᱚᱢ ᱟᱠᱟᱱᱟ, ᱟᱹᱰᱤ ᱡᱳᱨ ᱤᱧ ᱵᱤᱞᱚᱢ ᱟᱠᱟᱱᱟ᱾" ᱟᱫᱚ ᱩᱱᱤ ᱢᱮᱛᱟᱭ ᱠᱟᱱᱟ, "ᱵᱟᱝ, ᱵᱟᱝ, ᱪᱮᱫ ᱠᱚᱪᱚᱭ ᱢᱮᱛᱟ ᱫᱮᱭᱟ, ᱟᱭᱟᱜ ᱦᱟᱛᱚᱢ ᱥᱮ ᱪᱮᱫ ᱮ ᱢᱮᱛᱟ ᱫᱮᱭᱟ, ᱢᱮᱱᱫᱟᱭ, 'ᱱᱚᱣᱟ ᱤᱧ ᱛᱤᱸᱜᱩ ᱞᱮᱱᱠᱷᱟᱱ ᱫᱚ ᱟᱨᱚ ᱵᱤᱞᱚᱢᱚᱜᱼᱟ, ᱚᱱᱟᱛᱮ ᱟᱢ ᱫᱚ ᱛᱟᱲᱟᱢ ᱛᱮᱜᱮ ᱪᱟᱞᱟᱜ ᱢᱮ।'" ᱟᱫᱚ ᱦᱚᱨᱚᱵᱚᱨᱚ ᱦᱚᱨᱚᱵᱚᱨᱚᱭ ᱪᱟᱞᱟᱜ ᱠᱟᱱᱟ᱾ ᱩᱱᱤ ᱦᱚᱲ ᱪᱤᱠᱟᱹᱛᱮ ᱯᱨᱟᱨᱛᱷᱱᱟᱭᱟ? ᱛᱟᱦᱞᱮ ᱥᱚᱨᱵᱚᱫᱟ ᱯᱨᱟᱨᱛᱷᱱᱟ ᱠᱚᱨᱩᱛᱷᱤᱞᱮ, ᱟᱵᱚ ᱡᱩᱫᱤ ᱥᱚᱨᱵᱚᱫᱟ ᱯᱨᱟᱨᱛᱷᱱᱟ ᱨᱮᱭᱟᱜ ᱠᱟᱛᱷᱟ ᱦᱤᱡᱩᱜᱼᱟ, ᱛᱟᱦᱞᱮ ᱪᱤᱠᱟᱹᱛᱮᱢ ᱯᱨᱟᱨᱛᱷᱱᱟᱭᱟ? ᱤᱧ ᱥᱚᱨᱵᱚᱫᱟ ᱯᱨᱟᱨᱛᱷᱱᱟ ᱨᱮᱱᱟᱜ ᱠᱟᱛᱷᱟ ᱢᱤᱫᱴᱮᱡ ᱢᱚᱡᱽ ᱠᱟᱛᱷᱟᱧ ᱞᱟᱹᱭ ᱟᱯᱮ ᱠᱟᱱᱟ, ᱟᱨ ᱚᱱᱟ ᱠᱟᱛᱷᱟ ᱟᱸᱡᱚᱢ ᱯᱮ᱾ ᱚᱱᱟ ᱫᱚ ᱦᱩᱭᱩᱜ ᱠᱟᱱᱟ ᱱᱚᱝᱠᱟ, ᱤᱥᱥᱚᱨ ᱴᱷᱮᱱ ᱟᱢ ᱫᱚ ᱥᱚᱨᱵᱚᱫᱟᱢ ᱯᱨᱟᱨᱛᱷᱱᱟ ᱫᱟᱲᱮᱭᱟᱜᱼᱟ᱾ ᱪᱮᱫ ᱞᱮᱠᱟ? ᱵᱟᱭᱵᱮᱞ ᱨᱮ ᱟᱭᱢᱟ ᱚᱱᱠᱟ ᱤᱭᱟᱹ ᱢᱮᱱᱟᱜᱼᱟ᱾ ᱟᱢ ᱫᱚ ᱛᱤᱨᱮ, ᱥᱟᱵ ᱠᱟᱜ ᱢᱮ, ᱵᱷᱳᱨ 3ᱴᱟ ᱨᱮᱢ ᱵᱮᱨᱮᱫ ᱠᱟᱱᱟ, ᱤᱧ ᱞᱟᱹᱭᱮᱫ ᱛᱟᱦᱮᱸ ᱠᱟᱱᱟ ᱱᱚᱰᱮ, ᱵᱷᱳᱨ 3ᱴᱟ ᱨᱮᱢ ᱵᱮᱨᱮᱫ ᱠᱟᱱᱟ, ᱦᱮᱸ, ᱥᱮᱛᱟᱜ ᱠᱷᱚᱱ ᱦᱩᱲᱩ ᱛᱤᱠᱤ ᱦᱩᱭᱩᱜᱼᱟ, ᱥᱮᱛᱟᱜ ᱠᱷᱚᱱ ᱠᱟᱹᱢᱤ ᱦᱩᱭᱩᱜᱼᱟ, ᱵᱷᱳᱨ 4ᱴᱟ ᱠᱷᱚᱱ ᱵᱮᱨᱮᱫᱚᱜ ᱦᱩᱭᱩᱜᱼᱟ, ᱦᱤᱱᱟᱹ ᱠᱟᱹᱢᱤ ᱦᱩᱭᱩᱜᱼᱟ, ᱱᱤᱭᱟᱹ ᱠᱟᱹᱢᱤ ᱦᱩᱭᱩᱜᱼᱟ ᱯᱮ ᱢᱮᱱᱫᱟ, ᱦᱮᱸ? ᱟᱢ ᱫᱚ ᱵᱷᱳᱨ 4ᱴᱟ ᱨᱮᱢ ᱵᱮᱨᱮᱫ ᱟᱠᱟᱱᱟ, ᱵᱷᱳᱨ 4ᱴᱟ ᱨᱮ ᱵᱮᱨᱮᱫ ᱠᱟᱛᱮ ᱦᱩᱲᱩ ᱛᱤᱠᱤᱢ ᱪᱷᱩᱴᱟᱹᱣ ᱠᱟᱱᱟ, ᱥᱟᱵ ᱠᱟᱜ ᱯᱮ, ᱱᱟᱛᱮ ᱠᱚᱭᱚᱜ ᱯᱮ, ᱦᱩᱲᱩ ᱛᱤᱠᱤᱢ ᱪᱷᱩᱴᱟᱹᱣ ᱠᱟᱱᱟ, ᱚᱱᱟ ᱦᱩᱲᱩ ᱛᱤᱠᱤ ᱥᱚᱢᱚᱭ ᱟᱢ ᱫᱚ ᱥᱟᱵ ᱠᱟᱜ ᱢᱮ ᱦᱩᱲᱩᱢ ᱪᱚᱸᱫᱟᱣ ᱠᱟᱫᱟ ᱟᱨ ᱯᱟᱞᱦᱟᱢ ᱴᱷᱮᱠᱟᱣᱮᱜᱼᱟ, ᱦᱮᱸ, ᱯᱟᱞᱦᱟᱢ ᱴᱷᱮᱠᱟᱣ ᱫᱟ, ᱯᱟᱞᱦᱟ ᱴᱷᱮᱠᱟᱣ ᱫᱟᱢ, ᱴᱷᱮᱠᱟᱣ ᱫᱟᱢ, ᱴᱷᱮᱠᱟᱣ ᱫᱟᱢ, ᱟᱨ ᱱᱚᱝᱠᱟ ᱟᱢ ᱫᱚᱢ, ᱦᱮᱸ, ᱴᱷᱮᱠᱟᱣ ᱫᱟ ᱟᱨᱮᱢ ᱛᱤᱠᱤᱭᱮᱜᱼᱟ᱾ ᱠᱟᱹᱢᱤ ᱦᱩᱭᱩᱜ ᱠᱟᱱ ᱛᱟᱢᱟ, ᱢᱮᱱᱠᱷᱟᱱ ᱚᱱᱟ ᱴᱷᱮᱠᱟᱣ, ᱥᱮᱸᱜᱮᱞ ᱡᱩᱞ ᱵᱚᱱᱫᱚ ᱠᱟᱛᱮ, ᱚᱱᱟ ᱯᱟᱞᱦᱟ ᱴᱷᱮᱠᱟᱣ ᱵᱚᱱᱫᱚ ᱠᱟᱛᱮ ᱟᱢ ᱫᱚ ᱯᱨᱟᱨᱛᱷᱚᱱᱟ ᱛᱚ ᱵᱟᱢ ᱫᱩᱲᱩᱵ ᱫᱟᱲᱮᱭᱟᱜᱼᱟ᱾ ᱫᱩᱲᱩᱵ ᱫᱟᱲᱮᱭᱟᱜ ᱟᱢ? ᱦᱮᱸ ᱥᱮ ᱵᱟᱝᱟ? ᱵᱟᱝᱟ᱾ ᱱᱚᱣᱟ ᱫᱚ ᱵᱟᱥᱛᱚᱵ ᱠᱟᱛᱷᱟ ᱠᱟᱱᱟ, ᱵᱟᱢ ᱫᱟᱲᱮᱭᱟᱜᱼᱟ᱾ ᱚᱱᱟ ᱦᱚᱛᱮᱡ ᱛᱮ ᱟᱢ ᱫᱚ ᱵᱚᱨᱚᱝ ᱱᱚᱝᱠᱟᱭ ᱢᱮ, ᱢᱤᱫᱴᱮᱡ ᱦᱚᱨᱤᱧ ᱞᱟᱹᱭ ᱟᱯᱮ ᱠᱟᱱᱟ, ᱡᱮ ᱟᱢ ᱫᱚ ᱯᱟᱞᱦᱟ ᱴᱷᱮᱠᱟᱣ ᱢᱮ, ᱟᱨ ᱯᱟᱞᱦᱟ ᱴᱷᱮᱠᱟᱣ ᱴᱷᱮᱠᱟᱣ ᱛᱮ ᱟᱢ ᱫᱚ ᱢᱚᱪᱟ ᱦᱚᱸ ᱪᱟᱹᱞᱩᱭ ᱛᱟᱢ᱾ ᱦᱟᱞᱮᱞᱩᱭᱟ᱾ ᱯᱟᱞᱟ ᱴᱮᱠᱟᱣ ᱢᱮ, ᱢᱮᱱ ᱢᱮ, "ᱯᱨᱚᱵᱷᱩ, ᱱᱚᱣᱟ ᱥᱮᱛᱟᱜ ᱮᱢ ᱮᱢ ᱠᱟᱹᱫᱤᱧᱟ, ᱚᱱᱟᱛᱮ ᱥᱟᱨᱦᱟᱣ ᱤᱧ ᱮᱢᱟᱢ ᱠᱟᱱᱟ᱾ ᱦᱮᱸ ᱯᱨᱚᱵᱷᱩ, ᱱᱚᱜᱼᱚᱭ ᱱᱩᱱᱟᱹᱜ ᱢᱚᱡᱽ ᱵᱷᱳᱨ ᱨᱮ ᱦᱩᱲᱩᱧ ᱛᱤᱠᱤ ᱫᱟᱲᱮᱭᱟᱜ ᱠᱟᱱᱟ, ᱚᱱᱟᱛᱮ ᱥᱟᱨᱦᱟᱣ ᱤᱧ ᱮᱢᱟᱢ ᱠᱟᱱᱟ᱾ ᱢᱚᱡᱽ ᱮᱢ ᱫᱚᱦᱚ ᱠᱟᱹᱫᱤᱧᱟ, ᱚᱱᱟᱛᱮ ᱥᱟᱨᱦᱟᱣ ᱤᱧ ᱮᱢᱟᱢ ᱠᱟᱱᱟ᱾ ᱱᱚᱜᱼᱚᱭ ᱤᱧ ᱦᱚᱲᱢᱚ ᱢᱚᱡᱽ ᱜᱮᱛᱤᱧᱟ, ᱤᱧᱟᱹᱜ ᱠᱤᱰᱱᱤ ᱢᱚᱡᱽ ᱜᱮᱛᱤᱧᱟ, ᱤᱧᱟᱹᱜ ᱛᱤ ᱡᱟᱸᱜᱟ ᱢᱚᱡᱽ ᱜᱮᱛᱤᱧᱟ, ᱤᱧᱟᱹᱜ ᱢᱮᱫ ᱢᱮᱫ ᱜᱮᱛᱤᱧᱟ, ᱡᱚᱛᱚ ᱢᱚᱡᱽ ᱮᱢ ᱫᱚᱦᱚ ᱠᱟᱜᱼᱟ, ᱚᱱᱟᱛᱮ ᱥᱟᱨᱦᱟᱣ᱾ ᱱᱚᱣᱟ ᱥᱮᱛᱟᱜ ᱨᱮ ᱤᱧ ᱠᱟᱹᱢᱤ ᱞᱟᱹᱜᱤᱫ ᱛᱮ ᱫᱟᱲᱮᱢ ᱮᱢ ᱠᱟᱹᱫᱤᱧᱟ, ᱚᱱᱟᱛᱮ ᱥᱟᱨᱦᱟᱣ᱾ ᱦᱮᱸ, ᱱᱚᱣᱟ ᱦᱩᱲᱩᱧ ᱛᱤᱠᱤ ᱫᱟᱲᱮᱭᱟᱜ ᱠᱟᱱᱟ, ᱚᱱᱟ ᱞᱟᱹᱜᱤᱫ ᱛᱮ ᱥᱟᱨᱦᱟᱣ᱾ ᱟᱨ ᱛᱤᱦᱤᱧ ᱥᱟᱨᱟ ᱫᱤᱱ, ᱜᱚᱴᱟ ᱫᱤᱱ ᱦᱟᱸᱜ ᱟᱢᱟᱜ ᱫᱟᱭᱟ ᱛᱮ ᱢᱚᱡᱽ ᱜᱤᱧ ᱛᱟᱦᱮᱱᱟ, ᱚᱱᱟ ᱞᱟᱹᱜᱤᱫ ᱛᱮ ᱥᱟᱨᱦᱟᱣ᱾" ᱵᱟᱢ ᱢᱮᱱ ᱫᱟᱲᱮᱭᱟᱜᱼᱟ? ᱦᱮᱸ᱾ ᱢᱮᱱ ᱫᱟᱲᱮᱭᱟᱜ ᱟᱢ ᱥᱮ ᱵᱟᱢ ᱢᱮᱱ ᱫᱟᱲᱮᱭᱟᱜᱼᱟ? ᱟᱫᱚ ᱢᱚᱪᱟ ᱫᱚ ᱪᱤᱠᱟᱹᱣ ᱠᱟᱱᱟ? ᱢᱚᱪᱟ ᱛᱚ ᱪᱟᱹᱞᱩᱭ ᱯᱮ, ᱢᱚᱪᱟ᱾ ᱱᱚᱛᱮ ᱛᱤ ᱦᱚᱸ ᱪᱟᱹᱞᱩᱜ ᱠᱟᱱᱟ, ᱟᱢᱟᱜ ᱚᱱᱛᱚᱨ ᱦᱚᱸ ᱯᱨᱚᱵᱷᱩ ᱥᱮᱱ ᱢᱮᱱᱟᱜ ᱛᱟᱢᱟ, ᱟᱨ ᱢᱚᱪᱟ ᱛᱮᱢ ᱚᱱᱠᱟᱢ ᱨᱚᱲ ᱤᱫᱤᱭᱟ, ᱟᱢᱟᱜ ᱯᱨᱟᱨᱛᱷᱚᱱᱟ ᱦᱚᱸ ᱦᱩᱭᱩᱜᱼᱟ ᱟᱨ ᱟᱢᱟᱜ ᱠᱟᱹᱢᱤ ᱦᱚᱸ ᱯᱩᱨᱟᱹᱜ ᱛᱟᱢᱟ᱾ ᱦᱟᱞᱮᱞᱩᱭᱟ᱾ ᱦᱚᱨ ᱛᱮᱢ ᱛᱟᱲᱟᱢ ᱤᱫᱤᱭᱮᱫᱟ, ᱯᱨᱟᱨᱛᱷᱚᱱᱟ ᱤᱫᱤ ᱢᱮ, "ᱯᱨᱚᱵᱷᱩ, ᱥᱟᱨᱦᱟᱣ ᱤᱧ ᱮᱢᱟᱢ ᱠᱟᱱᱟ, ᱟᱹᱰᱤ ᱢᱚᱡᱽ ᱤᱧ ᱛᱟᱲᱟᱢ ᱫᱟᱲᱮᱭᱟᱜ ᱠᱟᱱᱟ, ᱢᱚᱡᱽ ᱡᱟᱭᱜᱟᱢ ᱮᱢ ᱠᱟᱣᱫᱤᱧᱟ, ᱦᱟᱹᱱᱤᱧ ᱪᱟᱞᱟᱜ ᱠᱟᱱᱟ, ᱱᱚᱣᱟᱧ ᱠᱟᱹᱢᱤᱭᱮᱫᱟ", ᱦᱟᱹᱱᱤ ᱯᱨᱟᱨᱛᱷᱚᱱᱟ ᱤᱫᱤ ᱢᱮ, ᱠᱟᱹᱢᱤ ᱟᱨ ᱛᱟᱲᱟᱢ ᱤᱫᱤ ᱢᱮ᱾ ᱜᱟᱹᱰᱤᱧ ᱪᱟᱹᱞᱩᱭᱟ, ᱯᱨᱟᱨᱛᱷᱚᱱᱟᱭᱟᱹᱧ᱾ ᱦᱚᱨ ᱛᱤᱧ ᱛᱟᱲᱟᱢᱟᱹᱧ, ᱯᱨᱟᱨᱛᱷᱚᱱᱟᱭᱟ᱾ ᱜᱤᱛᱤᱡ ᱠᱚᱜ ᱟᱹᱧ, ᱯᱨᱟᱨᱛᱷᱚᱱᱟᱭᱟᱹᱧ᱾ ᱫᱩᱲᱩᱵ ᱠᱚᱜ ᱟᱹᱧ, ᱯᱨᱟᱨᱛᱷᱚᱱᱟᱭᱟᱹᱧ᱾ ᱟᱨ ᱚᱠᱟ ᱚᱠᱟ ᱥᱚᱢᱚᱭ ᱫᱚ ᱤᱠᱲᱩᱢᱚᱜ ᱟᱹᱧ, ᱯᱨᱟᱨᱛᱷᱚᱱᱟᱭᱟᱹᱧ᱾ ᱚᱠᱟ ᱚᱠᱟ ᱥᱚᱢᱚᱭ ᱫᱚᱧ ᱡᱚᱢᱟ, ᱚᱱᱟ ᱥᱚᱢᱚᱭ ᱤᱧ ᱯᱨᱟᱨᱛᱷᱚᱱᱟᱭᱟ᱾ ᱱᱤᱭᱚᱢ ᱨᱮᱫᱚ ᱟᱞᱚᱯᱮ ᱛᱚᱞᱟ, ᱱᱤᱭᱚᱢ ᱨᱮ ᱵᱟᱝ ᱡᱚᱢ ᱢᱟᱲᱟᱝ ᱨᱮ ᱵᱟᱹᱵᱩ ᱯᱨᱟᱨᱛᱷᱚᱱᱟ ᱦᱩᱭᱩᱜᱼᱟ, ᱜᱤᱫᱽᱨᱟᱹ ᱵᱚᱱ ᱪᱮᱫ ᱠᱚᱣᱟ, "ᱮᱭ, ᱟᱢᱮᱱ ᱠᱮᱜ ᱟᱢ, ᱟᱢᱮᱱ ᱠᱮᱜ ᱟᱢ, ᱟᱢᱮᱱ ᱠᱮᱜ ᱟᱢ", ᱵᱚᱱ ᱪᱮᱫ ᱟᱠᱚᱣᱟ᱾ ᱢᱮᱱᱠᱷᱟᱱ ᱮᱠᱮᱱ ᱡᱚᱢ ᱞᱟᱹᱜᱤᱫ ᱛᱮᱫᱚ ᱯᱨᱚᱵᱷᱩ ᱫᱚ ᱮᱠᱮᱱ ᱡᱚᱢ ᱨᱮᱱ ᱯᱨᱚᱵᱷᱩ ᱫᱚ ᱵᱟᱝ ᱠᱟᱱᱟᱭ, ᱩᱱᱤ ᱯᱨᱚᱵᱷᱩ ᱫᱚ ᱡᱚᱛᱚ ᱜᱷᱟᱹᱲᱤᱡ ᱨᱮᱱ ᱯᱨᱚᱵᱷᱩ ᱠᱟᱱᱟᱭ᱾ ᱦᱟᱞᱮᱞᱩᱭᱟ᱾ ᱟᱢ ᱫᱚ ᱡᱚᱢ ᱢᱟᱲᱟᱝ ᱨᱮ ᱫᱷᱚᱱᱭᱚᱵᱟᱫ ᱮᱢ ᱮᱢᱟᱫᱮᱭᱟ, ᱡᱚᱢ ᱥᱚᱢᱚᱭ ᱦᱚᱸ ᱢᱮᱛᱟᱭ ᱢᱮ, "ᱯᱨᱚᱵᱷᱩ ᱫᱷᱚᱱᱭᱚᱵᱟᱫ, ᱯᱨᱚᱵᱷᱩ ᱫᱷᱚᱱᱭᱚᱵᱟᱫ, ᱦᱟᱞᱮᱞᱩᱭᱟ, ᱟᱹᱰᱤ ᱢᱚᱡᱽ ᱡᱚᱢᱟᱜ, ᱱᱚᱜᱼᱚᱭ ᱞᱟᱡ ᱵᱤᱜ ᱠᱟᱱ ᱛᱤᱧᱟᱹ, ᱫᱷᱚᱱᱭᱚᱵᱟᱫ, ᱦᱟᱞᱮᱞᱩᱭᱟ, ᱦᱟᱞᱮᱞᱩᱭᱟ᱾" ᱵᱟᱵᱚᱱ ᱫᱟᱲᱮᱭᱟᱜᱼᱟ ᱱᱚᱝᱠᱟ? ᱥᱟᱭᱠᱮᱞ ᱪᱟᱹᱞᱩ ᱪᱟᱹᱞᱩ ᱛᱮ, ᱱᱟᱦᱮᱞ ᱥᱤ ᱥᱤ ᱛᱮ ᱫᱟᱲᱮᱭᱟᱜᱼᱟ ᱵᱚᱱ ᱥᱮ ᱵᱟᱵᱚᱱ ᱫᱟᱲᱮᱭᱟᱜᱼᱟ? ᱦᱮᱸ, ᱡᱳᱨ ᱛᱮ ᱛᱤ ᱛᱷᱟᱭᱚ ᱠᱟᱛᱮ ᱯᱨᱚᱵᱷᱩ ᱥᱟᱨᱦᱟᱣ ᱮᱢᱟᱭ ᱯᱮ᱾ Praise the Lord. ᱛᱟᱦᱞᱮ ᱵᱷᱚᱠᱛᱤ ᱟᱨ ᱪᱮᱫ ᱠᱟᱱᱟ? ᱜᱚᱴᱟ ᱯᱚᱨᱤᱵᱟᱨ ᱟᱛᱮᱫ ᱯᱨᱚᱵᱷᱩ ᱵᱚᱛᱚᱨ, ᱫᱟᱱ ᱮᱢ, ᱟᱨ ᱚᱱᱟ ᱥᱟᱶᱛᱮ ᱥᱚᱨᱵᱚᱫᱟ ᱯᱨᱟᱨᱛᱷᱚᱱᱟ᱾ ᱱᱚᱣᱟ ᱦᱩᱭᱩᱜ ᱠᱟᱱᱟ ᱥᱚᱨᱵᱚᱫᱟ ᱯᱨᱟᱨᱛᱷᱚᱱᱟ᱾ ସେ ଜଣେ ଭକ୍ତ ଆଉ ସପରିବାରରେ ଈଶ୍ୱରଙ୍କୁ ଭୟ କରୁଥିଲେ। ସେ ଲୋକମାନଙ୍କୁ ବହୁତ ଦାନ କରୁଥିଲେ ଆଉ ସର୍ବଦା ଈଶ୍ୱରଙ୍କ ଛାମୁରେ ପ୍ରାର୍ଥନା କରୁଥିଲେ। ᱥᱚᱨᱵᱚᱫᱟ ᱤᱥᱥᱚᱨ ᱴᱷᱮᱱᱮ ᱯᱨᱟᱨᱛᱷᱚᱱᱟᱭᱮᱫ ᱛᱟᱦᱮᱸ ᱠᱟᱱᱟ᱾ ᱥᱚᱨᱵᱚᱫᱟ ᱢᱟᱱᱮ ᱠᱟᱹᱢᱤ ᱵᱚᱱᱫᱚ ᱠᱟᱛᱮ ᱛᱚ ᱵᱟᱢ ᱯᱨᱟᱨᱛᱷᱚᱱᱟ ᱫᱟᱲᱮᱭᱟᱜᱼᱟ, ᱦᱮᱸ ᱥᱮ ᱵᱟᱝᱟ? ᱛᱟᱦᱞᱮ ᱱᱚᱣᱟ ᱦᱩᱭᱩᱜ ᱠᱟᱱᱟ ᱥᱚᱨᱵᱚᱫᱟ ᱯᱨᱟᱨᱛᱷᱚᱱᱟ ᱨᱮᱱᱟᱜ ᱤᱭᱟᱹ᱾ ᱫᱚᱥᱟᱨ ᱠᱟᱛᱷᱟ, ᱤᱱᱟᱹ ᱛᱟᱭᱚᱢ 8 ᱯᱟᱠᱟᱞᱤ ᱨᱮ ᱚᱞ ᱟᱠᱟᱱᱟ ᱡᱮ ᱥᱚᱨᱜᱚᱫᱩᱛ ᱚᱠᱟ ᱞᱮᱠᱟᱭ ᱢᱮᱛᱟ ᱫᱮᱭᱟ, ᱩᱱᱤ ᱫᱚ ᱚᱱᱠᱟᱭ ᱠᱟᱹᱢᱤ ᱠᱮᱫᱟ, ᱢᱟᱱᱮ ᱤᱥᱥᱚᱨᱟᱜ ᱟᱜᱽᱜᱟᱭ ᱯᱟᱞᱚᱱ ᱠᱮᱜᱼᱟ᱾ ᱦᱟᱞᱮᱞᱩᱭᱟ᱾ ᱦᱟᱞᱮᱞᱩᱭᱟ᱾ 5 ᱱᱟᱢᱵᱟᱨ ᱯᱚᱭᱮᱱᱴ ᱦᱩᱭᱩᱜ ᱠᱟᱱᱟ, ᱩᱱᱤ ᱫᱚ ᱤᱥᱚᱨᱟᱜ ᱦᱩᱠᱩᱢᱮ ᱵᱟᱛᱟᱣ ᱠᱮᱜᱼᱟ᱾ ᱤᱥᱚᱨᱮ ᱢᱮᱛᱟ ᱫᱮᱭᱟ ᱥᱚᱨᱜᱚᱫᱩᱛ ᱟᱛᱮᱫ, ᱡᱮ ᱫᱩ ᱟᱢ ᱡᱟᱯᱷᱟ ᱨᱮ ᱱᱚᱝᱠᱟ ᱟᱢᱨᱮᱱ ᱦᱚᱲ ᱠᱩᱞ ᱠᱚᱢ, ᱟᱨ ᱚᱸᱰᱮ ᱤᱧᱨᱮᱱ ᱫᱟᱥ ᱯᱤᱛᱚᱨ ᱢᱮᱱᱟᱭᱟ, ᱩᱱᱤ ᱦᱚᱦᱚ ᱟᱹᱜᱩ ᱦᱚᱪᱚᱭᱮᱢ᱾ ᱥᱚᱸᱜᱮ ᱥᱚᱸᱜᱮ ᱩᱱᱤ ᱫᱚ ᱯᱮ ᱦᱚᱲᱮ ᱠᱩᱞ ᱠᱮᱫ ᱠᱚᱣᱟ᱾ Praise the Lord. ᱤᱥᱚᱨᱟᱜ ᱠᱟᱛᱷᱟᱭ ᱵᱟᱛᱟᱣ ᱠᱮᱫᱟ᱾ ᱟᱵᱚᱣᱟᱜ ᱡᱚᱛᱚ ᱠᱷᱚᱱ ᱯᱨᱚᱵᱞᱮᱢ ᱪᱮᱫ ᱠᱟᱱᱟ? ᱤᱥᱚᱨᱟᱜ ᱠᱟᱛᱷᱟ ᱵᱟᱵᱚᱱ ᱵᱟᱛᱟᱣᱟ᱾ ᱡᱚᱛᱚ ᱴᱷᱤᱠ ᱜᱮᱭᱟ, ᱢᱮᱱᱠᱷᱟᱱ ᱤᱥᱚᱨᱟᱜ ᱠᱟᱛᱷᱟ ᱵᱟᱵᱚᱱ ᱵᱟᱛᱟᱣᱟ᱾ ᱵᱩᱨᱩ ᱥᱮᱫ ᱮᱢ ᱪᱟᱞᱟᱣ ᱠᱟᱱᱟ, ᱠᱟᱹᱢᱤᱭᱮᱫ ᱟᱢ, ᱤᱱᱟᱹ ᱯᱟᱨᱟ ᱡᱟᱜᱮ ᱡᱟᱦᱟᱸ ᱞᱮᱠᱟᱛᱮ, ᱱᱚᱛᱮ ᱢᱟ ᱵᱩᱨᱩ ᱵᱟᱹᱱᱩᱜᱼᱟ, ᱢᱮᱱᱠᱷᱟᱱ ᱡᱟᱦᱟᱸ ᱥᱮᱫ, ᱡᱟᱦᱟᱸ ᱛᱤᱥᱮᱢ ᱠᱟᱞᱟᱯᱟᱛᱷᱚᱨ ᱥᱮᱫ ᱮᱢ ᱪᱟᱞᱟᱜ ᱠᱷᱟᱱ ᱟᱭᱢᱟ ᱵᱩᱨᱩ, ᱫᱮᱡ ᱟᱠᱟᱱᱟᱢ, ᱫᱟᱬᱟᱱ ᱪᱟᱞᱟᱣ ᱠᱟᱱᱟᱢ, ᱡᱟᱦᱟᱸ ᱞᱮᱠᱟᱛᱮ ᱡᱟᱸᱜᱟ ᱞᱮᱸᱡᱮᱫ ᱮᱱ ᱛᱟᱢᱟ, ᱯᱷᱟᱹᱥᱩᱲ ᱮᱱ ᱛᱟᱢᱟ, ᱟᱫᱚᱢ ᱧᱩᱨᱩᱜ ᱠᱟᱱᱟ᱾ ᱧᱩᱨ ᱚᱠᱛᱚ ᱨᱮ ᱡᱟᱦᱟᱸ ᱞᱮᱠᱟᱛᱮ ᱢᱤᱫᱴᱮᱡ ᱨᱮᱦᱮᱫ ᱮᱢ ᱥᱟᱵ ᱧᱟᱢ ᱠᱮᱫᱟᱢ, ᱟᱴᱠᱟᱣ ᱟᱠᱟᱱᱟ᱾ ᱥᱟᱵ ᱠᱟᱜ ᱢᱮ, ᱢᱚᱱᱮᱭ ᱯᱮ ᱚᱱᱠᱟ, ᱟᱴᱠᱟᱣ ᱠᱟᱱᱟᱢ, ᱚᱱᱠᱟ ᱟᱠᱟᱣ ᱠᱟᱱᱟᱢ, ᱟᱠᱟ ᱠᱟᱛᱮ ᱢᱮᱱᱫᱟ, "ᱯᱨᱚᱵᱷᱩ ᱵᱟᱧᱪᱟᱣᱤᱧ ᱢᱮ, ᱯᱨᱚᱵᱷᱩ ᱵᱟᱧᱪᱟᱣᱤᱧ ᱢᱮ, ᱯᱨᱚᱵᱷᱩ ᱵᱟᱧᱪᱟᱣᱤᱧ ᱢᱮ" ᱢᱮᱛᱟᱢ ᱠᱟᱱᱟ᱾ ᱟᱢ ᱫᱚ ᱩᱱ ᱡᱚᱠᱷᱚᱱ ᱯᱨᱚᱵᱷᱩ ᱢᱮᱛᱟᱢ ᱠᱟᱱᱟ, "ᱚᱱᱟ ᱨᱮᱦᱮᱫ ᱟᱲᱟᱜ ᱠᱟᱜ ᱢᱮ᱾" ᱩᱱ ᱫᱚ ᱯᱨᱚᱵᱷᱩᱭ ᱢᱮᱛᱟᱢᱟ, "ᱚᱱᱟ ᱨᱮᱦᱮᱫ ᱟᱲᱟᱜ ᱠᱟᱜ ᱢᱮ᱾" ᱟᱢ ᱫᱚ ᱪᱮᱫ ᱮᱢ ᱢᱮᱱᱟ? ᱩᱱ ᱫᱚ ᱪᱮᱫ ᱮᱢ ᱢᱮᱱᱟ? "ᱯᱨᱚᱵᱷᱩ, ᱡᱟᱦᱟᱸ ᱜᱮ ᱦᱩᱭᱮᱱ, ᱨᱮᱦᱮᱫ ᱫᱚ ᱵᱟᱹᱧ ᱟᱲᱟᱜᱟ᱾" ᱦᱮᱸ ᱥᱮ ᱵᱟᱝ? ᱛᱟᱦᱞᱮ ᱯᱨᱚᱵᱷᱩᱭ ᱢᱮᱛᱟᱢᱟ, "ᱢᱟ ᱵᱟᱧᱪᱟᱣ ᱡᱚᱝᱟᱜ ᱢᱮ ᱟᱢ ᱛᱮᱜᱮ᱾ ᱤᱧᱤᱧ ᱢᱮᱛᱟᱢ ᱠᱟᱱᱟ ᱨᱮᱦᱮᱫ ᱟᱲᱟᱜ ᱢᱮ, ᱟᱢ ᱫᱚ ᱵᱟᱢ ᱟᱲᱟᱜ ᱮᱫᱟ᱾ ᱤᱧ ᱦᱩᱠᱩᱢᱤᱧ ᱮᱢᱟᱢ ᱠᱟᱱᱟ᱾" ᱦᱟᱞᱮᱞᱩᱭᱟ᱾ ᱦᱟᱞᱮᱞᱩᱭᱟ᱾ ᱛᱟᱦᱞᱮ ᱯᱨᱚᱵᱷᱩᱣᱟᱜ ᱦᱩᱠᱩᱢ ᱵᱟᱛᱟᱣ ᱦᱩᱭᱩᱜᱼᱟ᱾ ᱟᱨ 5 ᱱᱟᱢᱵᱟᱨ ᱯᱚᱭᱮᱱᱴ ᱟᱹᱰᱤ ᱤᱢᱯᱚᱨᱴᱮᱱᱴ, ᱱᱚᱣᱟ ᱠᱟᱛᱷᱟ ᱞᱟᱹᱭ ᱠᱟᱛᱮᱧ ᱢᱩᱪᱟᱹᱫᱟ, ᱟᱞᱚᱯᱮ ᱪᱤᱱᱛᱟᱹᱭ ᱛᱟᱵᱚᱱᱟ, ᱜᱚᱴᱟ ᱧᱤᱫᱟᱹ ᱵᱟᱹᱧ ᱪᱟᱹᱞᱩᱭᱟ᱾ 25 ᱯᱚᱫ ᱵᱚᱱ ᱯᱟᱲᱦᱟᱣᱟ᱾ ପିତର ପ୍ରବେଶ କରନ୍ତେ କର୍ଣ୍ଣେଲିୟ ତାଙ୍କୁ ଭେଟି ଚରଣ ତଳେ ପଡ଼ି ତାଙ୍କୁ ପ୍ରଣାମ କଲେ। ᱟᱢᱮᱱ, ᱟᱢᱮᱱ᱾ ᱟᱢᱮᱱ᱾ ᱱᱚᱣᱟ ᱠᱟᱛᱷᱟ ᱫᱚ ᱤᱧ ᱵᱟᱲᱟᱭ ᱠᱮᱜᱼᱟ ᱡᱮ ᱵᱟᱝ ᱯᱮ ᱵᱩᱡᱽ ᱧᱟᱢ ᱞᱮᱜᱼᱟ᱾ ᱟᱨ ᱢᱤᱫ ᱫᱷᱟᱣ ᱟᱸᱡᱚᱢ ᱯᱮ, ᱞᱩᱛᱩᱨ ᱡᱷᱤᱡ ᱛᱟᱯᱮ᱾ ପିତର ପ୍ରବେଶ କରନ୍ତେ କର୍ଣ୍ଣେଲିୟ ତାଙ୍କୁ ଭେଟି ଚରଣ ତଳେ ପଡ଼ି ତାଙ୍କୁ ପ୍ରଣାମ କଲେ। ᱟᱢᱮᱱ᱾ ᱟᱢᱮᱱ᱾ ᱯᱤᱛᱚᱨ ᱚᱠᱚᱭᱮ ᱛᱟᱦᱮᱸ ᱠᱟᱱᱟ? ᱡᱤᱥᱩᱭᱤᱡ ᱪᱮᱞᱟ᱾ ᱚᱱᱟ ᱢᱟᱲᱟᱝ ᱩᱱᱤᱭᱟᱜ ᱯᱚᱨᱤᱪᱚᱭ ᱪᱮᱫ ᱛᱟᱦᱮᱸ ᱠᱟᱱ ᱛᱟᱭᱟ? ᱚᱞᱚᱜ ᱯᱟᱲᱦᱟᱜ ᱵᱟᱝ ᱵᱟᱲᱟᱭᱤᱡ ᱦᱚᱲ, ᱢᱩᱨᱠᱷᱚ᱾ ᱦᱮᱸ, ᱦᱟᱹᱠᱩᱭ ᱥᱟᱵ ᱵᱟᱲᱟ ᱠᱚᱣᱟ, ᱤᱱᱟᱹ ᱜᱮᱛᱚ᱾ ᱦᱮᱸ᱾ ᱟᱨ ᱱᱩᱭ ᱠᱚᱨᱱᱤᱞᱤᱭᱚ ᱚᱠᱚᱭ ᱛᱟᱦᱮᱸ ᱠᱟᱱᱟ? ᱥᱚᱛᱚᱯᱚᱛᱤ, ᱥᱮᱱᱟᱯᱚᱛᱤ᱾ ᱥᱮᱱᱟᱯᱚᱛᱤ ᱞᱮᱠᱟᱱ ᱦᱚᱲ᱾ ᱦᱟᱞᱮᱞᱩᱭᱟ! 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 ᱥᱮᱱᱟᱯᱚᱛᱤ ᱞᱮᱠᱟᱱ ᱦᱚᱲ᱾ ᱢᱮᱱᱫᱟ, "ଓ ତାଙ୍କର ଚରଣେ ପଡ଼ି ତାହାକୁ ପ୍ରଣାମ କରିଲେ।" ᱦᱟᱞᱮᱞᱩᱭᱟ! ᱦᱟᱞᱮᱞᱩᱭᱟ! ᱩᱱᱤᱭᱟᱜ ᱡᱟᱸᱜᱟ ᱴᱷᱮᱱ ᱛᱟᱵᱮᱨ ᱠᱟᱛᱮ ᱡᱚᱦᱟᱨ ᱟᱫᱮᱭᱟ᱾ ᱚᱠᱚᱭ ᱛᱟᱵᱮᱨ ᱮᱱᱟ? ᱥᱮᱱᱟᱯᱚᱛᱤ᱾ ᱥᱮᱱᱟᱯᱚᱛᱤ, ᱩᱱ ᱢᱟᱨᱟᱝ ᱦᱚᱲ, ᱥᱤᱠᱠᱷᱤᱛᱚ, ᱚᱞᱚᱜ ᱯᱟᱲᱦᱟᱣ ᱦᱚᱲ᱾ ᱚᱠᱚᱭ ᱴᱷᱮᱱᱮ ᱛᱟᱵᱮᱨ ᱮᱱᱟ? ᱚᱠᱚᱭ ᱥᱟᱢᱟᱝ ᱨᱮ ᱛᱟᱵᱮᱨ ᱮᱱᱟ? ᱢᱤᱫᱴᱮᱱ ᱢᱩᱨᱠᱷᱚ, ᱚᱥᱤᱠᱠᱷᱤᱛᱚ ᱦᱚᱲ ᱴᱷᱮᱱ, ᱡᱟᱦᱟᱸᱭ ᱚᱞᱚᱜ ᱯᱟᱲᱦᱟᱜ ᱵᱟᱭ ᱵᱟᱲᱟᱭᱟ, ᱩᱱᱤ ᱥᱟᱢᱟᱝ ᱨᱮ ᱛᱟᱵᱮᱨ ᱠᱟᱛᱮ ᱡᱚᱦᱟᱨ ᱠᱮᱫᱮᱭᱟ᱾ ᱢᱟᱱᱮ, ᱱᱚᱣᱟ ᱢᱟᱱᱮ ᱫᱚ ᱱᱚᱣᱟ ᱠᱟᱱᱟ ᱡᱮ ᱤᱥᱥᱚᱨ ᱨᱮᱱ ᱦᱚᱲ ᱢᱟᱹᱱ ᱥᱚᱱᱢᱟᱱ ᱮᱢᱚᱜ ᱮ ᱵᱟᱲᱟᱭ ᱠᱟᱱ ᱛᱟᱦᱮᱸ ᱠᱟᱱᱟ᱾ ᱤᱥᱥᱚᱨ ᱨᱮᱱ ᱦᱚᱲ, ᱟᱡ ᱨᱮᱱ ᱫᱟᱥ ᱠᱚ, ᱟᱡ ᱨᱮᱱ ᱜᱩᱛᱤ ᱠᱚ ᱢᱟᱹᱱ ᱥᱚᱱᱢᱟᱱ ᱮᱢᱚᱜ ᱮ ᱵᱟᱲᱟᱭ ᱠᱟᱱ ᱛᱟᱦᱮᱸ ᱠᱟᱱᱟ᱾ ᱟᱨ ᱟᱵᱚ ᱱᱮᱛᱟᱨ ᱨᱮᱱ ᱠᱷᱨᱤᱥᱴᱟᱱ ᱠᱚᱵᱚᱱ ᱧᱮᱞ ᱠᱚᱣᱟ, ᱤᱥᱥᱚᱨ ᱨᱮᱱ ᱫᱟᱥ ᱠᱚ ᱢᱟᱹᱱ ᱥᱚᱱᱢᱟᱱ ᱠᱚ ᱮᱢᱟᱭᱟ? ᱵᱟᱵᱟ, ᱩᱞᱴᱟᱹ ᱦᱟᱱᱟᱭ ᱫᱳᱥᱮᱭᱟ, ᱱᱟᱣᱟᱭ ᱫᱳᱥᱮᱭᱟ, ᱦᱟᱱᱟᱭ ᱢᱮᱛᱟᱭᱟ, ᱱᱟᱣᱟᱭ ᱢᱮᱛᱟᱭᱟ, ᱛᱤᱱᱟᱹᱜ ᱨᱚᱠᱚᱢ ᱠᱟᱛᱷᱟ᱾ ᱦᱮᱸ? ᱡᱩᱫᱤ ᱱᱟᱥᱮᱱᱟᱜ ᱯᱨᱚᱪᱟᱨ ᱨᱮ ᱦᱟᱱᱛᱮ ᱱᱟᱛᱮ ᱠᱮᱫ, ᱢᱮᱱ ᱠᱮᱫ, "ᱱᱚᱝᱠᱟᱭ ᱯᱨᱚᱪᱟᱨ ᱠᱮᱫᱟ, ᱱᱚᱝᱠᱟᱭ ᱢᱮᱛᱟ ᱫᱤᱧᱟ", ᱟᱭᱢᱟ ᱠᱟᱛᱷᱟ, ᱠᱟᱹᱭᱡᱟᱹᱜ ᱟᱠᱚ᱾ ᱯᱟᱥᱴᱟᱨ ᱠᱚᱣᱟᱜ ᱫᱳᱥ ᱠᱚ ᱥᱟᱵ ᱵᱟᱲᱟᱭᱟ, ᱯᱟᱥᱴᱟᱨ ᱠᱚᱠᱚ ᱵᱚᱫᱱᱟᱢ ᱠᱚᱣᱟ᱾ ᱟᱨ ᱱᱚᱰᱮ ᱱᱩᱭ ᱠᱚᱨᱱᱤᱞᱤᱭᱚ, ᱩᱱ ᱢᱟᱨᱟᱝ ᱦᱚᱲ, ᱢᱤᱫᱴᱮᱱ ᱢᱩᱨᱠᱷᱚ, ᱢᱤᱫᱴᱮᱱ ᱯᱤᱛᱚᱨ, ᱪᱮᱫ ᱜᱮ ᱵᱟᱭ ᱵᱟᱲᱟᱭᱟ ᱚᱞᱚᱜ ᱯᱟᱲᱦᱟᱜ, ᱩᱱᱤᱭᱟᱜ ᱡᱟᱸᱜᱟ ᱵᱩᱴᱟᱹ ᱨᱮ ᱛᱟᱵᱮᱨ ᱠᱟᱛᱮ ᱮ ᱡᱚᱦᱟᱨᱟᱭ ᱠᱟᱱᱟ, ᱢᱟᱱᱮ ᱢᱟᱹᱱᱮ ᱮᱢᱟᱭ ᱠᱟᱱᱟ᱾ ᱟᱨ ᱚᱱᱟ ᱠᱚᱨᱱᱤᱞᱤᱭᱚ ᱱᱚᱣᱟ ᱪᱷᱚᱴᱤ ᱜᱩᱱ ᱛᱟᱦᱮᱸ ᱠᱟᱱ ᱠᱷᱟᱹᱛᱤᱨ ᱛᱮ, ᱟᱸᱡᱚᱢ ᱯᱮ, ᱚᱱᱟ ᱪᱷᱚᱴᱤ ᱜᱩᱱ ᱟᱨ ᱢᱤᱫ ᱫᱷᱟᱣ ᱵᱚᱱ ᱨᱤᱯᱤᱴᱟ᱾ ᱪᱮᱫ ᱪᱮᱫ ᱠᱟᱱᱟ? ᱩᱱᱤ ᱵᱷᱚᱠᱛᱚᱭ ᱛᱟᱦᱮᱸ ᱠᱟᱱᱟ, ᱜᱚᱴᱟ ᱯᱚᱨᱤᱵᱟᱨ ᱟᱛᱮ ᱤᱥᱥᱚᱨᱮ ᱵᱚᱛᱚᱨᱟᱭ ᱠᱟᱱ ᱛᱟᱦᱮᱸ ᱠᱟᱱᱟ, ᱫᱟᱱᱮ ᱮᱢᱚᱜ ᱠᱟᱱ ᱛᱟᱦᱮᱸ ᱠᱟᱱᱟ, ᱥᱚᱨᱵᱚᱫᱟ ᱯᱨᱟᱨᱛᱷᱱᱟᱭᱮᱫ ᱛᱟᱦᱮᱸ ᱠᱟᱱᱟ, ᱤᱥᱥᱚᱨᱟᱜ ᱦᱩᱠᱩᱢᱮ ᱵᱟᱛᱟᱣᱮᱫ ᱛᱟᱦᱮᱸ ᱠᱟᱱᱟ, ᱟᱨ ᱤᱥᱥᱚᱨ ᱨᱮᱱ ᱦᱚᱲ ᱜᱩᱛᱤ ᱠᱚ ᱢᱟᱹᱱ ᱮᱢᱚᱜ ᱮ ᱵᱟᱲᱟᱭ ᱠᱟᱱ ᱛᱟᱦᱮᱸ ᱠᱟᱱᱟ᱾ ᱦᱟᱞᱮᱞᱩᱭᱟ! ᱚᱱᱟ ᱜᱩᱱ ᱩᱱᱤ ᱵᱷᱤᱛᱤᱨ ᱨᱮ ᱛᱟᱦᱮᱸ ᱠᱟᱱ ᱦᱚᱛᱮᱡ ᱛᱮ ᱤᱥᱥᱚᱨ ᱚᱱᱟ ᱠᱚᱭ ᱧᱮᱞ ᱠᱮᱫ ᱛᱟᱭᱟ, ᱟᱨ ᱚᱱᱟ ᱦᱚᱛᱮᱡ ᱛᱮ ᱥᱮᱨᱢᱟ ᱜᱩᱴᱤ ᱛᱮ ᱠᱩᱞ ᱠᱮᱫ ᱛᱮ ᱩᱱᱤᱭᱟᱜ ᱡᱤᱵᱚᱱ ᱨᱮ ᱩᱱᱤᱭᱟᱜ ᱦᱚᱛᱮᱡ ᱛᱮ ᱱᱚᱝᱠᱟᱭ ᱠᱟᱹᱢᱤ ᱠᱮᱫᱟ ᱡᱮ ᱩᱱᱤᱭᱟᱜ ᱚᱲᱟᱜ ᱨᱮᱱ ᱦᱚᱲ ᱦᱚᱸ ᱯᱟᱨᱟᱝᱜᱚᱛ ᱠᱚ ᱧᱟᱢ ᱠᱮᱫᱟ, ᱟᱨ ᱚᱱᱟ ᱮᱞᱟᱠᱟ ᱨᱮᱱ ᱦᱚᱲ ᱦᱚᱸ ᱯᱟᱨᱟᱝᱜᱚᱛ ᱠᱚ ᱧᱟᱢ ᱠᱮᱫᱟ᱾ ᱛᱤ ᱛᱷᱟᱭᱚ ᱠᱟᱛᱮ ᱯᱨᱚᱵᱷᱩ ᱵᱚᱱ ᱥᱟᱨᱦᱟᱣᱮᱭᱟ᱾ ᱦᱟᱞᱮᱞᱩᱭᱟ᱾ ᱫᱩᱞᱟᱹᱲᱤᱭᱟᱹ ᱵᱚᱭᱦᱟ ᱢᱤᱥᱨᱟ, ᱟᱵᱚᱣᱟᱜ ᱡᱤᱵᱚᱱ ᱨᱮ ᱱᱤᱭᱟᱹ ᱫᱚᱨᱠᱟᱨ ᱠᱟᱱᱟ, ᱡᱩᱫᱤ ᱵᱤᱥᱥᱟᱥᱤ ᱠᱟᱱᱟ ᱵᱚᱱ᱾ ᱟᱨ ᱡᱩᱫᱤ ᱵᱟᱝ ᱠᱟᱱᱟ ᱵᱚᱱ, ᱛᱟᱦᱞᱮ ᱠᱷᱟᱱ ᱫᱚ ᱵᱟᱹᱧ ᱢᱮᱛᱟ ᱯᱮᱭᱟ᱾ ᱡᱩᱫᱤ ᱵᱤᱥᱥᱟᱥᱤ ᱠᱟᱱᱟᱢ, ᱠᱮᱴᱮᱡ ᱵᱤᱥᱥᱟᱥᱤ ᱦᱩᱭᱩᱜ ᱢᱮ᱾ ᱡᱩᱫᱤ ᱵᱤᱥᱥᱟᱥᱤ ᱠᱟᱱᱟᱢ, ᱛᱟᱦᱞᱮ ᱱᱚᱝᱠᱟ ᱵᱤᱥᱥᱟᱥᱤ ᱦᱩᱭᱩᱜ ᱢᱮ, ᱡᱮᱢᱚᱱ ᱟᱢ ᱫᱚ ᱡᱟᱦᱟᱸᱢ ᱠᱚᱭ ᱠᱟᱫᱟ, ᱚᱱᱟᱢ ᱧᱟᱢ ᱠᱟᱫᱟ ᱢᱮᱱᱛᱮ ᱯᱟᱹᱛᱭᱟᱹᱜ ᱢᱮ᱾ ᱵᱩᱨᱩ ᱚᱪᱚᱜ ᱜᱤᱰᱤ ᱞᱮᱠᱟ ᱯᱨᱟᱨᱛᱷᱚᱱᱟ ᱟᱢ ᱯᱟᱹᱛᱭᱟᱹᱣ ᱛᱟᱦᱮᱸ ᱢᱮ᱾ ᱟᱨ ᱫᱚᱥᱟᱨ ᱠᱟᱛᱷᱟ ᱦᱩᱭᱩᱜ ᱠᱟᱱᱟ, ᱟᱢ ᱡᱩᱫᱤ ᱵᱤᱥᱥᱟᱥᱤ ᱠᱟᱱᱟᱢ, ᱛᱟᱦᱞᱮ ᱱᱤᱭᱟᱹ ᱪᱷᱚᱴᱤ ᱜᱩᱱ ᱟᱵᱚᱣᱟᱜ ᱵᱷᱤᱛᱨᱤ ᱨᱮ ᱛᱟᱦᱮᱸ ᱱᱤᱦᱟᱹᱛ ᱜᱮ ᱫᱚᱨᱠᱟᱨ᱾ ᱛᱤᱱ ᱦᱚᱲ ᱵᱚᱱ ᱠᱷᱚᱡᱚᱜ ᱠᱟᱱᱟ ᱱᱚᱝᱠᱟ ᱪᱷᱚᱴᱤ ᱜᱩᱱ ᱟᱵᱚᱣᱟᱜ ᱡᱤᱵᱚᱱ ᱨᱮ ᱛᱟᱦᱮᱱ ᱢᱟ᱾ ᱠᱮᱴᱮᱡ ᱵᱤᱥᱥᱟᱹᱥᱤᱧ ᱦᱩᱭᱩᱜ ᱢᱟ, ᱤᱧᱟᱹᱜ ᱯᱟᱹᱛᱭᱟᱹᱣ ᱛᱮ ᱤᱧᱤᱧ ᱠᱮᱴᱮᱡᱚᱜ ᱢᱟ᱾ ᱛᱤᱱ ᱦᱚᱲ ᱵᱚᱱ ᱠᱷᱚᱡᱚᱜ ᱠᱟᱱᱟ ᱛᱩᱲᱤ ᱡᱟᱝ ᱞᱮᱠᱟ ᱠᱮᱴᱮᱡ? ᱫᱮᱞᱟ ᱵᱚᱱ ᱛᱤᱸᱜᱩᱱᱟ ᱟᱯᱟᱱ ᱟᱹᱯᱤᱱ ᱴᱷᱟᱶ ᱨᱮ, ᱟᱨ ᱱᱤᱛᱚᱜ ᱵᱚᱱ ᱥᱟᱢᱯᱟᱜᱼᱟ ᱯᱨᱚᱵᱷᱩᱣᱟᱜ ᱛᱤᱨᱮ, ᱟᱨ ᱵᱚᱱ ᱯᱨᱟᱨᱛᱷᱱᱟᱭᱟ᱾ ᱡᱩᱫᱤ ᱱᱚᱝᱠᱟᱱ ᱯᱟᱹᱛᱭᱟᱹᱣ ᱟᱵᱚ ᱱᱚᱝᱠᱟ ᱵᱤᱥᱥᱟᱹᱥᱤ ᱵᱚᱱ ᱦᱩᱭᱩᱜ ᱞᱟᱹᱜᱤᱫᱚᱜ ᱠᱟᱱᱟ, ᱛᱟᱦᱞᱮ ᱫᱮᱞᱟ ᱵᱚᱱ ᱛᱤᱸᱜᱩᱱᱟ ᱟᱨ ᱯᱨᱚᱵᱷᱩ ᱵᱚᱱ ᱢᱮᱛᱟᱭᱟ, ᱡᱟᱦᱟᱸᱭ ᱯᱮ ᱠᱷᱚᱡᱚᱜ ᱠᱟᱱᱟ ᱩᱱᱠᱩ ᱜᱮ ᱛᱤᱸᱜᱩᱱ ᱯᱮ, ᱵᱟᱹᱠᱤ ᱮᱴᱟᱜ ᱠᱚᱫᱚ ᱫᱩᱲᱩᱵ ᱠᱚᱜ ᱯᱮ᱾ ᱟᱨ ᱯᱨᱚᱵᱷᱩ ᱵᱚᱱ ᱢᱮᱛᱟᱭᱟ, ᱯᱨᱚᱵᱷᱩ ᱴᱷᱮᱱ ᱵᱚᱱ ᱥᱤᱠᱟᱹᱨᱟ, ᱯᱨᱚᱵᱷᱩ, ᱤᱧ ᱫᱚ ᱯᱟᱹᱛᱭᱟᱹᱣ ᱨᱮ ᱱᱤᱡᱚᱨᱤᱧ ᱛᱟᱦᱮᱸ ᱠᱟᱱᱟ, ᱠᱚᱢᱡᱳᱨᱤᱧ ᱛᱟᱦᱮᱸ ᱠᱟᱱᱟ, ᱟᱨ ᱚᱱᱠᱟ ᱠᱮᱴᱮᱡ ᱯᱟᱹᱛᱭᱟᱹᱣ ᱵᱟᱝ ᱛᱟᱦᱮᱸ ᱠᱟᱱ ᱛᱤᱧᱟᱹ, ᱢᱮᱱᱠᱷᱟᱱ ᱱᱤᱛᱚᱜ ᱤᱧᱤᱧ ᱯᱟᱹᱛᱭᱟᱹᱜ ᱠᱟᱱᱟ᱾ ᱱᱤᱛᱚᱜ ᱤᱧ ᱠᱮᱴᱮᱡ ᱯᱟᱹᱛᱭᱟᱹᱣ ᱞᱟᱹᱜᱤᱫ ᱛᱮ ᱥᱚᱱᱚᱛ ᱟᱛᱢᱟ ᱟᱢ ᱜᱚᱲᱚᱣᱟᱹᱧ ᱢᱮ, ᱫᱟᱲᱮ ᱮᱢᱟᱹᱧ ᱢᱮ᱾ ᱦᱮᱸ, ᱥᱚᱱᱚᱛ ᱟᱛᱢᱟ ᱜᱮ ᱫᱟᱲᱮ ᱮᱢᱟᱢᱟ᱾ ᱦᱟᱞᱮᱞᱩᱭᱟ᱾ ᱟᱨ ᱩᱱᱤ ᱠᱚᱨᱱᱤᱞᱤᱭᱚ ᱞᱮᱠᱟ ᱤᱧᱟᱹᱜ ᱡᱤᱵᱚᱱ ᱨᱮ ᱱᱤᱭᱟᱹ ᱪᱷᱚᱴᱤ ᱜᱩᱱ ᱡᱮᱢᱚᱱ ᱛᱟᱦᱮᱱ ᱢᱟ᱾ ᱟᱢᱨᱮᱱ ᱦᱚᱲᱤᱧ ᱢᱟᱹᱱᱤᱧ ᱮᱢ ᱫᱟᱲᱮᱭᱟᱠᱚ ᱢᱟ, ᱟᱨ ᱫᱟᱱᱤᱧ ᱮᱢ ᱫᱟᱲᱮᱭᱟᱜ ᱢᱟ, ᱟᱨ ᱟᱢᱤᱧ ᱵᱚᱛᱚᱨ ᱫᱟᱲᱮᱭᱟᱢ ᱢᱟ, ᱟᱨ ᱤᱧ ᱥᱚᱨᱵᱚᱫᱟᱧ ᱯᱨᱟᱨᱛᱷᱚᱱᱟ ᱫᱟᱲᱮᱭᱟᱜ ᱢᱟ, ᱟᱨ ᱵᱷᱚᱠᱛᱚᱧ ᱦᱩᱭ ᱫᱟᱲᱮᱭᱟᱜ ᱢᱟ, ᱟᱨ ᱟᱢᱟᱜ ᱦᱩᱠᱩᱢᱤᱧ ᱵᱟᱛᱟᱣ ᱫᱟᱲᱮᱭᱟᱜ ᱢᱟ᱾ ᱱᱚᱣᱟ ᱠᱚ ᱜᱩᱱ ᱤᱧ ᱵᱷᱤᱛᱨᱤ ᱨᱮ ᱫᱮᱞᱟ ᱥᱚᱱᱚᱛ ᱟᱛᱢᱟ ᱤᱧᱟᱹᱜ ᱵᱷᱤᱛᱨᱤ ᱨᱮ ᱥᱤᱨᱡᱟᱹᱣ ᱢᱮ᱾ ᱤᱧᱟᱹᱜ ᱵᱷᱤᱛᱨᱤ ᱨᱮ ᱟᱢ, ᱤᱧᱟᱹᱜ ᱚᱱᱛᱚᱨ ᱨᱮ ᱱᱚᱣᱟ ᱠᱚ ᱜᱩᱱ ᱛᱮ ᱯᱮᱨᱮᱡᱤᱧ ᱢᱮ, ᱡᱮᱢᱚᱱ ᱤᱧ ᱠᱚᱨᱱᱤᱞᱤᱭᱚ ᱚᱠᱟ ᱞᱮᱠᱟ ᱟᱢᱮ ᱠᱷᱩᱥᱤ ᱦᱚᱪᱚ ᱞᱮᱫ ᱢᱮᱭᱟ, ᱚᱱᱠᱟ ᱤᱧ ᱟᱢᱤᱧ ᱠᱷᱩᱥᱤ ᱦᱚᱪᱚ ᱫᱟᱲᱮᱭᱟᱢ ᱢᱟ᱾ ᱦᱟᱞᱮᱞᱩᱭᱟ᱾ ᱫᱮᱞᱟ ᱟᱯᱟᱱ ᱟᱹᱯᱤᱱ ᱴᱷᱟᱶ ᱨᱮᱵᱚᱱ ᱛᱤᱸᱜᱩ ᱟᱠᱟᱱ ᱚᱠᱛᱚ ᱨᱮ ᱢᱮᱫ ᱵᱚᱱ ᱡᱟᱹᱯᱤᱫᱟ ᱟᱨ ᱱᱤᱡᱮᱨ ᱱᱤᱡᱮᱨ ᱚᱱᱛᱚᱨ ᱵᱚᱱ ᱡᱷᱤᱡᱟ ᱟᱨ ᱯᱨᱚᱵᱷᱩ ᱴᱷᱮᱱ ᱵᱚᱱ ᱯᱨᱟᱨᱛᱷᱚᱱᱟᱭᱟ, ᱯᱨᱚᱵᱷᱩ ᱴᱷᱮᱱ ᱵᱚᱱ ᱥᱟᱢᱯᱟᱜᱼᱟ, ᱢᱮᱛᱟᱭᱟ ᱵᱚᱱ, ᱯᱨᱚᱵᱷᱩ, ᱟᱢ ᱫᱮᱞᱟ ᱤᱧ ᱵᱷᱚᱨᱤᱧ ᱢᱮ, ᱤᱧ ᱜᱚᱲᱚᱣᱟᱹᱧ ᱢᱮ᱾ ᱦᱟᱞᱮᱞᱩᱭᱟ᱾ ᱫᱩᱞᱟᱹᱲᱤᱭᱟᱹ ᱵᱚᱭᱦᱟ ᱢᱤᱥᱨᱟ, ᱟᱢ ᱫᱚ ᱟᱥᱤᱥ ᱞᱟᱹᱜᱤᱫ ᱛᱮ ᱯᱨᱟᱨᱛᱷᱚᱱᱟ ᱨᱮᱱᱟᱜ ᱫᱚᱨᱠᱟᱨ ᱵᱟᱹᱱᱩᱜᱼᱟ᱾ ᱟᱥᱤᱥ ᱟᱡ ᱛᱮᱜᱮᱢ ᱧᱟᱢᱟ, ᱠᱷᱟᱹᱞᱤ ᱟᱢ ᱫᱚ ᱩᱱᱤᱭᱟᱜ ᱠᱟᱛᱷᱟ ᱨᱮ ᱛᱟᱲᱟᱢ ᱢᱮ᱾ ᱩᱱᱤᱭᱟᱜ ᱠᱟᱛᱷᱟ ᱱᱚᱣᱟ ᱠᱟᱱᱟ, ᱩᱱᱤᱭ ᱢᱮᱱᱫᱟ, "ᱫᱮᱞᱟ ᱵᱷᱚᱠᱛᱚ ᱦᱩᱭᱩᱜ ᱯᱮ, ᱫᱮᱞᱟ ᱵᱷᱚᱠᱛᱤ ᱟᱹᱜᱩᱭ ᱛᱟᱯᱮ, ᱫᱩᱞᱟᱹᱲᱤᱧ ᱯᱮ", ᱩᱱᱤᱭ ᱢᱮᱱᱫᱟ᱾ ᱩᱱᱤᱭᱟᱜ ᱠᱟᱛᱷᱟ ᱨᱮᱭ ᱢᱮᱱᱫᱟ, "ᱫᱮᱞᱟ ᱵᱚᱛᱚᱨᱟᱹᱧ ᱯᱮ", ᱩᱱᱤᱭᱟᱜ ᱠᱟᱛᱷᱟ ᱨᱮᱭ ᱢᱮᱱᱫᱟ, "ᱫᱮᱞᱟ ᱤᱧ ᱴᱷᱮᱱ ᱯᱨᱟᱨᱛᱷᱚᱱᱟᱭ ᱯᱮ ᱥᱚᱨᱵᱚᱫᱟ", ᱩᱱᱤᱭᱟᱜ ᱠᱟᱛᱷᱟ ᱨᱮᱭ ᱢᱮᱱᱫᱟ, "ᱟᱯᱮ ᱫᱚ ᱫᱟᱱ ᱮᱢᱚᱜ ᱥᱮ ᱪᱮᱫ ᱯᱮ", ᱩᱱᱤᱭᱟᱜ ᱠᱟᱛᱷᱟ ᱨᱮ ᱱᱚᱣᱟᱭ ᱢᱮᱱᱫᱟ, "ᱤᱧᱟᱹᱜ ᱦᱩᱠᱩᱢ ᱵᱟᱛᱟᱣ ᱯᱮ᱾" ᱡᱤᱥᱩᱭ ᱢᱮᱱ ᱠᱮᱫᱟ, "ᱡᱩᱫᱤ ᱤᱧ ᱯᱮ ᱫᱩᱞᱟᱹᱲᱤᱧ ᱠᱟᱱᱟ, ᱛᱟᱦᱞᱮ ᱤᱧᱟᱹᱜ ᱦᱩᱠᱩᱢ ᱟᱯᱮ ᱵᱟᱛᱟᱣ ᱯᱮ᱾" ᱟᱨ ᱩᱱᱤᱭᱟᱜ ᱠᱟᱛᱷᱟᱭ ᱢᱮᱱᱫᱟ ᱡᱮ, "ᱟᱯᱮ ᱫᱚ ᱤᱧ ᱨᱮᱱ ᱦᱚᱲ ᱠᱚ ᱢᱟᱹᱱ ᱮᱢ ᱪᱮᱫ ᱯᱮ, ᱥᱚᱱᱢᱟᱱ ᱮᱢᱟ ᱠᱚᱯᱮ, ᱩᱱᱠᱩ ᱫᱚ ᱟᱞᱚᱯᱮ ᱚᱯᱚᱢᱟᱱ ᱠᱚᱣᱟ, ᱩᱱᱠᱩᱣᱟᱜ ᱫᱳᱥ ᱛᱟᱦᱮᱱ ᱨᱮᱦᱚᱸ ᱩᱱᱠᱩ ᱫᱚ ᱟᱞᱚᱯᱮ ᱚᱯᱚᱢᱟᱱ ᱠᱚᱣᱟ, ᱢᱮᱱᱠᱷᱟᱱ ᱩᱱᱠᱩ ᱢᱟᱹᱱ ᱮᱢᱟ ᱠᱚᱯᱮ, ᱟᱯᱮ ᱟᱥᱤᱥ ᱯᱮ ᱧᱟᱢᱟ᱾" ᱦᱟᱞᱮᱞᱩᱭᱟ᱾ ᱠᱤᱪᱷᱩ ᱠᱷᱚᱱ ᱢᱟᱲᱟᱝ ᱱᱩᱠᱤᱱ ᱯᱟᱥᱴᱚᱨ ᱵᱟᱹᱵᱩ ᱛᱟᱹᱠᱤᱱ ᱠᱤᱱ ᱢᱮᱱ ᱠᱮᱜᱼᱟ ᱡᱮ ᱡᱟᱦᱟᱸᱭ ᱤᱥᱥᱚᱨ ᱨᱮᱱ ᱦᱚᱲ ᱢᱟᱹᱱ ᱮ ᱮᱢᱟᱭᱟ, ᱩᱱᱤ ᱫᱚ ᱤᱥᱥᱚᱨ ᱢᱟᱹᱱ ᱮ ᱮᱢᱟᱭ ᱠᱟᱱᱟ᱾ ᱡᱟᱦᱟᱸᱭ ᱤᱥᱥᱚᱨ ᱨᱮᱱ ᱦᱚᱲᱟᱜ ᱠᱟᱛᱷᱟᱭ ᱵᱟᱛᱟᱣ ᱮᱫᱟ, ᱩᱱᱤ ᱫᱚ ᱤᱥᱥᱚᱨᱟᱜ ᱠᱟᱛᱷᱟᱭ ᱵᱟᱛᱟᱣ ᱮᱫᱟ᱾ ᱦᱟᱞᱮᱞᱩᱭᱟ᱾ ᱥᱟᱹᱨᱤᱜᱮ ᱱᱚᱣᱟ ᱫᱚ ᱟᱵᱚᱣᱟᱜ ᱡᱤᱵᱚᱱ ᱨᱮ ᱱᱚᱣᱟ ᱫᱚ ᱵᱤᱥᱮᱥ ᱜᱩᱱ ᱠᱟᱱᱟ, ᱱᱚᱣᱟ ᱛᱟᱦᱮᱱ ᱫᱚᱨᱠᱟᱨ ᱠᱟᱱᱟ᱾ ᱦᱟᱞᱮᱞᱩᱭᱟ᱾